ᱟᱹᱰᱤ ᱢᱚᱡᱽ ᱵᱚᱱ ᱠᱞᱟᱥ ᱠᱟᱫᱟ ᱵᱚᱱ᱾ ᱛᱚ ᱛᱮᱦᱮᱧ ᱟᱥᱟ ᱠᱚᱨᱮ ᱞᱟᱥᱴ ᱠᱞᱟᱥ ᱦᱩᱭᱩᱜ ᱛᱟᱵᱚᱱᱟ, ᱢᱟᱱᱮ ᱯᱟᱨᱥᱮᱱᱴᱮᱡᱽ ᱨᱮᱱᱟᱜ ᱞᱟᱥᱴ ᱠᱞᱟᱥ᱾ ᱡᱟᱦᱟᱸ ᱛᱤᱱᱟᱹᱜ ᱠᱚᱱᱥᱮᱯᱴ ᱠᱚ ᱡᱟᱦᱟᱸ ᱛᱤᱱᱟᱹᱜ ᱜᱮ ᱦᱩᱭ ᱠᱟᱱᱟ, ᱟᱨ ᱠᱤᱪᱷᱩ ᱠᱚᱱᱥᱮᱯᱴ ᱢᱮᱱᱟᱜ ᱟᱠᱟᱫᱟ ᱡᱟᱦᱟᱸ ᱫᱚ ᱦᱟᱸᱜ ᱛᱮᱦᱮᱧ ᱵᱚᱱ ᱠᱚᱢᱯᱞᱤᱴ ᱟᱵᱚᱱ᱾ ᱡᱟᱦᱟᱸ ᱛᱤᱱᱟᱹᱜ ᱜᱮ ᱠᱚᱱᱥᱮᱯᱴ ᱢᱮᱱᱟᱜ ᱟᱠᱟᱫᱟ, ᱟᱥᱟ ᱠᱚᱨᱤ ᱛᱮᱦᱮᱧ ᱡᱚᱛᱚ ᱜᱮ ᱠᱞᱤᱭᱟᱨᱚᱜᱼᱟ᱾ ᱟᱨ ᱠᱤᱪᱷᱩ ᱢᱮᱱᱟᱜ ᱟᱠᱟᱫᱟ ᱦᱚᱭᱛᱳ ᱛᱮᱦᱮᱧ ᱯᱩᱨᱟᱹᱣ ᱞᱮᱱᱠᱷᱟᱱ ᱢᱚᱴᱟᱢᱩᱴᱤ 90% ᱯᱟᱨᱥᱮᱱᱴᱮᱡᱽ ᱨᱮᱱᱟᱜ ᱠᱚᱱᱥᱮᱯᱴ ᱠᱞᱤᱭᱟᱨᱚᱜᱼᱟ᱾ ᱟᱨ ᱡᱟᱦᱟᱸ ᱛᱤᱱᱟᱹᱜ ᱚᱱᱟ 10% ᱜᱟᱱ ᱛᱟᱦᱮᱱ ᱠᱟᱱᱟ, ᱚᱱᱟ ᱫᱚ ᱦᱟᱸᱜ ᱡᱚᱠᱷᱚᱱ ᱜᱮ ᱢᱤᱠᱥᱪᱟᱨ ᱮᱞᱤᱜᱮᱥᱚᱱ ᱵᱚᱱ ᱠᱚᱨᱟᱣᱟ, ᱛᱚᱛᱚᱠᱷᱚᱱ ᱯᱚᱨᱡᱚᱱᱛᱚ ᱦᱟᱸᱜ ᱚᱱᱟ ᱫᱚ, ᱢᱟᱱᱮ ᱛᱚᱠᱷᱚᱱ ᱜᱮ ᱦᱟᱸᱜ ᱠᱚᱢᱯᱞᱤᱴᱚᱜᱼᱟ ᱚᱱᱟ ᱫᱚ ᱟᱨᱠᱤ᱾ ᱟᱪᱪᱷᱟ, ᱱᱚᱝᱠᱟᱱ ᱯᱨᱚᱥᱱᱚ ᱡᱩᱫᱤ ᱛᱟᱦᱮᱱᱟ, ᱱᱚᱰᱮ ᱪᱮᱫ ᱢᱮᱱᱫᱟᱭ ᱡᱮ এক ব্যক্তি প্রতি বছর তার আয়ের 20% সঞ্চয় করেন, যদি তার আয় প্রতি বছর 10% বৃদ্ধি পায়, তবে প্রতি বছর তার সঞ্চয়ের কত বৃদ্ধি, শতকরা কত বৃদ্ধি পাবে? ᱛᱟᱦᱚᱞᱮ ᱱᱚᱝᱠᱟᱱᱟᱜ ᱡᱩᱫᱤ ᱵᱚᱱ ᱠᱚᱨᱟᱣᱟ, ᱛᱟᱦᱚᱞᱮ ᱚᱱᱟ 20% ᱪᱤᱠᱟᱹᱭᱮᱫᱟᱭ? ᱥᱚᱧᱪᱚᱭᱮᱫᱟᱭ᱾ ᱛᱟᱦᱚᱞᱮ 20% ᱢᱟᱱᱮ ᱛᱤᱱᱟᱹᱜ ᱵᱚᱱ ᱵᱟᱲᱟᱭᱟ? ᱡᱮ 1/5᱾ ᱛᱟᱦᱚᱞᱮ ᱱᱚᱜᱼᱚᱭ ᱱᱚᱣᱟ ᱡᱟᱦᱟᱸ ᱟᱭ ᱦᱩᱭᱩᱜ ᱠᱟᱱᱟ, ᱟᱭ ᱠᱷᱚᱱᱟᱜ ᱡᱩᱫᱤ ᱠᱷᱚᱨᱚᱪ ᱵᱚᱱ ᱵᱟᱫ ᱠᱟᱜᱼᱟ, ᱛᱚᱵᱮ ᱛᱚ ᱪᱮᱫ ᱥᱟᱨᱮᱡᱚᱜᱼᱟ? ᱥᱚᱧᱪᱚᱭ᱾ ᱛᱟᱦᱚᱞᱮ ᱱᱚᱰᱮ ᱪᱮᱫ ᱢᱮᱱᱫᱟᱭ ᱡᱮ 20% ᱥᱚᱧᱪᱚᱭ ᱠᱚᱨᱮ, ᱢᱟᱱᱮ ᱟᱭ ᱡᱩᱫᱤ 5 ᱴᱟᱠᱟ ᱦᱩᱭᱩᱜᱼᱟ, ᱛᱟᱦᱚᱞᱮ 5 ᱴᱟᱠᱟ ᱨᱮᱱᱟᱜ 20%, ᱢᱟᱱᱮ 1 ᱴᱟᱠᱟ ᱫᱚ ᱥᱚᱧᱪᱚᱭ ᱦᱩᱭᱩᱜ ᱠᱟᱱᱟ᱾ ᱛᱟᱦᱚᱞᱮ ᱟᱭ ᱡᱩᱫᱤ 5 ᱦᱩᱭᱩᱜᱼᱟ, ᱛᱟᱦᱚᱞᱮ ᱥᱚᱧᱪᱚᱭ ᱛᱤᱱᱟᱹᱜ ᱦᱩᱭᱩᱜ ᱠᱟᱱᱟ? ᱥᱚᱧᱪᱚᱭ ᱦᱩᱭᱩᱜ ᱠᱟᱱᱟ 1᱾ ᱛᱟᱦᱚᱞᱮ ᱡᱩᱫᱤ ᱵᱚᱱ ᱢᱮᱱᱟ ᱠᱷᱚᱨᱚᱪ ᱨᱮ ᱛᱤᱱᱟᱹᱜ, ᱛᱟᱦᱚᱞᱮ ᱠᱷᱚᱨᱚᱪ ᱨᱮ ᱱᱤᱥᱪᱚᱭ 4 ᱴᱟᱠᱟ᱾ ᱡᱩᱫᱤ ᱟᱭ ᱛᱟᱦᱮᱱ ᱠᱟᱱᱟ 5, ᱛᱟᱦᱚᱞᱮ 5 ᱨᱮᱱᱟᱜ 20% ᱡᱩᱫᱤ ᱥᱚᱧᱪᱚᱭ ᱦᱩᱭᱩᱜᱼᱟ, ᱛᱟᱦᱚᱞᱮ 1 ᱴᱟᱠᱟ ᱨᱮᱱᱟᱜ ᱥᱚᱧᱪᱚᱭ ᱦᱩᱭᱩᱜ ᱠᱟᱱᱟ, ᱛᱟᱦᱚᱞᱮ ᱠᱷᱚᱨᱚᱪ ᱛᱤᱱᱟᱹᱜ ᱦᱩᱭᱩᱜᱼᱟ? 4 ᱴᱟᱠᱟ᱾ ᱛᱟᱦᱚᱞᱮ ᱠᱷᱟᱱ ᱱᱚᱣᱟ ᱫᱚ ᱱᱟᱥᱮᱱᱟᱜ ᱡᱩᱫᱤ ᱠᱮᱞᱠᱩᱞᱮᱥᱚᱱ ᱵᱚᱱ ᱥᱩᱵᱤᱫᱷᱟᱭᱟᱵᱚᱱ, ᱛᱟᱦᱚᱞᱮ ᱱᱚᱣᱟ ᱫᱚ ᱡᱩᱫᱤ 5 ᱡᱟᱭᱜᱟ ᱨᱮ 500 ᱵᱚᱱ ᱥᱟᱵᱟ, ᱱᱚᱣᱟ ᱫᱚ 400 ᱵᱚᱱ ᱥᱟᱵᱟ, ᱟᱨ ᱱᱚᱣᱟ ᱫᱚ 100 ᱵᱚᱱ ᱥᱟᱵᱟ᱾ ᱢᱟᱱᱮ ᱡᱟᱦᱟᱸ ᱛᱤᱱᱟᱹᱜ ᱜᱮ ᱛᱟᱦᱮᱸ ᱠᱟᱱᱟ, ᱱᱚᱣᱟ ᱤᱠᱩᱭᱮᱞᱥ ᱴᱩ ᱨᱮᱱᱟᱜ ᱞᱮᱸᱜᱟ ᱛᱤ ᱟᱲᱮ ᱡᱟᱦᱟᱸ ᱛᱤᱱᱟᱹᱜ ᱛᱮᱵᱚᱱ ᱜᱩᱱᱟ, ᱛᱟᱦᱚᱞᱮ ᱡᱚᱡᱚᱢ ᱟᱲᱮ ᱦᱚᱸ ᱚᱱᱟ ᱛᱮᱜᱮ ᱜᱩᱱ ᱦᱩᱭᱩᱜᱼᱟ᱾ ᱛᱟᱦᱚᱞᱮ ᱚᱱᱟ ᱡᱩᱫᱤ 100 ᱛᱮᱵᱚᱱ ᱜᱩᱱ ᱠᱮᱫᱟ, ᱛᱟᱦᱚᱞᱮ ᱥᱟᱱᱟᱢ ᱜᱮ 100 ᱛᱮᱵᱚᱱ ᱜᱩᱱ ᱞᱮᱠᱷᱟᱱ ᱛᱤᱱᱟᱹᱜ ᱦᱩᱭᱱᱟ? ᱡᱩᱫᱤ ᱟᱭ 500 ᱴᱟᱠᱟ ᱦᱩᱭᱩᱜᱼᱟ, ᱛᱟᱦᱚᱞᱮ ᱠᱷᱚᱨᱚᱪ ᱮᱫᱟ 400 ᱴᱟᱠᱟ ᱟᱨ ᱥᱚᱧᱪᱚᱭ ᱛᱟᱦᱮᱱ ᱠᱟᱱᱟ 100 ᱴᱟᱠᱟ᱾ ᱛᱟᱦᱚᱞᱮ ᱪᱮᱫ ᱢᱮᱱᱫᱟᱭ ᱡᱮ ᱡᱩᱫᱤ ᱛᱟᱨ ᱟᱭ 10% ᱵᱨᱤᱫᱽᱫᱷᱤ ᱯᱟᱭ, ᱢᱟᱱᱮ 500 ᱴᱟᱠᱟ ᱛᱟᱦᱮᱸ ᱠᱟᱱᱟ, ᱚᱱᱟ ᱨᱮᱱᱟᱜ 10% ᱡᱩᱫᱤ ᱵᱨᱤᱫᱽᱫᱷᱤ ᱦᱩᱭᱩᱜᱼᱟ, ᱛᱟᱦᱚᱞᱮ 10% ᱵᱨᱤᱫᱽᱫᱷᱤ ᱢᱟᱱᱮ 10 ᱠᱷᱚᱱᱟᱜ ᱛᱤᱱᱟᱹᱜ ᱦᱩᱭᱩᱜ ᱠᱟᱱᱟ? 10% ᱢᱟᱱᱮ ᱛᱤᱱᱟᱹᱜ ᱦᱩᱭᱩᱜᱼᱟ? 10% ᱢᱟᱱᱮ ᱦᱩᱭᱩᱜ ᱠᱟᱱᱟ 1/10᱾ ᱛᱚ ᱛᱟᱦᱚᱞᱮ 500 ᱨᱮᱱᱟᱜ 10% ᱵᱨᱤᱫᱽᱫᱷᱤᱜ ᱠᱟᱱᱟ, ᱢᱟᱱᱮ ᱛᱤᱱᱟᱹᱜ ᱦᱩᱭᱩᱜ ᱠᱟᱱᱟ? 500, ᱢᱟᱱᱮ 10 ᱠᱷᱚᱱᱟᱜ ᱦᱩᱭᱩᱜ ᱠᱟᱱᱟ 11᱾ ᱛᱟᱦᱚᱞᱮ ᱠᱟᱴᱟᱠᱟᱴᱤ ᱞᱮᱠᱷᱟᱱ ᱛᱤᱱᱟᱹᱜ ᱦᱩᱭᱩᱜ ᱛᱟᱵᱚᱱᱟ? 5 11 55, ᱢᱟᱱᱮ ᱟᱭ ᱛᱤᱱᱟᱹᱜ ᱦᱩᱭ ᱠᱟᱱᱟ? 550 ᱴᱟᱠᱟ᱾ ᱛᱟᱦᱚᱞᱮ ᱡᱩᱫᱤ ᱟᱭ 550 ᱴᱟᱠᱟ ᱦᱩᱭᱩᱜᱼᱟ, ᱛᱟᱦᱚᱞᱮ ᱪᱮᱫ ᱢᱮᱱᱫᱟᱭ? ᱡᱩᱫᱤ ᱛᱟᱨ ᱟᱭ 10% ᱵᱨᱤᱫᱽᱫᱷᱤ ᱯᱟᱭ ᱮᱵᱚᱝ ᱯᱨᱚᱛᱤ, ᱛᱟᱦᱚᱞᱮ ᱛᱟᱨ ᱥᱚᱧᱪᱚᱭ ᱥᱚᱛᱠᱚᱨᱟ, ᱛᱟᱦᱚᱞᱮ ᱚᱱᱟ 550 ᱴᱟᱠᱟ ᱨᱮᱱᱟᱜ 20% ᱫᱚᱭ ᱥᱚᱧᱪᱚᱭᱮᱫᱟ᱾ ᱛᱟᱦᱚᱞᱮ 550 ᱴᱟᱠᱟ ᱨᱮᱱᱟᱜ 20% ᱥᱚᱧᱪᱚᱭ ᱢᱟᱱᱮ ᱛᱤᱱᱟᱹᱜ ᱮ ᱥᱚᱧᱪᱚᱭᱟ? 20% ᱢᱟᱱᱮ ᱛᱤᱱᱟᱹᱜ ᱵᱚᱱ ᱵᱟᱲᱟᱭᱟ? 1/5᱾ ᱛᱟᱦᱚᱞᱮ 1/5, ᱛᱟᱦᱚᱞᱮ ᱛᱤᱱᱟᱹᱜ ᱦᱩᱭᱩᱜ ᱠᱟᱱᱟ? ᱠᱟᱴᱟᱠᱟᱴᱤ ᱞᱮᱠᱟ ᱵᱚᱱ 110᱾ ᱛᱟᱦᱚᱞᱮ ᱥᱚᱧᱪᱚᱭ ᱛᱤᱱᱟᱹᱜ ᱦᱩᱭᱩᱜᱼᱟ? 110᱾ ᱛᱟᱦᱚᱞᱮ ᱞᱟᱦᱟᱛᱮ ᱟᱭ ᱛᱟᱦᱮᱸ ᱠᱟᱱᱟ 500 ᱴᱟᱠᱟ, 500 ᱠᱟᱛᱮ ᱵᱟᱲᱦᱟᱜ ᱠᱟᱱ ᱛᱟᱭᱟ 10%, ᱢᱟᱱᱮ 550 ᱴᱟᱠᱟ᱾ ᱛᱟᱦᱚᱞᱮ ᱱᱤᱛᱚᱜ ᱮ ᱥᱚᱧᱪᱚᱭᱮᱫᱟ ᱛᱤᱱᱟᱹᱜ? 110 ᱴᱟᱠᱟ᱾ ᱞᱟᱦᱟᱛᱮ ᱛᱟᱦᱮᱸ ᱠᱟᱱ ᱛᱟᱭᱟ 100, ᱱᱤᱛᱚᱜ ᱦᱩᱭᱩᱜ ᱠᱟᱱ ᱛᱟᱭᱟ 110᱾ ᱛᱟᱦᱚᱞᱮ ᱥᱚᱧᱪᱚᱭ ᱛᱤᱱᱟᱹᱜ ᱵᱟᱲᱦᱟᱜ ᱠᱟᱱᱟ? ᱞᱟᱦᱟᱛᱮ 100 ᱴᱟᱠᱟᱭ ᱥᱚᱧᱪᱚᱭᱮᱫ ᱛᱟᱦᱮᱱᱟ, ᱱᱤᱛᱚᱜ ᱮ ᱥᱚᱧᱪᱚᱭᱮᱫᱟ 110 ᱴᱟᱠᱟ᱾ ᱛᱟᱦᱚᱞᱮ 100 ᱠᱷᱚᱱᱟᱜ 10 ᱴᱟᱠᱟ ᱵᱟᱲᱦᱟᱜ ᱠᱟᱱᱟ, ᱢᱟᱱᱮ 10 ᱵᱟᱲᱦᱟᱜ ᱠᱟᱱᱟ᱾ ᱚᱱᱟ 10 ᱵᱟᱲᱦᱟᱜ ᱠᱟᱱᱟ ᱛᱤᱱᱟᱹᱜ ᱨᱮ? 100 ᱨᱮ 10 ᱵᱟᱲᱦᱟᱜ ᱠᱟᱱᱟ, ᱢᱟᱱᱮ 100 ᱨᱮ ᱡᱟᱦᱟᱸ ᱛᱤᱱᱟᱹᱜ ᱵᱟᱲᱦᱟᱜᱼᱟ ᱠᱤᱝᱵᱟ ᱠᱚᱢᱚᱜᱼᱟ, ᱚᱱᱟ ᱜᱮᱛᱚ ᱯᱟᱨᱥᱮᱱᱴᱮᱡᱽ ᱵᱚᱱ ᱢᱮᱛᱟᱜᱼᱟ᱾ ᱛᱟᱦᱚᱞᱮ ᱱᱩᱭᱟᱜ ᱥᱚᱧᱪᱚᱭ ᱦᱚᱸ ᱛᱤᱱᱟᱹᱜ ᱯᱟᱨᱥᱮᱱᱴ ᱵᱟᱲᱦᱟᱜ ᱠᱟᱱ ᱛᱟᱭᱟ? 10%᱾ ᱴᱷᱤᱠ ᱜᱮᱭᱟ? ᱡᱩᱫᱤ ᱵᱟᱝᱵᱚᱱ ᱵᱩᱡᱽ ᱫᱟᱲᱮᱭᱟᱜ ᱠᱟᱱ ᱠᱷᱟᱱ ᱵᱚᱱ ᱨᱮᱥᱯᱚᱱᱥ ᱟᱵᱚᱱ, ᱦᱮᱸ? ᱟᱨ ᱵᱟᱠᱷᱟᱱ ᱯᱚᱨᱮᱭᱟᱜ ᱠᱚᱥᱪᱮᱱ ᱵᱚᱱ ᱧᱮᱞᱟ᱾ ᱟᱪᱪᱷᱟ, ᱴᱷᱤᱠ ᱜᱮᱭᱟ, ᱛᱟᱦᱚᱞᱮ ᱯᱚᱨᱮ ᱠᱚᱥᱪᱮᱱ ᱵᱚᱱ ᱧᱮᱞ ᱞᱮᱜᱮ᱾ ᱯᱚᱨᱮᱨ ᱠᱚᱥᱪᱮᱱ ᱫᱚ ᱦᱩᱭᱩᱜ ᱠᱟᱱᱟ ᱪᱮᱫ, ᱡᱮ এক ব্যক্তি তার বেতনের 75% খরচ করেন, তার বেতন 20% বাড়লো এবং খরচ 10% বাড়লো, তার সঞ্চয় বাড়লো, ᱢᱟᱱᱮ ᱛᱟᱨ ᱥᱚᱧᱪᱚᱭ ᱛᱤᱱᱟᱹᱜ ᱯᱟᱨᱥᱮᱱᱴ ᱦᱩᱭᱩᱜ ᱛᱟᱭᱟ, ᱢᱟᱱᱮ ᱛᱤᱱᱟᱹᱜ ᱵᱨᱤᱫᱽᱫᱷᱤᱜ ᱠᱟᱱ ᱛᱟᱭᱟ᱾ ᱛᱟᱦᱚᱞᱮ ᱚᱱᱟ 75%, 75% ᱢᱟᱱᱮ ᱪᱮᱫ ᱵᱚᱱ ᱵᱟᱲᱟᱭᱟ? 3000᱾ ᱛᱟᱦᱚᱞᱮ ᱪᱮᱫ ᱪᱤᱠᱟᱹᱭᱮᱫᱟᱭ ᱡᱮ ᱡᱩᱫᱤ 4 ᱴᱟᱠᱟ ᱨᱮᱱᱟᱜ ᱟᱭ ᱦᱩᱭᱩᱜ ᱠᱟᱱᱟ, ᱛᱟᱦᱚᱞᱮ ᱠᱷᱚᱨᱚᱪ ᱦᱩᱭᱩᱜ ᱠᱟᱱᱟ 3 ᱴᱟᱠᱟ ᱨᱮᱱᱟᱜ᱾ ᱛᱟᱦᱚᱞᱮ ᱟᱭ ᱠᱷᱚᱱᱟᱜ ᱠᱷᱚᱨᱚᱪ ᱡᱩᱫᱤ ᱵᱚᱱ ᱵᱟᱫᱟ, ᱠᱷᱚᱨᱚᱪ, ᱛᱟᱦᱚᱞᱮ ᱠᱷᱟᱱ ᱥᱟᱨᱮᱡᱚᱜᱼᱟ ᱥᱚᱧᱪᱚᱭ᱾ ᱛᱟᱦᱚᱞᱮ ᱟᱭ ᱡᱩᱫᱤ 4 ᱦᱩᱭᱩᱜᱼᱟ, ᱛᱟᱦᱚᱞᱮ 75% ᱠᱷᱚᱨᱚᱪ, ᱢᱟᱱᱮ 4 ᱨᱮᱱᱟᱜ 75% ᱢᱟᱱᱮ 3 ᱴᱟᱠᱟ ᱨᱮᱱᱟᱜ ᱠᱷᱚᱨᱚᱪ ᱮᱫᱟ᱾ ᱛᱟᱦᱚᱞᱮ ᱵᱟᱠᱤ, ᱢᱟᱱᱮ 4 ᱴᱟᱠᱟ ᱟᱭᱮᱫ ᱛᱟᱦᱮᱱᱟ, ᱚᱱᱟ ᱠᱷᱚᱱ 3 ᱴᱟᱠᱟᱭ ᱠᱷᱚᱨᱚᱪ ᱮᱫᱟ, ᱢᱟᱱᱮ ᱥᱟᱨᱮᱡᱚᱜ ᱠᱟᱱᱟ ᱛᱤᱱᱟᱹᱜ? 1᱾ ᱛᱟᱦᱚᱞᱮ 1 ᱴᱟᱠᱟ ᱫᱚ ᱥᱚᱧᱪᱚᱭ ᱦᱩᱭᱩᱜ ᱠᱟᱱᱟ᱾ ᱛᱟᱦᱚᱞᱮ ᱱᱚᱣᱟ ᱫᱚ ᱦᱤᱥᱟᱹᱵ ᱨᱮᱱᱟᱜ ᱥᱩᱵᱤᱫᱷᱟ ᱛᱮ ᱱᱚᱣᱟ ᱫᱚ ᱡᱩᱫᱤ ᱵᱚᱱ 400 ᱭᱟᱵᱚᱱ, ᱱᱚᱣᱟ ᱫᱚ 300, ᱛᱟᱦᱚᱞᱮ ᱱᱚᱣᱟ ᱫᱚ ᱦᱩᱭᱩᱜ ᱠᱟᱱᱟ 100᱾ ᱛᱟᱦᱚᱞᱮ ᱡᱩᱫᱤ 400 ᱴᱟᱠᱟᱭ ᱟᱭᱮᱫ ᱛᱟᱦᱮᱱᱟ, ᱛᱟᱨ ᱢᱚᱫᱽᱫᱷᱮ 300 ᱴᱟᱠᱟ ᱫᱚ ᱠᱷᱚᱨᱚᱪ ᱦᱩᱭᱩᱜ ᱠᱟᱱᱟ ᱟᱨ 100 ᱴᱟᱠᱟ ᱫᱚ ᱥᱚᱧᱪᱚᱭᱮᱫᱟ, ᱴᱷᱤᱠ ᱜᱮᱭᱟ᱾ ᱛᱟᱦᱚᱞᱮ ᱪᱮᱫ ᱢᱮᱱ ᱮᱫᱟᱭ ᱡᱮ ᱵᱮᱛᱚᱱ ᱡᱩᱫᱤ 20% ᱵᱟᱲᱞᱚ, ᱛᱟᱦᱚᱞᱮ ᱵᱮᱛᱚᱱ ᱛᱤᱱᱟᱹᱜ ᱛᱟᱦᱮᱸ ᱠᱟᱱᱟ? 400 ᱴᱟᱠᱟ᱾ ᱛᱟᱦᱚᱞᱮ 400 ᱨᱮᱱᱟᱜ ᱱᱚᱣᱟ 400 ᱴᱟᱠᱟ ᱨᱮᱱᱟᱜ 20% ᱡᱩᱫᱤ ᱵᱟᱲᱦᱟᱜᱼᱟ, ᱛᱟᱦᱚᱞᱮ ᱮᱠᱪᱩᱭᱮᱞᱤ ᱚᱱᱟ ᱡᱮ 20% ᱡᱟᱦᱟᱸ ᱵᱚᱱ ᱢᱮᱱ ᱮᱫᱟ, ᱛᱟᱦᱚᱞᱮ 100 ᱴᱟᱠᱟ ᱨᱮ 20 ᱵᱟᱲᱦᱟᱜ ᱠᱟᱱᱟ, ᱛᱟᱦᱚᱞᱮ 400 ᱴᱟᱠᱟ ᱨᱮ ᱛᱤᱱᱟᱹᱜ ᱵᱟᱲᱦᱟᱜᱼᱟ? 400 ᱢᱟᱱᱮ ᱮᱠᱮᱨ 20% ᱫᱚ ᱛᱤᱱᱟᱹᱜ ᱵᱚᱱ ᱵᱟᱲᱟᱭᱟ? 20% ᱢᱟᱱᱮ ᱦᱩᱭᱩᱜ ᱠᱟᱱᱟ 1/5᱾ ᱛᱟᱦᱚᱞᱮ 5 ᱟᱴᱷᱮ 40, ᱢᱟᱱᱮ ᱦᱩᱭᱩᱜ ᱠᱟᱱᱟ 80 ᱴᱟᱠᱟ᱾ ᱛᱟᱦᱚᱞᱮ ᱟᱭ ᱛᱟᱦᱮᱸ ᱠᱟᱱ ᱛᱟᱭᱟ 400, 400 ᱠᱷᱚᱱᱟᱜ ᱛᱤᱱᱟᱹᱜ ᱵᱟᱲᱦᱟᱜᱼᱟ? 80 ᱴᱟᱠᱟ᱾ ᱢᱟᱱᱮ ᱛᱤᱱᱟᱹᱜ ᱦᱩᱭᱩᱜ ᱛᱟᱭᱟ ᱟᱭ? 480᱾ ᱟᱨ ᱪᱮᱫ ᱢᱮᱱ ᱠᱟᱫᱟᱭ? ᱠᱷᱚᱨᱚᱪ ᱡᱩᱫᱤ 10% ᱵᱟᱲᱦᱮ, ᱢᱟᱱᱮ 10% ᱢᱟᱱᱮ 300 ᱴᱟᱠᱟ ᱨᱮ 100 ᱴᱟᱠᱟ ᱨᱮ 10, ᱢᱟᱱᱮ 10% ᱢᱟᱱᱮ ᱪᱮᱫ? 100 ᱴᱟᱠᱟ ᱨᱮ 10 ᱴᱟᱠᱟ ᱵᱟᱲᱦᱟᱜ ᱠᱟᱱ ᱛᱟᱭᱟ, ᱛᱟᱦᱞᱮ 300 ᱴᱟᱠᱟ ᱨᱮ 1 ᱵᱟᱭ, ᱚᱱᱟ 10% ᱢᱟᱱᱮ 1/10, ᱢᱟᱱᱮ ᱦᱩᱭᱩᱜ ᱠᱟᱱᱟ 30 ᱴᱟᱠᱟ᱾ ᱛᱟᱦᱞᱮ 300 ᱴᱟᱠᱟ ᱨᱮ ᱵᱟᱲᱦᱟᱜ ᱠᱟᱱᱟ, ᱛᱤᱱᱟᱹᱜ ᱦᱩᱭᱩᱜ ᱠᱟᱱᱟ? 300 ᱴᱟᱠᱟ ᱠᱷᱚᱱᱟᱜ 330᱾ ᱛᱟᱦᱞᱮ ᱟᱭ ᱛᱟᱦᱮᱸ ᱠᱟᱱ ᱛᱟᱭᱟ 480 ᱴᱟᱠᱟ, ᱠᱷᱚᱨᱚᱪ ᱦᱩᱭᱩᱜ ᱠᱟᱱᱟ 330 ᱴᱟᱠᱟ᱾ ᱛᱟᱦᱚᱞᱮ ᱵᱟᱠᱤ ᱡᱟᱦᱟᱸ ᱛᱟᱦᱮᱱ ᱠᱟᱱᱟ, ᱚᱱᱟ ᱫᱚ ᱪᱮᱫ ᱦᱩᱭᱩᱜ ᱠᱟᱱᱟ? ᱚᱱᱟ ᱫᱚ ᱥᱚᱧᱪᱚᱭ ᱦᱩᱭᱩᱜᱼᱟ ᱱᱤᱥᱪᱚᱭ᱾ ᱛᱟᱦᱞᱮ 480 ᱠᱷᱚᱱᱟᱜ ᱡᱩᱫᱤ 330 ᱵᱚᱱ ᱵᱟᱫᱟ, ᱛᱟᱦᱞᱮ ᱦᱩᱭᱩᱜ ᱠᱟᱱᱟ ᱛᱤᱱᱟᱹᱜ? 480 ᱠᱷᱚᱱᱟᱜ ᱡᱩᱫᱤ 330 ᱵᱚᱱ ᱵᱟᱫᱟ, ᱛᱟᱦᱞᱮ ᱥᱟᱨᱮᱡᱚᱜ ᱠᱟᱱᱟ 100, 051, ᱢᱟᱱᱮ 150᱾ ᱛᱟᱦᱚᱞᱮ ᱥᱚᱧᱪᱚᱭ ᱛᱤᱱᱟᱹᱜ ᱦᱩᱭᱱᱟ? 150᱾ ᱛᱟᱦᱞᱮ ᱞᱟᱦᱟᱛᱮ ᱥᱚᱧᱪᱚᱭᱮᱫ ᱛᱟᱦᱮᱱᱟ 100 ᱴᱟᱠᱟ, ᱱᱤᱛᱚᱜ ᱮ ᱥᱚᱧᱪᱚᱭᱮᱫᱟ ᱛᱤᱱᱟᱹᱜ? ᱱᱤᱛᱚᱜ ᱮ ᱥᱚᱧᱪᱚᱭᱮᱫᱟ 150 ᱴᱟᱠᱟ᱾ ᱛᱟᱦᱞᱮ ᱛᱤᱱᱟᱹᱜ ᱵᱟᱲᱦᱟᱣ ᱟᱠᱟᱱᱟ? 100 ᱠᱷᱚᱱᱟᱜ ᱛᱤᱱᱟᱹᱜ ᱵᱟᱲᱦᱟᱣ ᱟᱠᱟᱱᱟ? 50 ᱵᱟᱲᱦᱟᱣ ᱟᱠᱟᱱᱟ᱾ ᱛᱟᱦᱞᱮ 100 ᱠᱷᱚᱱᱟᱜ ᱵᱟᱲᱦᱟᱣ ᱟᱠᱟᱱᱟ 50, ᱛᱟᱦᱞᱮ ᱱᱚᱣᱟ ᱜᱮᱵᱚᱱ ᱢᱮᱛᱟᱜ ᱠᱟᱱᱟ ᱯᱟᱨᱥᱮᱱᱴᱮᱡᱽ᱾ 100 ᱨᱮ ᱛᱟᱦᱞᱮ ᱥᱚᱧᱪᱚᱭ ᱛᱤᱱᱟᱹᱜ ᱵᱟᱲᱦᱟᱣ ᱟᱠᱟᱱᱟ? 50% ᱵᱟᱲᱦᱟᱣ ᱟᱠᱟᱱ ᱛᱟᱭᱟ᱾ ᱴᱷᱤᱠ ᱜᱮᱭᱟ, ᱵᱩᱡᱽ ᱫᱟᱲᱮ ᱠᱟᱫᱟ ᱵᱚᱱ? ᱦᱳᱭ ᱜᱚᱢᱠᱮ᱾ ᱟᱨ ᱢᱤᱫ ᱫᱷᱟᱣ ᱞᱟᱹᱭ ᱢᱮᱥᱮ᱾ ᱟᱪᱪᱷᱟ, ᱯᱨᱚᱛᱷᱚᱢ ᱫᱚᱵᱚᱱ ᱪᱤᱠᱟᱹ ᱠᱮᱫᱟ ᱡᱮ ᱚᱱᱟ 75%, 75% ᱢᱟᱱᱮ ᱦᱩᱭᱩᱜ ᱠᱟᱱᱟ 3/4᱾ ᱛᱟᱦᱞᱮ ᱟᱭ ᱛᱟᱦᱮᱸ ᱠᱟᱱᱟ ᱛᱤᱱᱟᱹᱜ? ᱟᱭ ᱡᱩᱫᱤ 4 ᱦᱩᱭᱩᱜᱼᱟ, ᱛᱟᱦᱞᱮ ᱚᱱᱟ ᱨᱮᱱᱟᱜ 75% ᱮ ᱠᱷᱚᱨᱚᱪ ᱮᱫᱟ᱾ ᱟᱭ ᱡᱩᱫᱤ 4 ᱛᱟᱦᱮᱸ ᱠᱟᱱᱟ, 4 ᱨᱮᱱᱟᱜ 75%, ᱟᱪᱪᱷᱟ, ᱟᱭ ᱡᱩᱫᱤ 4 ᱛᱟᱦᱮᱸ ᱠᱟᱱᱟ, 4 ᱨᱮᱱᱟᱜ 75% ᱢᱟᱱᱮ ᱦᱩᱭᱩᱜ ᱠᱟᱱᱟ 3᱾ ᱛᱟᱦᱞᱮ ᱯᱨᱚᱛᱷᱚᱢ ᱫᱚᱵᱚᱱ ᱪᱤᱠᱟᱹ ᱠᱮᱫᱟ, ᱚᱱᱟ ᱛᱟᱦᱞᱮ 4 ᱴᱟᱠᱟ ᱟᱭ ᱛᱟᱦᱮᱸ ᱠᱟᱱᱟ, ᱛᱟᱨ ᱢᱚᱫᱽᱫᱷᱮ 3 ᱴᱟᱠᱟ ᱦᱩᱭᱩᱜ ᱠᱟᱱᱟ ᱠᱷᱚᱨᱚᱪ, ᱛᱟᱦᱞᱮ 1 ᱴᱟᱠᱟ ᱦᱩᱭᱩᱜ ᱠᱟᱱ ᱛᱟᱦᱮᱱᱟ ᱥᱚᱧᱪᱚᱭ᱾ ᱛᱟᱦᱞᱮ ᱚᱱᱟ ᱫᱚ ᱵᱟᱱᱟᱨ ᱥᱮᱱ ᱡᱩᱫᱤ ᱥᱩᱵᱤᱫᱷᱟ ᱛᱮ ᱪᱤᱠᱟᱹ ᱠᱮᱫᱟ ᱵᱚᱱ, ᱚᱱᱟ ᱢᱟᱱᱮ ᱥᱚᱢᱟᱱ ᱥᱚᱢᱟᱱ ᱡᱮᱦᱮᱛᱩ ᱦᱩᱭᱩᱜ ᱠᱟᱱᱟ, ᱛᱟᱦᱞᱮ ᱞᱮᱸᱜᱟ ᱥᱮᱱ ᱦᱚᱸ 100, ᱢᱟᱱᱮ ᱡᱚᱛᱚ ᱜᱮᱵᱚᱱ 100 ᱛᱮᱵᱚᱱ ᱜᱩᱱ ᱠᱟᱫᱟ ᱵᱚᱱ᱾ ᱛᱟᱦᱞᱮ 400 ᱴᱟᱠᱟ ᱟᱭ ᱦᱩᱭᱱᱟ, 400 ᱴᱟᱠᱟ ᱠᱷᱚᱨᱚᱪ ᱦᱩᱭᱱᱟ, 300 ᱴᱟᱠᱟ ᱟᱨ ᱥᱚᱧᱪᱚᱭ ᱦᱩᱭᱱᱟ 100 ᱴᱟᱠᱟ᱾ ᱛᱟᱦᱞᱮ ᱚᱱᱟ ᱨᱮᱱᱟᱜ 400 ᱨᱮᱱᱟᱜ ᱡᱩᱫᱤ 20%, ᱢᱮᱱᱫᱟ ᱪᱮᱫ ᱢᱮᱱ ᱠᱟᱫᱟ ᱡᱮ ᱟᱭ ᱡᱩᱫᱤ 20% ᱵᱟᱲᱦᱮ, ᱛᱟᱦᱞᱮ 400 ᱴᱟᱠᱟ ᱨᱮᱱᱟᱜ 20% ᱛᱤᱱᱟᱹᱜ ᱵᱟᱲᱦᱟᱜ ᱠᱟᱱᱟ? 80 ᱴᱟᱠᱟ᱾ ᱛᱟᱦᱞᱮ ᱴᱳᱴᱟᱞ ᱦᱩᱭᱱᱟ ᱛᱤᱱᱟᱹᱜ? 480᱾ ᱛᱟᱦᱞᱮ 480 ᱫᱚ ᱦᱩᱭᱱᱟ ᱟᱭ᱾ ᱪᱮᱫ ᱢᱮᱱ ᱠᱟᱫᱟᱭ? ᱠᱷᱚᱨᱚᱪ ᱢᱮᱱ ᱠᱟᱫᱟᱭ 10%᱾ ᱱᱚᱣᱟ ᱫᱚ ᱛᱤᱱᱟᱹᱜ ᱯᱟᱨᱥᱮᱱᱴ ᱵᱟᱲᱦᱟᱜ ᱠᱟᱱᱟ? 10%᱾ 10% ᱢᱟᱱᱮ 300 ᱨᱮᱱᱟᱜ 10% ᱢᱟᱱᱮ 300 ᱨᱮᱱᱟᱜ 10% ᱛᱤᱱᱟᱹᱜ ᱦᱩᱭᱩᱜ ᱠᱟᱱᱟ? 30 ᱵᱟᱲᱦᱟᱜ ᱠᱟᱱᱟ᱾ ᱚᱸᱰᱮ ᱵᱚᱱ ᱠᱚᱨᱟᱣ ᱠᱟᱫᱟ 300 ᱨᱮᱱᱟᱜ 10% ᱢᱟᱱᱮ 1 1 10, ᱢᱟᱱᱮ ᱦᱩᱭᱩᱜ ᱠᱟᱱᱟ 30᱾ ᱛᱟᱦᱞᱮ 300 ᱠᱷᱚᱱᱟᱜ 30 ᱵᱟᱲᱦᱟᱜ ᱠᱟᱱᱟ, ᱦᱩᱭᱱᱟ ᱛᱤᱱᱟᱹᱜ? 330᱾ ᱛᱟᱦᱚᱞᱮ 480 ᱛᱟᱦᱮᱸ ᱠᱟᱱᱟ ᱟᱭ, 330 ᱦᱩᱭᱱᱟ ᱠᱷᱚᱨᱚᱪ᱾ ᱛᱟᱦᱞᱮ ᱱᱚᱣᱟ ᱠᱷᱚᱱᱟᱜ ᱚᱱᱟ ᱟᱭ ᱠᱷᱚᱱᱟᱜ ᱠᱷᱚᱨᱚᱪ ᱡᱩᱫᱤ ᱵᱚᱱ ᱵᱟᱫ ᱠᱟᱜᱼᱟ, ᱛᱟᱦᱞᱮ ᱠᱷᱟᱱ ᱥᱟᱨᱮᱡᱚᱜ ᱠᱟᱱᱟ, ᱚᱱᱟ ᱫᱚ ᱥᱚᱧᱪᱚᱭ ᱦᱩᱭᱩᱜᱼᱟ᱾ ᱛᱟᱦᱞᱮ ᱦᱩᱭᱱᱟ 150, ᱢᱟᱱᱮ 480 ᱠᱷᱚᱱᱟᱜ 380 ᱵᱚᱱ ᱢᱟᱭᱱᱟᱥ ᱞᱮᱠᱷᱟᱱ ᱦᱩᱭᱱᱟ 150᱾ ᱛᱟᱦᱞᱮ ᱞᱟᱦᱟᱛᱮ ᱥᱚᱧᱪᱚᱭᱮᱫ ᱛᱟᱦᱮᱱᱟ 100 ᱴᱟᱠᱟ, ᱱᱤᱛᱚᱜ ᱫᱚ ᱥᱚᱧᱪᱚᱭ ᱫᱚ 150 ᱴᱟᱠᱟ᱾ ᱛᱟᱦᱞᱮ ᱛᱤᱱᱟᱹᱜ ᱵᱟᱹᱲᱛᱤ ᱟᱠᱟᱱ ᱛᱟᱭᱟ ᱥᱚᱧᱪᱚᱭ? 50 ᱴᱟᱠᱟ᱾ ᱛᱟᱦᱞᱮ 100 ᱨᱮ 50 ᱴᱟᱠᱟ ᱵᱟᱹᱲᱛᱤ ᱟᱠᱟᱱᱟ, ᱚᱱᱟᱜᱮ ᱦᱚᱸᱜᱼᱚᱭ ᱱᱚᱣᱟ ᱜᱮ 100 ᱨᱮ ᱛᱤᱱᱟᱹᱜ ᱵᱟᱹᱲᱛᱤᱜ ᱠᱟᱱᱟ ᱠᱤᱝᱵᱟ ᱠᱚᱢᱚᱜ ᱠᱟᱱᱟ, ᱚᱱᱟ ᱜᱮᱛᱚ ᱯᱟᱨᱥᱮᱱᱴᱮᱡᱽ ᱵᱚᱱ ᱢᱮᱛᱟᱜ ᱠᱟᱱᱟ᱾ ᱛᱟᱦᱞᱮ ᱠᱷᱟᱱ ᱫᱚ ᱪᱮᱫ ᱵᱚᱱ ᱢᱮᱱ ᱜᱟᱱᱚᱜᱼᱟ? ᱚᱱᱟ 50% ᱥᱚᱧᱪᱚᱭ ᱵᱟᱲᱦᱟᱣ ᱟᱠᱟᱱᱟ᱾ ᱟᱪᱪᱷᱟ, ᱯᱚᱨᱮᱨ ᱠᱚᱥᱪᱮᱱ ᱵᱚᱱ ᱧᱮᱞ ᱞᱮᱜᱮ᱾ ᱪᱮᱫ ᱢᱮᱱᱫᱟᱭ ᱡᱮ একটি বিদ্যালয়ে ছাত্র ও ছাত্রীর অনুপাত 2:3, যদি 20% ছাত্র এবং 30% ছাত্রী প্রাপ্তবয়স্ক হয়, তবে অপ্রাপ্তবয়স্ক ছাত্রছাত্রীর সংখ্যার হার কত? ᱛᱟᱦᱚᱞᱮ ᱱᱚᱣᱟ ᱫᱚ ᱦᱤᱥᱟᱹᱵ ᱨᱮᱱᱟᱜ ᱥᱩᱵᱤᱫᱷᱟ ᱛᱮ ᱪᱤᱠᱟᱹᱭᱟ? ᱟᱪᱪᱷᱟ, ᱪᱮᱫ ᱢᱮᱱᱟᱜ ᱟᱠᱟᱫᱟ ᱯᱨᱚᱛᱷᱚᱢ? ᱪᱷᱟᱛᱨᱚ ᱟᱨ ᱪᱷᱟᱛᱨᱤ ᱨᱮᱱᱟᱜ ᱡᱟᱦᱟᱸ ᱚᱱᱩᱯᱟᱛ, ᱚᱱᱟ ᱫᱚ ᱪᱮᱫ ᱢᱮᱱᱫᱟᱭ ᱡᱮ 2:3 ᱢᱮᱱᱟᱜ ᱟᱠᱟᱫᱟ᱾ ᱟᱨ ᱯᱨᱟᱯᱛᱚ ᱵᱚᱭᱚᱥᱠᱚ ᱢᱟᱱᱮ 20% ᱯᱨᱟᱯᱛᱚ ᱵᱚᱭᱚᱥᱠᱚ ᱡᱩᱫᱤ ᱦᱩᱭᱩᱜᱼᱟ ᱠᱚ, ᱟᱨ ᱢᱟᱱᱮ ᱪᱷᱟᱛᱨᱚᱨ ᱢᱚᱫᱽᱫᱷᱮ 20% ᱠᱚ ᱦᱩᱭᱩᱜ ᱠᱟᱱᱟ ᱯᱨᱟᱯᱛᱚ ᱵᱚᱭᱚᱥᱠᱚ, ᱟᱨ ᱪᱷᱟᱛᱨᱤᱨ ᱢᱚᱫᱽᱫᱷᱮ 30% ᱠᱚ ᱦᱩᱭᱩᱜ ᱠᱟᱱᱟ ᱯᱨᱟᱯᱛᱚ ᱵᱚᱭᱚᱥᱠᱚ᱾ ᱛᱟᱦᱚᱞᱮ ᱚᱯᱨᱟᱯᱛᱚ ᱵᱚᱭᱚᱥᱠᱚ, ᱢᱟᱱᱮ ᱴᱳᱴᱟᱞ ᱡᱩᱫᱤ 100% ᱠᱚ ᱦᱩᱭᱩᱜᱼᱟ, ᱛᱟᱦᱚᱞᱮ 100% ᱨᱮ 20% ᱦᱩᱭᱩᱜ ᱠᱟᱱᱟ ᱠᱚ ᱚᱯᱨᱟᱯᱛᱚ ᱵᱚᱭᱚᱥᱠᱚ᱾ ᱛᱟᱦᱚᱞᱮ 20% ᱡᱩᱫᱤ ᱵᱚᱱ ᱵᱟᱫ ᱠᱟᱜᱼᱟ ᱵᱚᱱ, ᱛᱟᱦᱚᱞᱮ ᱥᱟᱨᱮᱡᱚᱜ ᱠᱟᱱᱟ ᱛᱤᱱᱟᱹᱜ? ᱛᱟᱦᱚᱞᱮ 80% ᱠᱚ ᱦᱩᱭᱩᱜ ᱠᱟᱱᱟ ᱠᱚ ᱚᱯᱨᱟᱯᱛᱚ ᱵᱚᱭᱚᱥᱠᱚ᱾ ᱱᱚᱰᱮ ᱫᱚ ᱪᱮᱫ ᱮᱠᱪᱩᱭᱮᱞᱤ ᱠᱷᱚᱡ ᱠᱟᱱᱟ ᱡᱮ ᱚᱯᱨᱟᱯᱛᱚ ᱵᱚᱭᱚᱥᱠᱚ ᱪᱷᱟᱛᱨᱚ ᱪᱷᱟᱛᱨᱤ ᱥᱚᱝᱠᱷᱟᱨ ᱦᱟᱨ ᱠᱚᱛᱚ? ᱛᱟᱦᱚᱞᱮ ᱯᱨᱟᱯᱛᱚ ᱵᱚᱭᱚᱥᱠᱚ ᱫᱚ ᱩᱰᱩᱠ ᱨᱮᱱᱟᱜ ᱫᱚᱨᱠᱟᱨ ᱵᱟᱹᱱᱩᱜ ᱟᱠᱟᱫᱟ᱾ ᱪᱮᱫ ᱩᱰᱩᱠ ᱢᱮᱱᱫᱟ? ᱚᱯᱨᱟᱯᱛᱚ ᱵᱚᱭᱚᱥᱠᱚ᱾ ᱛᱟᱦᱚᱞᱮ 20% ᱡᱩᱫᱤ ᱯᱨᱟᱯᱛᱚ ᱵᱚᱭᱚᱥᱠᱚ ᱠᱚ ᱦᱩᱭᱩᱜᱼᱟ, ᱛᱟᱦᱚᱞᱮ ᱱᱤᱥᱪᱚᱭ 80% ᱠᱚ ᱦᱩᱭᱩᱜ ᱠᱟᱱᱟ ᱚᱯᱨᱟᱯᱛᱚ ᱵᱚᱭᱚᱥᱠᱚ᱾ ᱟᱨ ᱪᱷᱟᱛᱨᱤ ᱢᱚᱫᱽᱫᱷᱮ ᱨᱮ ᱪᱮᱫ ᱢᱮᱱᱫᱟᱭ? ᱡᱮ ᱡᱩᱫᱤ 100% ᱪᱷᱟᱛᱨᱤ ᱠᱚ ᱦᱩᱭᱩᱜᱼᱟ, ᱛᱟᱦᱚᱞᱮ ᱚᱱᱟᱨᱮ 30% ᱫᱚᱠᱚ ᱦᱩᱭᱩᱜ ᱠᱟᱱᱟ ᱯᱨᱟᱯᱛᱚ ᱵᱚᱭᱚᱥᱠᱚ᱾ ᱛᱟᱦᱚᱞᱮ ᱚᱱᱟ 30 ᱡᱩᱫᱤ ᱵᱚᱱ ᱵᱟᱫ ᱠᱟᱜᱼᱟ, ᱛᱟᱦᱚᱞᱮ ᱦᱩᱭᱩᱜ ᱠᱟᱱᱟ ᱠᱚ 70% ᱫᱚᱠᱚ ᱦᱩᱭᱩᱜᱼᱟ ᱠᱚ ᱚᱯᱨᱟᱯᱛᱚ ᱵᱚᱭᱚᱥᱠᱚ᱾ ᱴᱷᱤᱠ ᱜᱮᱭᱟ? ᱛᱟᱦᱚᱞᱮ ᱱᱚᱰᱮ ᱦᱤᱥᱟᱹᱵ ᱨᱮᱱᱟᱜ ᱥᱩᱵᱤᱫᱷᱟ ᱛᱮ ᱱᱚᱣᱟ ᱫᱚᱵᱚᱱ ᱪᱤᱠᱟᱹᱭᱟᱵᱚᱱ ᱡᱮ ᱱᱚᱣᱟ 2:3 ᱛᱟᱦᱮᱸ ᱠᱟᱱᱟ ᱛᱚ, ᱱᱚᱣᱟ ᱫᱚᱵᱚᱱ ᱥᱟᱵᱟ 200 ᱟᱨ ᱱᱚᱣᱟ ᱫᱚ 300᱾ ᱢᱟᱱᱮ ᱚᱱᱩᱯᱟᱛ ᱨᱮᱫᱚ ᱡᱮᱦᱮᱛᱩ ᱞᱮᱸᱜᱟ ᱥᱮᱱ ᱡᱟᱦᱟᱸ ᱛᱤᱱᱟᱹᱜ ᱛᱮᱢ ᱜᱩᱱᱟ, ᱡᱚᱡᱚᱢ ᱛᱮᱦᱚᱸ ᱚᱱᱟ ᱛᱮ ᱡᱩᱫᱤᱢ ᱜᱩᱱᱟ, ᱛᱟᱦᱚᱞᱮ ᱠᱷᱟᱱ ᱫᱚ ᱠᱳᱱᱳ ᱪᱮᱧᱡᱽ ᱫᱚ ᱵᱟᱝ ᱦᱩᱭᱩᱜ ᱠᱟᱱᱟ᱾ ᱛᱟᱦᱚᱞᱮ ᱪᱷᱟᱛᱨᱚ ᱠᱚ ᱦᱩᱭᱱᱟ 200 ᱟᱨ ᱪᱷᱟᱛᱨᱤ ᱠᱚ ᱦᱩᱭᱱᱟ 300᱾ ᱛᱟᱦᱚᱞᱮ ᱱᱚᱣᱟ ᱪᱷᱟᱛᱨᱚ ᱥᱚᱝᱠᱷᱟ ᱨᱮᱱᱟᱜ 80%, ᱢᱟᱱᱮ 200 ᱨᱮᱱᱟᱜ 80% ᱡᱩᱫᱤ ᱵᱚᱱ ᱩᱰᱩᱠᱟ, ᱛᱟᱦᱚᱞᱮ 80% ᱢᱟᱱᱮ ᱛᱤᱱᱟᱹᱜ ᱵᱚᱱ ᱵᱟᱲᱟᱭᱟ? 20%᱾ 20% ᱦᱩᱭᱩᱜ ᱠᱟᱱᱟ ᱛᱤᱱᱟᱹᱜ? 20% ᱦᱩᱭᱩᱜ ᱠᱟᱱᱟ 1/5᱾ ᱛᱟᱦᱚᱞᱮ 80% ᱢᱟᱱᱮ ᱱᱚᱣᱟ ᱨᱮᱱᱟᱜ 4 ᱜᱩᱱ, ᱛᱟᱦᱚᱞᱮ ᱱᱚᱛᱮ ᱦᱩᱭᱩᱜᱼᱟ 4/5᱾ ᱛᱟᱦᱚᱞᱮ ᱱᱚᱣᱟ 200 ᱨᱮᱱᱟᱜ 80% ᱢᱟᱱᱮ ᱦᱩᱭᱩᱜ ᱠᱟᱱᱟ 4/5᱾ ᱟᱨ 300 ᱨᱮᱱᱟᱜ 70%, ᱱᱚᱣᱟ ᱫᱚ 70% ᱫᱚ ᱚᱯᱨᱟᱯᱛᱚ ᱵᱚᱭᱚᱥᱠᱚ, ᱢᱟᱱᱮ 300 ᱨᱮᱱᱟᱜ 70% ᱛᱤᱱᱟᱹᱜ ᱦᱩᱭᱩᱜᱼᱟ? 7/10᱾ ᱛᱟᱦᱚᱞᱮ ᱛᱤᱱᱟᱹᱜ ᱠᱚ ᱦᱩᱭᱱᱟ? ᱚᱱᱟ ᱠᱟᱴᱟᱠᱟᱴᱤ ᱡᱩᱫᱤ ᱵᱚᱱ ᱠᱚᱨᱟᱣᱟ, ᱛᱟᱦᱚᱞᱮ 5 4 20, 40, ᱢᱟᱱᱮ ᱦᱩᱭᱩᱜ ᱠᱟᱱᱟ 160᱾ ᱟᱨ ᱱᱚᱛᱮ ᱫᱚ ᱦᱩᱭᱩᱜ ᱠᱟᱱᱟ ᱛᱤᱱᱟᱹᱜ? 3 7 21, ᱢᱟᱱᱮ 210᱾ ᱟᱨᱦᱚᱸ ᱵᱚᱱ ᱠᱟᱴᱟᱠᱟᱴᱤᱭᱟᱵᱚᱱ, ᱛᱟᱦᱚᱞᱮ ᱚᱱᱩᱯᱟᱛ ᱫᱚ ᱛᱤᱱᱟᱹᱜ ᱥᱟᱨᱮᱡ ᱮᱱᱟ? 16:21᱾ ᱛᱟᱦᱚᱞᱮ ᱪᱷᱟᱛᱨᱚ ᱪᱷᱟᱛᱨᱤ, ᱚᱯᱨᱟᱯᱛᱚ ᱵᱚᱭᱚᱥᱠᱚ ᱪᱷᱟᱛᱨᱚ ᱪᱷᱟᱛᱨᱤ ᱚᱱᱩᱯᱟᱛ ᱦᱩᱭᱱᱟ ᱛᱤᱱᱟᱹᱜ? 16:21᱾ ᱠᱤᱱᱛᱩ ᱮᱠᱪᱩᱭᱮᱞᱤ ᱫᱚ ᱱᱚᱣᱟ ᱫᱚ ᱵᱟᱭ ᱠᱷᱚᱡ ᱠᱟᱱᱟ᱾ ᱪᱮᱫ ᱠᱷᱚᱡ ᱠᱟᱱ ᱛᱟᱦᱮᱱᱟ ᱡᱮ ᱚᱯᱨᱟᱯᱛᱚ ᱪᱷᱟᱛᱨᱚ ᱪᱷᱟᱛᱨᱤᱨ ᱥᱚᱝᱠᱷᱟᱨ ᱦᱟᱨ ᱠᱚᱛᱚ? ᱛᱟᱦᱞᱮ ᱡᱩᱫᱤ ᱚᱱᱩᱯᱟᱛᱮ ᱠᱷᱚᱡ ᱠᱚᱜ ᱠᱮᱭᱟ, ᱛᱟᱦᱞᱮ ᱠᱷᱟᱱ ᱫᱚ ᱦᱩᱭ ᱠᱚᱜ ᱠᱮᱭᱟ ᱛᱤᱱᱟᱹᱜ? 16:21᱾ ᱛᱟᱦᱚᱞᱮ ᱚᱯᱨᱟᱯᱛᱚ ᱵᱚᱭᱚᱥᱠᱚ ᱪᱷᱟᱛᱨᱚ ᱪᱷᱟᱛᱨᱤᱨ ᱥᱚᱝᱠᱷᱟᱨ ᱦᱟᱨᱮ ᱠᱷᱚᱡ ᱠᱟᱱᱟ ᱡᱮᱦᱮᱛᱩ, ᱛᱟᱦᱞᱮ ᱚᱯᱨᱟᱯᱛᱚ ᱪᱷᱟᱛᱨᱚ ᱛᱤᱱᱟᱹᱜ ᱠᱚ ᱦᱩᱭᱩᱜ ᱠᱟᱱᱟ? ᱚᱯᱨᱟᱯᱛᱚ ᱵᱚᱭᱚᱥᱠᱚ 160, ᱟᱨ ᱪᱷᱟᱛᱨᱤ ᱠᱚ ᱦᱩᱭᱩᱜ ᱠᱟᱱᱟ ᱛᱤᱱᱟᱹᱜ? 160, ᱟᱨ ᱪᱷᱟᱛᱨᱤ ᱦᱩᱭᱩᱜ ᱠᱟᱱᱟ ᱠᱚ 210, ᱢᱟᱱᱮ ᱴᱳᱴᱟᱞ ᱛᱤᱱᱟᱹᱜ ᱠᱚ ᱦᱩᱭᱩᱜ ᱠᱟᱱᱟ? 0, 7, ᱟᱨ ᱦᱩᱭᱩᱜ ᱠᱟᱱᱟ 3᱾ ᱛᱟᱦᱞᱮ ᱛᱤᱱᱟᱹᱜ ᱠᱚ ᱦᱩᱭᱩᱜ ᱠᱟᱱᱟ? 370 ᱡᱚᱱᱟ᱾ ᱛᱟᱦᱞᱮ 370 ᱡᱚᱱᱟ ᱫᱚ ᱛᱤᱱᱟᱹᱜ ᱢᱚᱫᱽᱫᱷᱮ ᱨᱮ? ᱛᱟᱦᱞᱮ ᱴᱳᱴᱟᱞ ᱠᱚ ᱛᱟᱦᱮᱸ ᱠᱟᱱᱟ ᱠᱚ ᱛᱤᱱᱟᱹᱜ? ᱪᱷᱟᱛᱨᱚ ᱠᱚ ᱛᱟᱦᱮᱸ ᱠᱟᱱᱟ 200 ᱟᱨ ᱪᱷᱟᱛᱨᱤ ᱠᱚ ᱛᱟᱦᱮᱸ ᱠᱟᱱᱟ ᱠᱚ 300, ᱢᱟᱱᱮ ᱴᱳᱴᱟᱞ ᱦᱩᱭᱩᱜ ᱠᱟᱱᱟ ᱠᱚ 500᱾ ᱛᱟᱦᱞᱮ 500 ᱢᱚᱫᱽᱫᱷᱮ ᱨᱮ ᱚᱯᱨᱟᱯᱛᱚ ᱵᱚᱭᱚᱥᱠᱚ ᱪᱷᱟᱛᱨᱚ ᱪᱷᱟᱛᱨᱤ ᱨᱮᱱᱟᱜ ᱥᱚᱝᱠᱷᱟ ᱦᱩᱭᱩᱜ ᱠᱟᱱᱟ ᱛᱤᱱᱟᱹᱜ? 370᱾ ᱛᱟᱦᱚᱞᱮ ᱱᱚᱣᱟ 370 ᱡᱚᱱᱟ ᱚᱯᱨᱟᱯᱛᱚ ᱵᱚᱭᱚᱥᱠᱚ ᱪᱷᱟᱛᱨᱚ ᱪᱷᱟᱛᱨᱤ ᱛᱤᱱᱟᱹᱜ ᱨᱮ? 500 ᱨᱮ᱾ ᱛᱟᱦᱚᱞᱮ ᱯᱟᱨᱥᱮᱱᱴᱮᱡᱽ ᱡᱩᱫᱤ ᱵᱚᱱ ᱩᱰᱩᱠᱟ, ᱛᱟᱦᱚᱞᱮ ᱠᱷᱟᱱ ᱟᱨᱚ 100 ᱫᱤᱭᱮ ᱵᱚᱱ ᱜᱩᱱᱟ᱾ ᱛᱟᱦᱚᱞᱮ ᱛᱤᱱᱟᱹᱜ ᱦᱩᱭᱩᱜ ᱠᱟᱱᱟ? 0 0 ᱵᱚᱱ ᱠᱟᱴᱟᱣ ᱠᱟᱜᱼᱟ᱾ ᱛᱟᱦᱚᱞᱮ 5 ᱫᱤᱭᱮ ᱡᱩᱫᱤ ᱵᱚᱱ ᱠᱟᱴᱟᱣᱟ, ᱛᱟᱦᱚᱞᱮ ᱛᱤᱱᱟᱹᱜ ᱦᱩᱭᱩᱜᱼᱟ? 5 7ᱮ 35, ᱟᱨ 5 4ᱮ 20, ᱢᱟᱱᱮ ᱦᱩᱭᱩᱜ ᱠᱟᱱᱟ 74%᱾ ᱛᱟᱦᱚᱞᱮ ᱚᱯᱨᱟᱯᱛᱚ ᱵᱚᱭᱚᱥᱠᱚ ᱪᱷᱟᱛᱨᱚ ᱪᱷᱟᱛᱨᱤ ᱥᱚᱝᱠᱷᱟ ᱛᱤᱱᱟᱹᱜ ᱦᱩᱭᱱᱟ? 74%᱾ ᱴᱷᱤᱠ ᱜᱮᱭᱟ, ᱵᱩᱡᱽ ᱫᱟᱲᱮ ᱠᱟᱫᱟ ᱵᱚᱱ? ᱡᱩᱫᱤ ᱵᱟᱝ ᱵᱚᱱ ᱵᱩᱡᱽ ᱫᱟᱲᱮ ᱠᱟᱫᱟ᱾ ᱚᱱᱩᱯᱟᱛ ᱯᱚᱨ ᱠᱷᱚᱡ ᱟᱨ ᱢᱤᱫ ᱫᱷᱟᱣ ᱞᱟᱹᱭ ᱢᱮ᱾ ᱟᱪᱪᱷᱟ, ᱚᱱᱩᱯᱟᱛ ᱫᱚ ᱮᱠᱪᱩᱭᱮᱞᱤ ᱫᱚ ᱩᱰᱩᱠ ᱫᱚ ᱵᱟᱭ ᱢᱮᱱ ᱠᱟᱫᱟ, ᱦᱮᱸ? ᱛᱟᱦᱞᱮ ᱱᱚᱰᱮ ᱫᱚ ᱯᱨᱚᱛᱷᱚᱢ ᱱᱚᱣᱟ ᱦᱤᱥᱟᱹᱵ ᱨᱮᱱᱟᱜ ᱥᱩᱵᱤᱫᱷᱟ ᱛᱮ ᱪᱤᱠᱟᱹ ᱠᱮᱫᱟ ᱵᱚᱱ, ᱱᱚᱣᱟ ᱫᱚ 200 ᱟᱨ 300 ᱵᱚᱱ ᱥᱟᱵ ᱠᱮᱫᱟ, ᱦᱮᱸ? ᱛᱟᱦᱚᱞᱮ ᱱᱚᱰᱮ ᱡᱩᱫᱤ ᱢᱮᱱ ᱠᱮᱭᱟ ᱡᱮ ᱚᱯᱨᱟᱯᱛᱚ ᱵᱚᱭᱚᱥᱠᱚ ᱪᱷᱟᱛᱨᱚ ᱪᱷᱟᱛᱨᱤ ᱚᱱᱩᱯᱟᱛ ᱛᱤᱱᱟᱹᱜ, ᱛᱟᱦᱞᱮ ᱠᱷᱟᱱ ᱫᱚ ᱱᱤᱝᱠᱟ ᱵᱚᱱ ᱠᱚᱨᱟᱣ ᱠᱮᱭᱟ᱾ ᱠᱤᱱᱛᱩ ᱪᱮᱫ ᱢᱮᱱ ᱠᱟᱫᱟ ᱡᱮ ᱯᱟᱨᱥᱮᱱᱴᱮᱡᱽ ᱛᱤᱱᱟᱹᱜ ᱦᱩᱭᱩᱜ ᱠᱟᱱᱟ ᱚᱯᱨᱟᱯᱛᱚ ᱵᱚᱭᱚᱥᱠᱚ ᱪᱷᱟᱛᱨᱚ ᱪᱷᱟᱛᱨᱤ ᱨᱮᱱᱟᱜ? ᱛᱟᱦᱞᱮ ᱚᱯᱨᱟᱯᱛᱚ ᱵᱚᱭᱚᱥᱠᱚ ᱪᱷᱟᱛᱨᱚ ᱪᱷᱟᱛᱨᱤ ᱨᱮᱱᱟᱜ ᱥᱚᱝᱠᱷᱟ ᱛᱤᱱᱟᱹᱜ ᱦᱩᱭᱱᱟ? ᱚᱯᱨᱟᱯᱛᱚ ᱵᱚᱭᱚᱥᱠᱚ ᱪᱷᱟᱛᱨᱚ ᱨᱮᱱᱟᱜ ᱥᱚᱝᱠᱷᱟ ᱦᱩᱭᱱᱟ ᱛᱤᱱᱟᱹᱜ? 100᱾ ᱚᱯᱨᱟᱯᱛᱚ ᱵᱚᱭᱚᱥᱠᱚ ᱪᱷᱟᱛᱨᱚ ᱨᱮᱱᱟᱜ ᱥᱚᱝᱠᱷᱟ ᱦᱩᱭᱱᱟ 160, ᱟᱨ ᱪᱷᱟᱛᱨᱤ ᱨᱮᱱᱟᱜ ᱥᱚᱝᱠᱷᱟ ᱦᱩᱭᱱᱟ 210᱾ 10᱾ ᱛᱟᱦᱞᱮ ᱴᱳᱴᱟᱞ ᱡᱩᱫᱤ ᱵᱚᱱ ᱡᱳᱜᱽ ᱠᱮᱫᱟ, ᱛᱟᱦᱞᱮ ᱡᱳᱜᱽ ᱠᱟᱛᱮ ᱛᱤᱱᱟᱹᱜ ᱦᱩᱭᱱᱟ? 160 ᱟᱨ 210 ᱡᱳᱜᱽ ᱠᱟᱛᱮ ᱦᱩᱭᱱᱟ 370᱾ ᱛᱟᱦᱞᱮ 370 ᱡᱚᱱᱟ ᱦᱩᱭᱩᱜ ᱠᱟᱱᱟ ᱠᱚ ᱚᱯᱨᱟᱯᱛᱚ ᱵᱚᱭᱚᱥᱠᱚ᱾ ᱱᱩᱠᱩ ᱡᱮ 370, ᱱᱩᱠᱩ ᱫᱚ ᱛᱤᱱᱟᱹᱜ ᱨᱮ? ᱢᱟᱱᱮ ᱴᱳᱴᱟᱞ ᱠᱮᱱᱰᱤᱰᱮᱴ ᱢᱮᱱᱟᱜ ᱠᱚᱣᱟ 200 ᱟᱨ 300, ᱢᱟᱱᱮ ᱴᱳᱴᱟᱞ ᱦᱩᱭᱩᱜ ᱠᱟᱱᱟ ᱠᱚ 500᱾ ᱛᱟᱦᱞᱮ 500 ᱢᱚᱫᱽᱫᱷᱮ ᱨᱮ ᱦᱩᱭᱩᱜ ᱠᱟᱱᱟ ᱠᱚ ᱚᱯᱨᱟᱯᱛᱚ ᱵᱚᱭᱚᱥᱠᱚ ᱪᱷᱟᱛᱨᱚ ᱪᱷᱟᱛᱨᱤ 370᱾ ᱛᱟᱦᱚᱞᱮ 370 ᱛᱤᱱᱟᱹᱜ ᱨᱮ? 500 ᱨᱮ᱾ ᱡᱮᱦᱮᱛᱩ ᱯᱟᱨᱥᱮᱱᱴᱮᱡᱽ ᱩᱫᱩᱜ ᱮ ᱢᱮᱱ ᱠᱟᱫᱟ, ᱛᱟᱦᱞᱮ ᱠᱷᱟᱱ ᱟᱨᱚ 100 ᱫᱤᱭᱮ ᱵᱚᱱ ᱜᱩᱱ ᱠᱮᱫ ᱜᱮ, ᱛᱟᱦᱞᱮ ᱠᱷᱟᱱ ᱴᱳᱴᱟᱞ ᱠᱚ ᱦᱩᱭᱱᱟ 7, ᱢᱟᱱᱮ 74%᱾ ᱴᱷᱤᱠ ᱜᱮᱭᱟ, ᱛᱟᱦᱞᱮ ᱠᱷᱟᱱ ᱫᱚ ᱯᱚᱨᱮᱨ ᱠᱚᱥᱪᱮᱱ ᱟᱨᱦᱚᱸ ᱚᱱᱠᱟ ᱜᱮ ᱢᱤᱫᱴᱮᱱ ᱢᱮᱱᱟᱜ ᱟᱠᱟᱫᱟ, ᱱᱚᱣᱟ ᱢᱟᱥᱮ ᱵᱚᱱ ᱠᱚᱨᱟᱣ ᱧᱮᱞ ᱢᱟ᱾ ᱚᱱᱠᱟ ᱜᱮ ᱢᱮᱱᱟᱜ ᱟᱠᱟᱫᱟ, ᱱᱚᱰᱮ ᱢᱮᱱᱟᱜ ᱟᱠᱟᱫᱟ ᱪᱮ ᱵᱟᱥ ᱵᱷᱟᱲᱟ ᱟᱨ ᱢᱮᱱᱟᱜ ᱟᱠᱟᱫᱟ ᱴᱨᱮᱱ ᱵᱷᱟᱲᱟ᱾ ᱵᱟᱥ ᱵᱷᱟᱲᱟ ᱟᱨ ᱴᱨᱮᱱ ᱵᱷᱟᱲᱟ ᱨᱮᱱᱟᱜ ᱚᱱᱩᱯᱟᱛ ᱛᱤᱱᱟᱹᱜ ᱢᱮᱱᱟᱜ ᱟᱠᱟᱫᱟ? 3:4᱾ ᱛᱟᱦᱚᱞᱮ ᱱᱚᱣᱟ ᱦᱚᱸ ᱦᱤᱥᱟᱹᱵ ᱨᱮᱱᱟᱜ ᱥᱩᱵᱤᱫᱷᱟ ᱛᱮ ᱱᱚᱣᱟ ᱦᱚᱸᱵᱚᱱ ᱪᱤᱠᱟᱹ ᱠᱮᱫᱟ, ᱱᱚᱣᱟ ᱫᱚ 300 ᱟᱨ ᱱᱚᱣᱟ ᱫᱚᱵᱚᱱ 400 ᱠᱮᱫᱟ᱾ ᱛᱟᱦᱚᱞᱮ ᱡᱩᱫᱤ ᱵᱟᱥ ᱵᱷᱟᱲᱟ 300 ᱴᱟᱠᱟ ᱦᱩᱭᱩᱜᱼᱟ, ᱛᱟᱦᱚᱞᱮ ᱴᱨᱮᱱ ᱵᱷᱟᱲᱟ ᱢᱮᱱᱟᱜ ᱟᱠᱟᱫᱟ 400 ᱴᱟᱠᱟ᱾ ᱛᱟᱦᱚᱞᱮ ᱪᱮᱫ ᱢᱮᱱᱫᱟ, ᱴᱨᱮᱱ ᱵᱷᱟᱲᱟ 20% বৃদ্ধি পায় এবং বাস ভাড়া 10% বৃদ্ধি পায়, তবে বাস ভাড়া ও ট্রেন ভাড়ার অনুপাত কত? ᱛᱟᱦᱚᱞᱮ ᱵᱟᱥ ᱵᱷᱟᱲᱟ, ᱴᱨᱮᱱ ᱵᱷᱟᱲᱟ ᱛᱤᱱᱟᱹᱜ ᱵᱟᱲᱦᱟᱜ ᱠᱟᱱᱟ? 20%᱾ ᱛᱟᱦᱮᱸ ᱠᱟᱱᱟ ᱛᱤᱱᱟᱹᱜ? 400 ᱴᱟᱠᱟ᱾ ᱚᱱᱟ ᱨᱮᱱᱟᱜ 20% ᱡᱩᱫᱤᱢ ᱩᱰᱩᱠᱟ, ᱛᱟᱦᱚᱞᱮ 20% ᱦᱩᱭᱩᱜ ᱠᱟᱱᱟ 1/5᱾ ᱠᱤᱝᱵᱟ ᱰᱟᱭᱨᱮᱠᱴ ᱡᱩᱫᱤᱢ ᱦᱤᱥᱟᱹᱵ ᱫᱟᱲᱮᱭᱟᱜᱼᱟ ᱱᱚᱰᱮ ᱠᱷᱚᱱᱟᱜ ᱡᱮ 100 ᱴᱟᱠᱟ ᱨᱮ 20 ᱴᱟᱠᱟ ᱵᱟᱲᱦᱟᱜ ᱠᱟᱱᱟ, ᱢᱟᱱᱮ 400 ᱴᱟᱠᱟ ᱨᱮ ᱛᱤᱱᱟᱹᱜ ᱵᱟᱲᱦᱟᱜᱼᱟ? 80 ᱴᱟᱠᱟ᱾ ᱠᱤᱝᱵᱟ ᱡᱩᱫᱤ ᱠᱚᱨᱟᱣ ᱞᱟᱜᱟᱜᱼᱟ, ᱛᱟᱦᱚᱞᱮ ᱠᱷᱟᱱ ᱫᱚ 20% ᱢᱟᱱᱮ ᱦᱩᱭᱩᱜ ᱠᱟᱱᱟ 1/5, ᱛᱟᱦᱚᱞᱮ 400 ᱜᱩণᱤᱛᱚ 1/5, ᱢᱟᱱᱮ ᱠᱟᱴᱟᱠᱟᱴᱤ ᱞᱮᱠᱷᱟᱱ ᱛᱤᱱᱟᱹᱜ ᱦᱩᱭᱩᱜ ᱠᱟᱱᱟ? 80 ᱴᱟᱠᱟ᱾ ᱛᱟᱦᱚᱞᱮ ᱴᱨᱮᱱ ᱵᱷᱟᱲᱟ ᱵᱟᱲᱦᱟᱣ ᱠᱟᱛᱮ ᱛᱤᱱᱟᱹᱜ ᱦᱩᱭ ᱠᱟᱱᱟ? 400 ᱠᱷᱚᱱᱟᱜ 480 ᱴᱟᱠᱟ᱾ ᱟᱨ ᱵᱟᱥ ᱵᱷᱟᱲᱟ ᱛᱤᱱᱟᱹᱜ ᱦᱩᱭᱩᱜ ᱠᱟᱱᱟ? ᱡᱮ ᱵᱟᱥ ᱵᱷᱟᱲᱟ ᱵᱟᱲᱦᱟᱣ ᱠᱟᱱᱟ ᱛᱤᱱᱟᱹᱜ? ᱵᱟᱥ ᱵᱷᱟᱲᱟ 10%, ᱢᱟᱱᱮ ᱚᱱᱟ 300 ᱨᱮᱱᱟᱜ 10% ᱢᱟᱱᱮ 300 ᱨᱮᱱᱟᱜ 10% ᱢᱟᱱᱮ 300 ᱜᱩᱱᱤᱛᱚ 1 ᱵᱟᱭ 10, ᱢᱟᱱᱮ 30 ᱴᱟᱠᱟ ᱵᱟᱲᱦᱟᱣ ᱟᱠᱟᱱᱟ᱾ ᱠᱤᱝᱵᱟ 100 ᱴᱟᱠᱟ ᱨᱮ ᱡᱩᱫᱤ 10 ᱴᱟᱠᱟ ᱵᱟᱲᱦᱟᱜᱼᱟ, ᱛᱟᱦᱞᱮ 300 ᱴᱟᱠᱟ ᱨᱮ ᱛᱤᱱᱟᱹᱜ ᱵᱟᱲᱦᱟᱜᱼᱟ? 30 ᱴᱟᱠᱟ᱾ ᱛᱟᱦᱞᱮ ᱵᱟᱥ ᱵᱷᱟᱲᱟ ᱵᱟᱲᱦᱟᱣ ᱠᱟᱛᱮ ᱦᱩᱭ ᱠᱟᱱᱟ ᱛᱤᱱᱟᱹᱜ? 330 ᱴᱟᱠᱟ᱾ ᱛᱟᱦᱞᱮ ᱪᱮᱫ ᱢᱮᱱ ᱠᱟᱫᱟᱭ ᱡᱮ ᱚᱱᱩᱯᱟᱛ ᱛᱤᱱᱟᱹᱜ ᱦᱩᱭᱩᱜᱼᱟ? ᱛᱟᱦᱞᱮ ᱚᱱᱩᱯᱟᱛ ᱡᱩᱫᱤ ᱵᱚᱱ ᱠᱚᱨᱟᱣᱟ, ᱛᱟᱦᱞᱮ ᱠᱷᱟᱱ ᱵᱚᱱ ᱠᱟᱴᱟᱠᱟᱴᱤ ᱢᱟ, ᱛᱟᱦᱞᱮ 0 ᱫᱤᱭᱮ 0 ᱠᱟᱴᱟᱣᱮᱱᱟ, 3 ᱫᱤᱭᱮ ᱡᱩᱫᱤ ᱵᱚᱱ ᱠᱟᱴᱟᱣᱟ, 3 11 33, ᱟᱨ 3 1 3, 3 6 18᱾ ᱛᱟᱦᱞᱮ ᱛᱤᱱᱟᱹᱜ ᱦᱩᱭᱱᱟ? ᱚᱱᱩᱯᱟᱛ ᱫᱚ ᱦᱩᱭᱱᱟ 11:16᱾ ᱛᱟᱦᱞᱮ ᱚᱱᱩᱯᱟᱛ ᱫᱚ ᱚᱠᱟᱴᱟᱜ ᱴᱷᱤᱠᱟ? ᱚᱯᱥᱮᱱ ᱥᱤ, 11:16᱾ ᱴᱷᱤᱠ ᱜᱮᱭᱟ᱾ ᱛᱟᱦᱞᱮ ᱯᱚᱨᱮᱨ ᱠᱚᱥᱪᱮᱱ ᱵᱚᱱ ᱧᱮᱞ ᱞᱮᱜᱮ᱾ ᱟᱨᱚ ᱢᱤᱫᱴᱮᱱ ᱱᱟᱣᱟ ᱠᱚᱱᱥᱮᱯᱴ᱾ ᱪᱮᱫ ᱱᱚᱣᱟ ᱫᱚ ᱢᱮᱱᱫᱟ? এর আয় B এর থেকে 10% কম এবং B এর আয় C এর থেকে 20% কম। C এর আয় 200 টাকা হলে A এর আয় কত? ᱛᱟᱦᱚᱞᱮ ᱱᱚᱰᱮ ᱪᱮᱫ ᱢᱮᱱᱟᱜ ᱟᱠᱟᱫᱟ? 10% ᱢᱮᱱᱟᱜ ᱟᱠᱟᱫᱟ, 20% ᱢᱮᱱᱟᱜ ᱟᱠᱟᱫᱟ᱾ ᱛᱟᱦᱚᱞᱮ 10% ᱢᱟᱱᱮ ᱡᱚᱛᱚ ᱜᱮᱵᱚᱱ ᱵᱟᱲᱟᱭᱟ, 10% ᱢᱟᱱᱮ ᱦᱩᱭᱩᱜ ᱠᱟᱱᱟ 1/10, ᱟᱨ 20% ᱢᱟᱱᱮ ᱦᱩᱭᱩᱜ ᱠᱟᱱᱟ 1/5᱾ ᱪᱮᱫ ᱢᱮᱱ ᱠᱟᱫᱟᱭ? A এর আয় B এর থেকে, ᱛᱟᱦᱞᱮ ᱚᱠᱚᱭ ᱠᱚ ᱢᱮᱱᱟᱜ ᱠᱚ? A ᱢᱮᱱᱟᱭᱟ, B ᱢᱮᱱᱟᱭᱟ ᱟᱨ C ᱢᱮᱱᱟᱭᱟ, ᱴᱷᱤᱠ ᱜᱮᱭᱟ᱾ ᱛᱟᱦᱚᱞᱮ A এর আয় B এর থেকে, ᱛᱟᱦᱞᱮ B ᱨᱮᱱᱟᱜ ᱟᱭ ᱡᱩᱫᱤ 10 ᱦᱩᱭᱩᱜᱼᱟ, ᱛᱟᱦᱞᱮ 10 ᱨᱮᱱᱟᱜ 10% ᱠᱚᱢ, ᱢᱟᱱᱮ 1 ᱠᱚᱢ, ᱛᱟᱦᱞᱮ B ᱨ ᱟᱭ ᱡᱩᱫᱤ 10 ᱦᱩᱭᱩᱜᱼᱟ, ᱛᱟᱦᱞᱮ ᱚᱱᱟ ᱠᱷᱚᱱᱟᱜ 1 ᱠᱚᱢ ᱦᱩᱭᱩᱜ ᱠᱟᱱᱟ A ᱨᱮᱱᱟᱜ ᱟᱭ, ᱢᱟᱱᱮ A ᱨᱮᱱᱟᱜ ᱦᱩᱭᱩᱜ ᱠᱟᱱᱟ 9᱾ ᱟᱨ ᱪᱮᱫ ᱢᱮᱱ ᱠᱟᱫᱟᱭ? B এর আয় C এর থেকে 20% কম, ᱛᱟᱦᱞᱮ B ᱨᱮᱱᱟᱜ ᱟᱭ C ᱠᱷᱚᱱᱟᱜ 20% ᱠᱚᱢ, ᱛᱟᱦᱞᱮ C ᱨᱮᱱᱟᱜ ᱡᱩᱫᱤ 5 ᱦᱩᱭᱩᱜᱼᱟ, 5 ᱨᱮᱱᱟᱜ 20% ᱠᱚᱢ ᱢᱟᱱᱮ 1 ᱠᱚᱢ ᱦᱩᱭᱩᱜᱼᱟ᱾ ᱛᱟᱦᱞᱮ C ᱨᱮᱱᱟᱜ ᱡᱩᱫᱤ 5 ᱦᱩᱭᱩᱜ ᱠᱟᱱᱟ, ᱛᱟᱦᱞᱮ 5 ᱨᱮᱱᱟᱜ 20% ᱠᱚᱢ ᱢᱟᱱᱮ 1 ᱠᱚᱢ, ᱛᱟᱦᱞᱮ B ᱨᱮᱱᱟᱜ ᱦᱩᱭᱩᱜ ᱠᱟᱱᱟ 4᱾ ᱛᱟᱦᱚᱞᱮ ᱱᱚᱰᱮ ᱵᱚᱱ ᱧᱮᱞ ᱢᱟ, ᱱᱚᱜᱼᱚᱭ ᱡᱮ B ᱨᱮᱱᱟᱜ ᱫᱚ ᱢᱤᱫ ᱫᱷᱟᱣ ᱫᱚ ᱦᱩᱭᱩᱜ ᱠᱟᱱᱟ 10 ᱴᱟᱠᱟ ᱟᱨ ᱢᱤᱫ ᱫᱷᱟᱣ ᱫᱚ 4 ᱴᱟᱠᱟ᱾ ᱛᱟᱦᱚᱞᱮ B ᱨᱮᱱᱟᱜ ᱮᱠᱪᱩᱭᱮᱞᱤ ᱛᱚ B ᱫᱚ ᱢᱟᱱᱮ B actually ᱛᱚ ᱮᱠᱤ ᱜᱮ ᱧᱟᱢᱟᱭ᱾ ᱛᱟᱦᱚᱞᱮ ᱪᱤᱠᱟᱹᱛᱮ ᱚᱱᱟ 10 ᱟᱨ 4 ᱫᱚᱵᱚᱱ ᱪᱤᱠᱟᱹᱭᱟᱵᱚᱱ? ᱥᱚᱢᱟᱱ ᱥᱚᱢᱟᱱ ᱟᱵᱚᱱ᱾ ᱛᱟᱦᱚᱞᱮ ᱪᱤᱠᱟᱹ ᱛᱮᱵᱚᱱ ᱥᱚᱢᱟᱱᱟ? ᱛᱟᱦᱚᱞᱮ ᱱᱚᱜᱼᱚᱭ ᱱᱟ 10 ᱢᱮᱱᱟᱜ ᱟᱠᱟᱫᱟ ᱟᱨ ᱢᱮᱱᱟᱜᱼᱟ 4᱾ ᱛᱟᱦᱚᱞᱮ 10 ᱟᱨ 4 ᱨᱮᱱᱟᱜ ᱡᱩᱫᱤ ᱞᱚᱥᱟᱜᱩ ᱵᱚᱱ ᱦᱟᱛᱟᱣ ᱟᱵᱚᱱ, ᱚᱱᱟ ᱫᱚ 10 ᱟᱨ 4, ᱱᱚᱣᱟ ᱞᱚᱥᱟᱜᱩ ᱨᱮᱱᱟᱜ ᱪᱮᱯᱴᱟᱨ ᱟᱨᱚ ᱵᱷᱟᱞᱤ ᱠᱷᱚᱱ ᱛᱮ ᱦᱟᱸᱜ ᱵᱚᱱ ᱥᱮᱬᱟᱭᱟᱵᱚᱱ᱾ ᱛᱟᱦᱚᱞᱮ ᱱᱤᱛᱚᱜ ᱫᱚ ᱥᱟᱫᱷᱟᱨᱚᱱ ᱜᱮᱵᱚᱱ ᱪᱮᱫ ᱠᱟᱜ ᱢᱟ, ᱡᱮᱢᱚᱱ 2 ᱫᱤᱭᱮ ᱵᱚᱱ ᱠᱷᱟᱣᱟᱭ ᱠᱷᱟᱱ 5 ᱟᱨ 2, ᱛᱟᱦᱚᱞᱮ ᱛᱤᱱᱟᱹᱜ ᱦᱩᱭᱩᱜ ᱠᱟᱱᱟ? 5 ᱫᱩᱜᱩᱱᱮ 10 ᱟᱨ 2 ᱢᱟᱱᱮ ᱦᱩᱭᱩᱜ ᱠᱟᱱᱟ 20᱾ ᱛᱟᱦᱚᱞᱮ ᱞᱚᱥᱟᱜᱩ ᱦᱩᱭᱩᱜ ᱠᱟᱱᱟ 20᱾ ᱛᱟᱦᱚᱞᱮ ᱱᱚᱣᱟ ᱦᱚᱸ, ᱛᱟᱦᱚᱞᱮ ᱱᱚᱜᱼᱚ ᱱᱚᱣᱟ ᱫᱚ ᱚᱱᱩᱯᱟᱛ ᱦᱩᱭᱩᱜ ᱠᱟᱱᱟ 9:10, ᱱᱚᱣᱟ ᱫᱚ 4:5᱾ ᱛᱟᱦᱚᱞᱮ ᱪᱤᱠᱟᱹᱭᱟᱵᱚᱱ? ᱱᱚᱣᱟ ᱦᱚᱸ ᱪᱤᱠᱟᱹ ᱛᱮᱵᱚᱱ ᱜᱩᱱ ᱞᱮᱠᱷᱟᱱ ᱱᱚᱣᱟ ᱥᱚᱢᱟᱱ ᱥᱚᱢᱟᱱ ᱞᱟᱜᱟᱜᱼᱟ? ᱛᱟᱦᱚᱞᱮ 10 ᱫᱚ ᱛᱤᱱᱟᱹᱜ ᱛᱮᱵᱚᱱ ᱜᱩᱱ ᱞᱮᱠᱷᱟᱱ 20 ᱦᱩᱭᱩᱜᱼᱟ? 10 ᱫᱚᱵᱚᱱ ᱜᱩᱱᱟ ᱛᱟᱦᱚᱞᱮ 10 ᱫᱚᱵᱚᱱ ᱜᱩᱱᱟ 2 ᱫᱤᱭᱮ ᱟᱨ 4 ᱫᱚᱵᱚᱱ ᱜᱩᱱᱟ 5 ᱫᱤᱭᱮ, ᱛᱚᱵᱮ ᱠᱷᱟᱱ 20 20 ᱦᱩᱭᱩᱜ ᱠᱟᱱᱟ᱾ ᱛᱟᱦᱚᱞᱮ ᱱᱚᱜᱼᱚ ᱱᱚᱣᱟ ᱡᱮᱵᱚᱱ ᱡᱚᱠᱷᱚᱱ 2 ᱫᱤᱭᱮᱵᱚᱱ ᱜᱩᱱᱟ, ᱛᱟᱦᱚᱞᱮ ᱱᱚᱛᱮ ᱦᱚᱸ ᱱᱚᱣᱟ ᱦᱚᱸ 2 ᱫᱤᱭᱮ ᱜᱮ ᱜᱩᱱ ᱞᱟᱜᱟᱜᱼᱟ᱾ ᱞᱟᱛᱟᱨᱟᱜ ᱡᱮᱦᱮᱛᱩ 5 ᱫᱤᱭᱮ ᱵᱚᱱ ᱜᱩᱱ ᱮᱫᱟ, ᱛᱟᱦᱚᱞᱮ ᱱᱚᱣᱟ ᱦᱚᱸ 5 ᱫᱤᱭᱮ ᱜᱮ ᱜᱩᱱ ᱞᱟᱜᱟᱜᱼᱟ᱾ ᱛᱟᱦᱚᱞᱮ ᱱᱤᱛᱚᱜ ᱵᱚᱱ ᱧᱮᱞᱟ ᱛᱤᱱᱟᱹᱜ ᱦᱩᱭᱩᱜ ᱠᱟᱱᱟ᱾ A ᱨᱮᱱᱟᱜ ᱫᱚ ᱦᱩᱭᱩᱜ ᱠᱟᱱᱟ 9 ᱫᱩᱜᱩᱱᱮ 18, ᱟᱨ ᱱᱚᱣᱟ ᱛᱤᱱᱟᱹᱜ ᱦᱩᱭᱱᱟ? 4 5ᱮ, ᱱᱚᱣᱟ ᱫᱚ 20, ᱟᱨ ᱱᱚᱣᱟ ᱫᱚ ᱦᱩᱭᱩᱜ ᱠᱟᱱᱟ 25᱾ ᱛᱟᱦᱚᱞᱮ ᱪᱮᱫ ᱵᱚᱱ ᱧᱮᱞ ᱠᱮᱫᱟ? ᱛᱟᱦᱚᱞᱮ ᱱᱚᱰᱮ A ᱨᱮᱱᱟᱜ ᱟᱭ ᱦᱩᱭᱩᱜ ᱠᱟᱱᱟ 18, B ᱨᱮᱱᱟᱜ ᱦᱩᱭᱩᱜ ᱠᱟᱱᱟ 20, ᱟᱨ C ᱨᱮᱱᱟᱜ ᱦᱩᱭᱩᱜ ᱠᱟᱱᱟ 25᱾ ᱛᱟᱦᱚᱞᱮ ᱪᱮᱫ ᱮᱢ ᱢᱮᱱᱟᱜ ᱟᱠᱟᱫᱟ? ᱡᱮ C ᱨᱮᱱᱟᱜ ᱟᱭ ᱡᱩᱫᱤ 200 ᱴᱟᱠᱟ ᱦᱩᱭᱩᱜᱼᱟ, ᱛᱟᱦᱚᱞᱮ C ᱨᱮᱱᱟᱜ ᱟᱭ ᱮᱠᱪᱩᱭᱮᱞᱤ ᱛᱚ ᱱᱚᱰᱮ ᱫᱚ ᱛᱤᱱᱟᱹᱜ ᱦᱩᱭᱩᱜ ᱠᱟᱱᱟ? 25, ᱠᱤᱱᱛᱩ C ᱨᱮᱱᱟᱜ ᱟᱭ ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 25 ᱡᱟᱭᱜᱟ ᱨᱮ ᱢᱮᱱᱟᱜ ᱟᱠᱟᱫᱟ 200᱾ ᱛᱟᱦᱚᱞᱮ ᱚᱠᱚᱭᱟᱜ ᱟᱭ ᱠᱷᱚᱡ ᱠᱟᱱᱟ? A ᱨᱮᱱᱟᱜ ᱟᱭ᱾ ᱛᱟᱦᱚᱞᱮ A ᱨᱮᱱᱟᱜ ᱟᱭ ᱛᱤᱱᱟᱹᱜ ᱦᱩᱭᱩᱜᱼᱟ? ᱛᱟᱦᱚᱞᱮ 25 ᱫᱚ ᱛᱤᱱᱟᱹᱜ ᱫᱤᱭᱮ ᱵᱚᱱ ᱜᱩᱱ ᱞᱮᱠᱷᱟᱱ 200 ᱦᱩᱭᱩᱜᱼᱟ? 25 ᱛᱤᱱᱟᱹᱜ ᱫᱤᱭᱮ ᱵᱚᱱ ᱜᱩᱱ ᱞᱮᱠᱷᱟᱱ, ᱱᱚᱣᱟ ᱫᱚ ᱡᱩᱫᱤ 8 ᱫᱤᱭᱮ ᱵᱚᱱ ᱜᱩᱱᱟ, ᱛᱟᱦᱚᱞᱮ ᱠᱷᱟᱱ ᱫᱚ ᱦᱩᱭᱩᱜ ᱠᱟᱱᱟ 200᱾ ᱛᱟᱦᱚᱞᱮ ᱱᱚᱣᱟ ᱦᱚᱸ 8 ᱫᱤᱭᱮ ᱜᱮ ᱜᱩᱱ ᱞᱟᱜᱟᱜᱼᱟ᱾ ᱛᱟᱦᱚᱞᱮ 8 8ᱮ 64, ᱛᱟᱦᱚᱞᱮ ᱱᱚᱣᱟ 8 8 64, ᱢᱟᱱᱮ ᱱᱚᱰᱮ ᱡᱩᱫᱤ ᱚᱯᱥᱚᱱ ᱵᱚᱱ ᱧᱮᱞᱟ ᱡᱮ ᱢᱤᱫᱴᱮᱱ ᱨᱮᱜᱮ ᱮᱠᱚᱠ ᱚᱲᱟᱜ ᱨᱮ ᱡᱟᱦᱟᱸ ᱨᱮᱜᱮ 4 ᱢᱮᱱᱟᱜ ᱟᱠᱟᱫᱟ, ᱮᱱᱥᱟᱨ ᱫᱚ ᱚᱱᱟ ᱜᱮ ᱦᱩᱭᱩᱜᱼᱟ᱾ ᱡᱮᱦᱮᱛᱩ ᱵᱟᱹᱠᱤ ᱡᱚᱠᱷᱚᱱ ᱜᱮᱵᱚᱱ 8 ᱟᱨ 8, ᱢᱟᱱᱮ ᱡᱚᱛᱚ, ᱢᱟᱱᱮ ᱯᱩᱨᱟᱹ ᱫᱚ ᱜᱩᱱ ᱵᱟᱝ ᱞᱟᱜᱟᱜᱼᱟ, ᱡᱚᱫᱤᱭᱳ ᱱᱤᱱᱟᱹᱜ ᱜᱮ ᱦᱩᱭᱩᱜᱼᱟ, ᱛᱟᱦᱞᱮ ᱱᱚᱰᱮ ᱠᱷᱚᱱ ᱚᱯᱥᱚᱱ ᱧᱮᱞ ᱠᱟᱛᱮ ᱦᱚᱸᱵᱚᱱ ᱵᱩᱡᱽ ᱫᱟᱲᱮᱭᱟᱜᱼᱟ ᱚᱠᱟᱨᱮ ᱚᱱᱟ 8 8 64, ᱢᱟᱱᱮ ᱡᱟᱦᱟᱸ ᱨᱮᱜᱮ ᱞᱟᱥᱴ, ᱢᱟᱱᱮ ᱮᱠᱚᱠ ᱚᱲᱟᱜ ᱨᱮ 4 ᱢᱮᱱᱟᱜ ᱟᱠᱟᱫᱟ, ᱵᱟᱹᱠᱤ ᱫᱚ ᱥᱟᱱᱟᱢ ᱨᱮ ᱡᱮᱢᱚᱱ 3 ᱢᱮᱱᱟᱜ ᱟᱠᱟᱫᱟ, 5 ᱢᱮᱱᱟᱜ ᱟᱠᱟᱫᱟ, 0 ᱢᱮᱱᱟᱜ ᱟᱠᱟᱫᱟ, ᱛᱟᱦᱞᱮ 4 ᱢᱤᱫᱴᱮᱱ ᱨᱮᱜᱮ ᱢᱮᱱᱟᱜ ᱟᱠᱟᱫᱟ, ᱛᱟᱦᱞᱮ ᱚᱯᱥᱚᱱ ᱫᱚ ᱥᱤ ᱮᱱᱥᱟᱨ ᱜᱮ ᱦᱩᱭᱩᱜᱼᱟ᱾ ᱜᱩᱱ ᱠᱟᱛᱮ ᱵᱚᱱ ᱧᱮᱞ ᱨᱮᱦᱚᱸ ᱚᱱᱟ ᱜᱮ ᱦᱩᱭᱩᱜᱼᱟ ᱦᱟᱸᱜ᱾ 8 8 64, 8 1 8 ᱟᱨ 6 ᱦᱩᱭᱩᱜ ᱠᱟᱱᱟ 14᱾ ᱛᱟᱦᱞᱮ ᱮᱱᱥᱟᱨ ᱫᱚ ᱦᱩᱭᱮᱱ ᱛᱟᱵᱚᱱᱟ ᱥᱤ᱾ ᱛᱟᱦᱞᱮ ᱮ ᱨᱮᱱᱟᱜ ᱟᱭ ᱫᱚ ᱦᱩᱭᱩᱜ ᱠᱟᱱᱟ 144 ᱴᱟᱠᱟ᱾ ᱴᱷᱤᱠ ᱜᱮᱭᱟ? ᱡᱩᱫᱤ ᱵᱟᱵᱚᱱ ᱵᱩᱡᱽ ᱫᱟᱲᱮᱭᱟᱜ ᱠᱷᱟᱱ ᱵᱚᱱ ᱞᱟᱹᱭ ᱢᱟ ᱦᱟᱸᱜ, ᱦᱮᱸ? ᱦᱮᱞᱳ, ᱟᱸᱡᱚᱢᱚᱜ ᱠᱟᱱᱟ? ᱦᱮᱸ, ᱜᱚᱝᱠᱮ᱾ ᱦᱮᱸ, ᱟᱸᱡᱚᱢᱚᱜ ᱠᱟᱱᱟ᱾ ᱴᱷᱤᱠ ᱜᱮᱭᱟ, ᱜᱚᱝᱠᱮ᱾ ᱴᱷᱤᱠ, ᱯᱚᱨᱮ ᱠᱚᱥᱪᱮᱱ ᱵᱚᱱ ᱧᱮᱞ ᱢᱟ᱾ ᱱᱚᱰᱮ ᱫᱚ ᱪᱮᱫ ᱢᱮᱱ ᱠᱟᱫᱟᱭ? ᱱᱚᱣᱟ ᱫᱚ ᱢᱟ ᱠᱚᱨᱟᱣ ᱞᱟᱹᱜᱤᱫ ᱵᱚᱱ ᱪᱮᱥᱴᱟᱭ ᱢᱟ, ᱱᱚᱣᱟ ᱫᱚ ᱚᱱᱠᱟᱱ ᱥᱮᱢ ᱚᱝᱠᱚ ᱠᱟᱱ ᱜᱮᱭᱟ᱾ ᱪᱮᱫ ᱢᱮᱱ ᱠᱟᱫᱟᱭ? ᱡᱮ 1000-এর কোনো পরীক্ষায় এ এবং এ বি এর থেকে 20% বেশি। ᱛᱟᱦᱞᱮ ᱚᱸᱰᱮ ᱛᱤᱱᱟᱹᱜ ᱢᱮᱱᱟᱜ ᱟᱠᱟᱫᱟ? 20%᱾ 20% ᱢᱟᱱᱮ ᱛᱤᱱᱟᱹᱜ ᱦᱩᱭᱩᱜᱼᱟ? 1/5᱾ ᱟᱨ ᱛᱤᱱᱟᱹᱜ ᱢᱮᱱᱟᱜ ᱟᱠᱟᱫᱟ? 25%᱾ 25% ᱢᱟᱱᱮ ᱛᱤᱱᱟᱹᱜ ᱦᱩᱭᱩᱜ ᱠᱟᱱᱟ? 1/4᱾ ᱱᱚᱰᱮ ᱫᱚ ᱪᱮᱫ ᱢᱮᱱ ᱠᱟᱫᱟᱭ? এ বি এর থেকে 20% বেশি᱾ ᱛᱟᱦᱞᱮ ᱱᱚᱰᱮ ᱦᱚᱸ ᱮ, ᱵᱤ ᱟᱨ ᱥᱤ ᱢᱮᱱᱟᱜ ᱠᱚᱣᱟ᱾ এ এর আয় বি এর থেকে 20% বেশি᱾ এ এর আয় বি এর থেকে 20%, ᱢᱟᱱᱮ ᱵᱤ ᱡᱩᱫᱤ 5 ᱦᱩᱭᱩᱜᱼᱟ, ᱛᱟᱦᱞᱮ 5 ᱨᱮᱱᱟᱜ 20%, ᱢᱟᱱᱮ 1 ᱵᱮᱥᱤᱜ ᱠᱟᱱᱟ᱾ ᱵᱤ ᱡᱩᱫᱤ 5 ᱦᱩᱭᱩᱜᱼᱟ, ᱛᱟᱦᱞᱮ ᱮ ᱦᱩᱭᱩᱜ ᱠᱟᱱᱟ ᱚᱱᱟ ᱨᱮᱱᱟᱜ 20% ᱵᱮᱥᱤ, ᱢᱟᱱᱮ 1 ᱵᱮᱥᱤ, 5 ᱟᱨ 1 6 ᱦᱩᱭᱩᱜ ᱠᱟᱱᱟ᱾ ᱟᱨ ᱪᱮᱫ ᱢᱮᱱ ᱠᱟᱫᱟᱭ? ᱵᱤ ᱥᱤ এর থেকে 20% বেশি, 25% ᱵᱮᱥᱤ᱾ ᱛᱟᱦᱞᱮ 25% ᱵᱮᱥᱤ, ᱢᱟᱱᱮ ᱥᱤ ᱡᱩᱫᱤ 4 ᱦᱩᱭᱩᱜᱼᱟ, ᱚᱱᱟ ᱨᱮᱱᱟᱜ 25% ᱦᱩᱭᱩᱜ ᱠᱟᱱᱟ 1 ᱵᱮᱥᱤ᱾ ᱢᱟᱱᱮ ᱥᱤ ᱡᱩᱫᱤ 4 ᱦᱩᱭᱩᱜᱼᱟ, ᱛᱟᱦᱞᱮ ᱵᱤ ᱦᱩᱭᱩᱜ ᱠᱟᱱᱟ 5᱾ ᱛᱟᱦᱞᱮ ᱫᱚ ᱱᱚᱰᱮ ᱫᱚᱵᱚᱱ ᱧᱮᱞᱟ, ᱡᱮᱦᱮᱛᱩ ᱵᱤ ᱵᱟᱱᱟᱨ ᱡᱟᱭᱜᱟ ᱨᱮᱜᱮ 5 ᱜᱮ ᱢᱮᱱᱟᱜ ᱟᱠᱟᱫᱟ, ᱛᱟᱦᱞᱮ ᱥᱚᱢᱟᱱ ᱨᱮᱱᱟᱜ ᱠᱳᱱᱳ ᱫᱚᱨᱠᱟᱨ ᱵᱟᱹᱱᱩᱜ ᱟᱠᱟᱫᱟ᱾ ᱛᱟᱦᱞᱮ ᱛᱤᱱᱟᱹᱜ ᱦᱩᱭᱩᱜ ᱠᱟᱱᱟ? ᱡᱮ ᱮ ᱦᱩᱭᱩᱜ ᱠᱟᱱᱟ 6, ᱵᱤ ᱧᱟᱢ ᱠᱟᱫᱟᱭ 5 ᱟᱨ ᱥᱤ ᱧᱟᱢ ᱠᱟᱫᱟᱭ 4᱾ ᱮᱨᱯᱚᱨᱮ ᱪᱮᱫ ᱢᱮᱱ ᱠᱟᱫᱟᱭ? ᱥᱤ 500 ᱱᱚᱢᱵᱚᱨ ᱯᱟᱭ, ᱛᱟᱦᱞᱮ ᱥᱤ ᱚᱱᱟ 4 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱟᱠᱟᱫᱟ? 4 ᱤᱭᱩᱱᱤᱴ ᱡᱟᱭᱜᱟ ᱨᱮ ᱢᱮᱱᱟᱜ ᱟᱠᱟᱫᱟ 500᱾ ᱛᱟᱦᱚᱞᱮ ᱮ ᱛᱤᱱᱟᱹᱜ ᱮ ᱧᱟᱢ ᱠᱟᱫᱟ ᱚᱱᱟ ᱵᱚᱱ ᱩᱰᱩᱠᱟ᱾ ᱛᱟᱦᱞᱮ 4 ᱤᱭᱩᱱᱤᱴ ᱦᱩᱭᱩᱜ ᱠᱟᱱᱟ ᱛᱤᱱᱟᱹᱜ? ᱛᱟᱦᱞᱮ 4 ᱤᱭᱩᱱᱤᱴ ᱦᱩᱭᱩᱜ ᱠᱟᱱᱟ 500 ᱱᱟᱢᱵᱟᱨ ᱨᱮᱱᱟᱜ ᱥᱚᱢᱟᱱ᱾ ᱛᱟᱦᱞᱮ 1 ᱤᱭᱩᱱᱤᱴ ᱛᱤᱱᱟᱹᱜ ᱦᱩᱭᱩᱜᱼᱟ? 500 ᱵᱟᱭ 4᱾ ᱛᱟᱦᱚᱞᱮ ᱮ ᱛᱤᱱᱟᱹᱜ ᱮ ᱧᱟᱢ ᱠᱟᱫᱟ? 6 ᱤᱭᱩᱱᱤᱴ᱾ ᱛᱟᱦᱞᱮ 6 ᱤᱭᱩᱱᱤᱴ ᱥᱚᱢᱟᱱ ᱛᱤᱱᱟᱹᱜ ᱦᱩᱭᱩᱜᱼᱟ? 500 ᱵᱟᱭ 4 ᱜᱩᱱᱤᱛᱚ 6᱾ ᱟᱵᱚᱱ ᱠᱟᱴᱟᱠᱟᱴᱤ ᱢᱟ ᱦᱟᱸᱜ, ᱛᱤᱱᱟᱹᱜ ᱦᱩᱭᱩᱜ ᱠᱟᱱᱟ? 4 ᱮᱠᱮ 4, 4 ᱫᱩᱜᱩᱱᱮ 8, 4 ᱯᱟᱸᱪᱮ 20, ᱢᱟᱱᱮ 125 ᱤᱱᱴᱩ 6 ᱜᱩᱱ ᱞᱮᱠᱷᱟᱱ ᱛᱤᱱᱟᱹᱜ ᱦᱩᱭᱩᱜᱼᱟ? 5 ᱪᱷᱚᱠ 30, 6 ᱫᱩᱜᱩᱱᱮ 12, ᱟᱨ 3 15, 6 ᱮᱠᱮ 6, ᱮᱠᱮ 7, ᱢᱟᱱᱮ ᱦᱩᱭᱩᱜ ᱠᱟᱱᱟ 750᱾ ᱛᱟᱦᱞᱮ ᱮ ᱧᱟᱢ ᱠᱟᱫᱟᱭ 750᱾ ᱛᱟᱦᱚᱞᱮ ᱮ ᱧᱟᱢ ᱠᱟᱫᱟᱭ 750᱾ ᱛᱤᱱᱟᱹᱜ ᱨᱮ ᱴᱳᱴᱟᱞ ᱯᱚᱨᱤᱠᱠᱷᱟ ᱦᱩᱭ ᱠᱟᱱ ᱛᱟᱦᱮᱱᱟ? 100, ᱵᱟ, 1000 ᱨᱮ᱾ ᱛᱟᱦᱞᱮ 1000 ᱨᱮ ᱧᱟᱢ ᱠᱟᱫᱟᱭ ᱛᱤᱱᱟᱹᱜ? 750᱾ 750 ᱮ ᱧᱟᱢ ᱠᱟᱫᱟ ᱛᱤᱱᱟᱹᱜ ᱨᱮ? 1000 ᱨᱮ᱾ ᱛᱟᱦᱚᱞᱮ ᱯᱟᱨᱥᱮᱱᱴᱮᱡᱽ ᱞᱟᱹᱜᱤᱫ ᱠᱷᱟᱱ ᱫᱚ ᱟᱨᱚ ᱛᱤᱱᱟᱹᱜ ᱛᱮ ᱜᱩᱱ ᱞᱟᱜᱟᱜᱼᱟ? ᱯᱟᱨᱥᱮᱱᱴᱮᱡᱽ ᱢᱟᱱᱮ 100 ᱫᱤᱭᱮ ᱵᱚᱱ ᱜᱩᱱᱟ᱾ ᱛᱟᱦᱞᱮ ᱠᱟᱴᱟᱠᱟᱴᱤ ᱠᱟᱛᱮ ᱵᱚᱱ ᱧᱮᱞ ᱢᱟ ᱛᱤᱱᱟᱹᱜ ᱦᱩᱭᱩᱜ ᱠᱟᱱᱟ᱾ 1, 2, ᱢᱟᱱᱮ ᱦᱩᱭᱩᱜ ᱠᱟᱱᱟ ᱛᱤᱱᱟᱹᱜ ᱯᱟᱨᱥᱮᱱᱴ ᱮ ᱧᱟᱢ ᱠᱟᱫᱟ? 75%᱾ ᱛᱟᱦᱚᱞᱮ ᱮᱨ ᱛᱤᱱᱟᱹᱜ ᱯᱟᱨᱥᱮᱱᱴ ᱮ ᱧᱟᱢ ᱠᱟᱫᱟ? 75%᱾ ᱡᱩᱫᱤ ᱥᱩᱫᱷᱩ ᱱᱟᱢᱵᱟᱨ ᱮ ᱠᱷᱚᱡ ᱠᱚᱜ ᱠᱮᱭᱟ, ᱛᱟᱦᱚᱞᱮ ᱠᱷᱟᱱ ᱛᱤᱱᱟᱹᱜ ᱱᱟᱢᱵᱟᱨ ᱮ ᱧᱟᱢ ᱠᱟᱫᱟ? 750᱾ ᱡᱮᱦᱮᱛᱩ ᱯᱟᱨᱥᱮᱱᱴᱮᱡᱽ ᱮ ᱢᱮᱱ ᱠᱟᱫᱟ, ᱱᱚᱰᱮ ᱢᱳᱴ ᱱᱟᱢᱵᱟᱨ ᱮᱢ ᱢᱮᱱᱟᱜ ᱟᱠᱟᱫᱟ, ᱛᱟᱦᱚᱞᱮ ᱯᱟᱨᱥᱮᱱᱴᱮᱡᱽ ᱠᱷᱚᱱ ᱵᱚᱱ ᱩᱰᱩᱠᱟ 750 ᱛᱤᱱᱟᱹᱜ ᱨᱮ? 1000 ᱨᱮ᱾ ᱛᱟᱦᱚᱞᱮ 100 ᱨᱮ ᱛᱤᱱᱟᱹᱜ ᱯᱟᱨᱥᱮᱱᱴᱮᱡᱽ, ᱢᱟᱱᱮ ᱜᱩᱱᱤᱛᱚ 100, ᱢᱟᱱᱮ ᱦᱩᱭᱮᱱ ᱛᱟᱵᱚᱱᱟ 750᱾ ᱴᱷᱤᱠ ᱜᱮᱭᱟ? ᱜᱚᱝᱠᱮ, ᱟᱨ ᱠᱟᱹᱴᱤᱡ ᱢᱟᱲᱟᱝ ᱠᱷᱚᱱᱟᱜ ᱠᱟᱹᱴᱤᱡ ᱵᱩᱡᱽ ᱫᱚᱥᱨᱟ ᱨᱮ᱾ ᱟᱪᱪᱷᱟ, ᱱᱚᱰᱮ ᱪᱮᱫ ᱢᱮᱱ ᱠᱟᱫᱟᱭ? ᱯᱨᱚᱛᱷᱚᱢ ᱨᱮ ᱮ ᱵᱤ ᱮᱨ ᱛᱷᱮᱠᱮ 20% ᱵᱮᱥᱤ, ᱛᱟᱦᱚᱞᱮ B এর থেকে 20% বেশি, মানে B ᱡᱩᱫᱤ 5 ᱮ ᱧᱟᱢᱟ, ᱛᱟᱦᱞᱮ 5 ᱨᱮᱱᱟᱜ 20% ᱦᱩᱭᱩᱜ ᱠᱟᱱᱟ 1 ᱵᱮᱥᱤ᱾ ᱛᱟᱦᱞᱮ ᱚᱸᱰᱮ 5 ᱠᱷᱚᱱᱟᱜ 1 ᱵᱮᱥᱤ ᱢᱟᱱᱮ A ᱨᱮᱱᱟᱜ ᱦᱩᱭᱩᱜ ᱠᱟᱱᱟ 6᱾ 5 ᱠᱷᱚᱱᱟᱜ 1 ᱵᱮᱥᱤ ᱢᱟᱱᱮ A ᱧᱟᱢ ᱮᱫᱟ 6᱾ ᱛᱟᱨᱯᱚᱨᱮ ᱪᱮᱫ ᱢᱮᱱ ᱠᱟᱫᱟ ᱡᱮ B C এর থেকে 25% ᱵᱮᱥᱤ᱾ 25% ᱢᱟᱱᱮ ᱛᱤᱱᱟᱹᱜ ᱵᱚᱱ ᱵᱟᱲᱟᱭᱟ? 1 ᱮᱨ 4᱾ ᱛᱟᱦᱞᱮ C ᱡᱩᱫᱤ 4 ᱮ ᱧᱟᱢᱟ, ᱚᱱᱟ ᱨᱮᱱᱟᱜ 25% ᱢᱟᱱᱮ ᱦᱩᱭᱩᱜ ᱠᱟᱱᱟ 1᱾ ᱛᱟᱦᱞᱮ C ᱡᱩᱫᱤ 4 ᱮ ᱧᱟᱢ ᱠᱟᱫᱟ, ᱚᱱᱟ ᱨᱮᱱᱟᱜ 25% ᱵᱮᱥᱤ ᱢᱟᱱᱮ B ᱧᱟᱢ ᱠᱟᱫᱟᱭ 5᱾ 4 ᱠᱷᱚᱱᱟᱜ 1 ᱵᱮᱥᱤ ᱢᱟᱱᱮ 5 ᱦᱩᱭᱮᱱ ᱛᱟᱭᱟ᱾ ᱛᱟᱦᱞᱮ ᱡᱮᱦᱮᱛᱩ B ᱵᱟᱱᱟᱨ ᱡᱟᱭᱜᱟ ᱨᱮᱜᱮ ᱥᱚᱢᱟᱱ ᱢᱮᱱᱟᱜ ᱟᱠᱟᱫᱟ, ᱛᱟᱦᱞᱮ ᱠᱷᱟᱱ ᱫᱚ ᱟᱨᱚ ᱜᱷᱩᱨᱟᱭ ᱛᱮ ᱥᱚᱢᱟᱱ ᱨᱮᱱᱟᱜ ᱠᱳᱱᱳ ᱫᱚᱨᱠᱟᱨ ᱵᱟᱹᱱᱩᱜ ᱟᱠᱟᱫᱟ᱾ ᱛᱟᱦᱞᱮ A ᱦᱩᱭᱱᱟ ᱛᱤᱱᱟᱹᱜ? A ᱦᱩᱭᱱᱟ 6, B ᱦᱩᱭᱱᱟ 5 ᱟᱨ C ᱦᱩᱭᱱᱟ 4᱾ ᱛᱟᱦᱞᱮ C ᱨᱮᱱᱟᱜ ᱱᱚᱢᱵᱚᱨ ᱮᱢ ᱢᱮᱱᱟᱜ ᱟᱠᱟᱫᱟ, C ᱡᱩᱫᱤ 500 ᱱᱚᱢᱵᱚᱨ ᱯᱟᱭ, ᱛᱟᱦᱞᱮ 4 ᱤᱭᱩᱱᱤᱴ ᱟᱵᱚ ᱱᱚᱰᱮ ᱫᱚ ᱩᱰᱩᱠ ᱟᱠᱟᱱ ᱛᱟᱵᱚᱱᱟ ᱛᱤᱱᱟᱹᱜ? 4᱾ ᱛᱟᱦᱞᱮ 4 ᱤᱭᱩᱱᱤᱴ ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 500᱾ ᱛᱟᱦᱞᱮ ᱮᱠᱪᱩᱭᱮᱞᱤ ᱫᱚ ᱪᱮᱫ, ᱚᱠᱚᱭᱟᱜ ᱱᱟᱢᱵᱟᱨ ᱮ ᱠᱷᱚᱡ ᱠᱟᱱᱟ? A ᱨᱮᱱᱟᱜ᱾ ᱛᱟᱦᱞᱮ A ᱛᱤᱱᱟᱹᱜ ᱮ ᱧᱟᱢ ᱟᱠᱟᱫᱟ? 6᱾ ᱛᱟᱦᱞᱮ 4 ᱤᱭᱩᱱᱤᱴ ᱡᱩᱫᱤ 500 ᱦᱩᱭᱩᱜᱼᱟ, ᱛᱟᱦᱞᱮ 6 ᱤᱭᱩᱱᱤᱴ ᱱᱚᱣᱟ ᱜᱮ ᱱᱚᱰᱮ ᱫᱚ ᱵᱮᱱᱟᱣ ᱦᱩᱭ ᱠᱟᱱᱟ᱾ 4 ᱤᱭᱩᱱᱤᱴ ᱡᱩᱫᱤ 500 ᱦᱩᱭᱩᱜᱼᱟ, ᱛᱟᱦᱞᱮ 1 ᱤᱭᱩᱱᱤᱴ ᱦᱩᱭᱩᱜ ᱠᱟᱱᱟ 500 ᱵᱟᱭ 4, ᱛᱟᱦᱞᱮ 6 ᱤᱭᱩᱱᱤᱴ ᱦᱩᱭᱩᱜ ᱠᱟᱱᱟ 500 ᱵᱟᱭ 4 ᱜᱩᱱᱤᱛᱚ 6, ᱢᱟᱱᱮ ᱜᱩᱱ ᱠᱟᱛᱮ ᱛᱤᱱᱟᱹᱜ ᱦᱩᱭᱱᱟ? 750᱾ ᱛᱟᱦᱞᱮ 750 ᱮ ᱧᱟᱢ ᱠᱟᱫᱟ ᱛᱤᱱᱟᱹᱜ ᱨᱮ? 1000 ᱨᱮ ᱧᱟᱢ ᱠᱟᱫᱟ 750᱾ ᱛᱟᱦᱞᱮ ᱯᱟᱨᱥᱮᱱᱴᱮᱡᱽ ᱢᱟᱱᱮ ᱟᱨᱚ 100 ᱫᱤᱭᱮ ᱜᱩᱱ ᱞᱟᱜᱟᱜᱼᱟ, ᱛᱟᱦᱞᱮ ᱦᱩᱭᱱᱟ 75%᱾ ᱟᱪᱪᱷᱟ, ᱪᱚᱞᱚ ᱯᱚᱨᱮ ᱠᱚᱥᱪᱮᱱ ᱵᱚᱱ ᱧᱮᱞ ᱞᱮᱜᱮ᱾ ᱱᱚᱰᱮ ᱫᱚ ᱪᱮᱫ ᱢᱮᱱ ᱠᱟᱫᱟᱭ ᱡᱮ একটি শহরে মোট জনসংখ্যার 40% অশিক্ষিত এবং 60% গরিব, ধনীর মধ্যে 10% অশিক্ষিত, তাহলে অশিক্ষিত গরিবের লোকের সংখ্যার হার কত? ᱟᱪᱪᱷᱟ, ᱱᱚᱰᱮ ᱫᱚ ᱪᱮᱫ ᱢᱮᱱ ᱠᱟᱫᱟᱭ ᱡᱮ ᱢᱳᱴ ᱥᱚᱝᱠᱷᱟ 40% ᱚᱥᱤᱠᱠᱷᱤᱛᱚ ᱟᱨ 60% ᱪᱮᱫ ᱢᱮᱱ ᱠᱟᱫᱟᱭ ᱫᱷᱚᱱᱤ ᱢᱮᱱᱟᱜ, 60% ᱡᱩᱫᱤ ᱜᱚᱨᱤᱵ, ᱛᱟᱦᱚᱞᱮ ᱴᱳᱴᱟᱞ ᱡᱩᱫᱤ 100 ᱡᱚᱱᱟ ᱢᱮᱱᱟᱜ ᱟᱠᱟᱫ ᱠᱚᱣᱟ, 100 ᱡᱚᱱᱟ ᱨᱮ 60 ᱡᱚᱱ ᱫᱚᱠᱚ ᱜᱚᱨᱤᱵ ᱜᱮᱭᱟ, ᱢᱟᱱᱮ 100 ᱡᱚᱱᱟ ᱨᱮ 60% ᱜᱚᱨᱤᱵ ᱢᱟᱱᱮ 60 ᱡᱚᱱ ᱠᱚ ᱜᱚᱨᱤᱵ ᱜᱮᱭᱟ᱾ ᱟᱨ 40 ᱡᱚᱱ ᱫᱚᱠᱚ, ᱢᱟᱱᱮ ᱱᱩᱠᱩ ᱫᱚ ᱯᱳᱨ, ᱢᱟᱱᱮ ᱜᱚᱨᱤᱵ, ᱟᱨ ᱨᱤᱪ ᱢᱟᱱᱮ ᱦᱩᱭᱩᱜ ᱠᱟᱱᱟ ᱠᱚ, ᱱᱩᱠᱩ ᱫᱚ ᱫᱷᱚᱱᱤ ᱠᱚ ᱦᱚᱲ ᱠᱚ ᱦᱩᱭᱩᱜ ᱠᱟᱱᱟ᱾ ᱛᱟᱦᱚᱞᱮ ᱪᱮᱫ ᱢᱮᱱ ᱠᱟᱫᱟ ᱡᱮ ᱫᱷᱚᱱᱤᱫᱮᱨ ᱢᱚᱫᱽᱫᱷᱮ 10% ᱚᱥᱤᱠᱠᱷᱤᱛᱚ᱾ ᱟᱪᱪᱷᱟ, ᱮᱠᱪᱩᱭᱮᱞᱤ ᱪᱮᱫ ᱢᱮᱱᱟᱜ ᱟᱠᱟᱫᱟ ᱡᱮ ᱱᱩᱠᱩ 100 ᱡᱚᱱᱟ ᱡᱩᱫᱤ ᱠᱚ ᱦᱩᱭᱩᱜᱼᱟ, ᱛᱟᱦᱞᱮ 100 ᱨᱮ ᱛᱤᱱᱟᱹᱜ ᱢᱮᱱ ᱟᱠᱟᱫᱟ ᱡᱮ 40% ᱫᱚ ᱚᱥᱤᱠᱠᱷᱤᱛᱚ᱾ ᱛᱟᱦᱞᱮ ᱡᱩᱫᱤ ᱴᱳᱴᱟᱞ 100 ᱡᱚᱱᱟ ᱠᱚ ᱛᱟᱦᱮᱱᱟ, ᱛᱟᱦᱞᱮ 100 ᱡᱚᱱᱟ ᱨᱮ 40 ᱡᱚᱱᱟ ᱫᱚᱠᱚ ᱚᱥᱤᱠᱠᱷᱤᱛᱚ ᱜᱮᱭᱟ᱾ ᱛᱟᱦᱞᱮ ᱱᱚᱰᱮ ᱛᱤᱱᱟᱹᱜ ᱢᱮᱱᱟᱜ ᱟᱠᱟᱫᱟ? ᱫᱷᱚᱱᱤᱫᱮᱨ ᱢᱚᱫᱽᱫᱷᱮ 10% ᱚᱥᱤᱠᱠᱷᱤᱛᱚ᱾ ᱛᱟᱦᱞᱮ ᱫᱷᱚᱱᱤ ᱛᱤᱱᱟᱹᱜ ᱠᱚ ᱦᱩᱭᱩᱜ ᱠᱟᱱᱟ? 40᱾ ᱛᱟᱦᱞᱮ 40 ᱨᱮᱱᱟᱜ 10% ᱡᱩᱫᱤ ᱵᱚᱱ ᱩᱰᱩᱠᱟ, 40 ᱨᱮᱱᱟᱜ 10%, 40 ᱨᱮᱱᱟᱜ 10% ᱢᱟᱱᱮ, ᱱᱚᱰᱮ ᱫᱚ 40 ᱵᱟᱭ 10 ᱢᱟᱱᱮ ᱦᱩᱭᱩᱜ ᱠᱟᱱᱟ 4 ᱡᱚᱱᱟ᱾ ᱛᱟᱦᱞᱮ 40 ᱡᱚᱱᱟ ᱡᱩᱫᱤ ᱫᱷᱚᱱᱤ ᱦᱚᱲ ᱢᱮᱱᱟᱜ ᱠᱚᱣᱟ, ᱚᱱᱟᱨᱮ 10% ᱡᱩᱫᱤ ᱵᱚᱱ ᱩᱰᱩᱠᱟᱵᱚᱱ, ᱛᱟᱦᱞᱮ ᱠᱷᱟᱱ ᱫᱚ ᱠᱚ ᱦᱩᱭᱩᱜ ᱠᱟᱱᱟ 4 ᱡᱚᱱ ᱠᱚ ᱚᱥᱤᱠᱠᱷᱤᱛᱚ᱾ ᱛᱟᱦᱞᱮ ᱮᱠᱪᱩᱭᱮᱞᱤ ᱵᱟᱱᱟᱨ ᱚᱱᱟ ᱴᱳᱴᱟᱞ ᱢᱚᱫᱽᱫᱷᱮ ᱨᱮ 40 ᱡᱚᱱᱟ ᱠᱚ ᱚᱥᱤᱠᱠᱷᱤᱛᱚᱜᱼᱟ᱾ ᱛᱟᱦᱞᱮ ᱚᱱᱟ ᱢᱚᱫᱽᱫᱷᱮ ᱨᱮ 4 ᱡᱚᱱ ᱠᱚ, ᱚᱱᱟ ᱫᱷᱚᱱᱤ ᱠᱷᱚᱱᱟᱜ 4 ᱡᱚᱱ ᱫᱚᱠᱚ ᱚᱥᱤᱠᱠᱷᱤᱛᱚᱜᱼᱟ ᱠᱚ, 4 ᱡᱚᱱ᱾ ᱛᱟᱦᱞᱮ ᱜᱚᱨᱤᱵ ᱠᱷᱚᱱᱟᱜ ᱫᱚ ᱛᱤᱱᱟᱹᱜ ᱠᱚ ᱚᱥᱤᱠᱠᱷᱤᱛᱚᱜᱼᱟ ᱠᱚ? ᱛᱚ ᱴᱳᱴᱟᱞ ᱫᱚᱠᱚ ᱦᱩᱭᱩᱜ ᱠᱟᱱᱟ 40 ᱡᱚᱱ᱾ ᱛᱟᱦᱞᱮ 40 ᱡᱚᱱ ᱢᱚᱫᱽᱫᱷᱮ ᱨᱮ ᱱᱚᱰᱮ ᱫᱷᱚᱱᱤ ᱠᱷᱚᱱᱟᱜ ᱠᱚ ᱦᱩᱭᱩᱜ ᱠᱟᱱᱟ 4 ᱡᱚᱱ ᱠᱚ ᱚᱥᱤᱠᱠᱷᱤᱛᱚᱜᱼᱟ᱾ ᱛᱟᱦᱞᱮ ᱵᱟᱹᱠᱤ ᱛᱤᱱᱟᱹᱜ? 40 ᱢᱟᱭᱱᱟᱥ 4, ᱢᱟᱱᱮ ᱱᱩᱠᱩ 36 ᱡᱚᱱᱟ ᱫᱚ, ᱢᱟᱱᱮ 36 ᱡᱚᱱᱟ ᱫᱚᱠᱚ ᱦᱩᱭᱩᱜ ᱠᱟᱱᱟ ᱜᱚᱨᱤᱵ ᱡᱟᱦᱟᱸ ᱛᱤᱱᱟᱹᱜ ᱢᱮᱱᱟᱜ ᱠᱚᱣᱟ ᱠᱚ, ᱚᱱᱟ ᱠᱷᱚᱱᱟᱜ 36 ᱡᱚᱱᱟ ᱠᱚ ᱦᱩᱭᱩᱜ ᱠᱟᱱᱟ ᱚᱥᱤᱠᱠᱷᱤᱛᱚ᱾ ᱛᱟᱦᱚᱞᱮ ᱪᱮᱫ ᱩᱰᱩᱠ ᱮ ᱢᱮᱱ ᱠᱟᱫᱟ? ᱛᱟᱦᱚᱞᱮ ᱚᱥᱤᱠᱠᱷᱤᱛᱚ ᱜᱚᱨᱤᱵ ᱞᱳᱠᱮᱨ ᱥᱚᱝᱠᱷᱟᱨ ᱦᱟᱨ ᱠᱚᱛᱚ? ᱛᱟᱦᱞᱮ ᱚᱥᱤᱠᱠᱷᱤᱛᱚ ᱜᱚᱨᱤᱵ ᱞᱳᱠᱮᱨ ᱥᱚᱝᱠᱷᱟᱨ ᱦᱟᱨ ᱠᱚᱛᱚ? ᱛᱟᱦᱞᱮ 36 ᱡᱚᱱᱟ ᱠᱚ, ᱛᱟᱦᱞᱮ ᱴᱳᱴᱟᱞ ᱜᱚᱨᱤᱵ ᱛᱤᱱᱟᱹᱜ ᱢᱮᱱᱟᱜ ᱠᱚᱣᱟ? 60 ᱡᱚᱱᱟ᱾ 60 ᱡᱚᱱ ᱢᱚᱫᱽᱫᱷᱮ ᱨᱮ 36 ᱡᱚᱱᱟ ᱠᱚ ᱜᱚᱨᱤᱵ ᱜᱮᱭᱟ ᱠᱚ᱾ ᱛᱟᱦᱞᱮ ᱯᱟᱨᱥᱮᱱᱴᱮᱡᱽ ᱡᱩᱫᱤ ᱵᱚᱱ ᱩᱰᱩᱠᱟ, ᱛᱟᱦᱞᱮ ᱠᱷᱟᱱ ᱚᱱᱟ 36 ᱡᱚᱱᱟ ᱠᱚ ᱜᱚᱨᱤᱵᱟ ᱛᱤᱱᱟᱹᱜ ᱨᱮ? 60 ᱡᱚᱱ ᱢᱚᱫᱽᱫᱷᱮ ᱨᱮ᱾ ᱛᱟᱦᱚᱞᱮ ᱯᱟᱨᱥᱮᱱᱴᱮᱡᱽ ᱢᱟᱱᱮ 100 ᱫᱤᱭᱮ ᱵᱚᱱ ᱜᱩᱱᱟ, ᱛᱟᱦᱞᱮ 0 ᱫᱤᱭᱮ 0 ᱠᱟᱴᱟᱜᱼᱟ, 6 ᱫᱤᱭᱮ 6 ᱪᱷᱚᱠ 36, ᱢᱟᱱᱮ 6 ᱫᱚᱥᱮ 60% ᱫᱚ, 60% ᱠᱚ ᱚᱥᱤᱠᱠᱷᱤᱛᱚ ᱜᱮ, ᱢᱟᱱᱮ ᱚᱯᱥᱮᱱ ᱦᱩᱭᱮᱱ ᱛᱟᱵᱚᱱᱟ ᱵᱤ᱾ যে কেরোসিনের মূল্য 30% বৃদ্ধি পাওয়ায়। ᱟᱪᱪᱷᱟ, ᱠᱚᱥᱪᱮᱱ ᱧᱮᱞᱚᱜ ᱠᱟᱱᱟ ᱥᱮ ᱵᱟᱝ ᱧᱮᱞᱚᱜ ᱠᱟᱱᱟ, ᱥᱮ ᱞᱟᱹᱭ ᱛᱟᱵᱚᱱ ᱯᱮ᱾ ᱧᱮᱞᱚᱜ ᱠᱟᱱ ᱜᱮᱭᱟ᱾ ᱧᱮᱞᱚᱜ ᱠᱟᱱᱟ᱾ আচ্ছা, কেরোসিনের মূল্য 30% বৃদ্ধি পাওয়ায় কোনো পরিবারের কেরোসিনের ব্যবহার কমানো হলেও খরচ 4% বেড়ে গেল। তাহলে ওই পরিবারের কেরোসিনের ব্যবহার কি হারে কমানো হয়েছিল? ᱛᱟᱦᱚᱞᱮ 30%, 30% ᱟᱨ ᱛᱤᱱᱟᱹᱜ ᱢᱮᱱᱟᱜ ᱟᱠᱟᱫᱟ? 4%᱾ 4% ᱢᱟᱱᱮ ᱛᱤᱱᱟᱹᱜ ᱵᱚᱱ ᱵᱟᱲᱟᱭᱟᱵᱚᱱ? 1/25᱾ ᱟᱨ 30% ᱢᱟᱱᱮ ᱛᱤᱱᱟᱹᱜ ᱦᱩᱭᱩᱜᱼᱟ? 3/10᱾ ᱛᱟᱦᱚᱞᱮ ᱱᱚᱣᱟ 3 ᱵᱟᱭ, ᱚᱱᱟ ᱫᱚ ᱪᱮᱫ ᱢᱮᱱᱫᱟ? ᱢᱩᱞᱞᱚ ᱟᱨ ᱠᱷᱚᱨᱚᱪ᱾ ᱛᱟᱦᱚᱞᱮ ᱠᱷᱚᱨᱚᱪ ᱫᱚ ᱪᱮᱫ ᱢᱮᱱ ᱠᱟᱫᱟᱭ? 4% ᱵᱮᱲᱮ ᱜᱮᱞ᱾ ᱢᱟᱱᱮ ᱠᱷᱚᱨᱚᱪ ᱵᱟᱲᱦᱟᱜ ᱠᱟᱱᱟ᱾ ᱡᱩᱫᱤ 25 ᱴᱟᱠᱟ ᱞᱟᱦᱟᱛᱮ ᱠᱷᱚᱨᱚᱪᱚᱜ ᱠᱟᱱ ᱛᱟᱦᱮᱱᱟ, ᱱᱤᱛᱚᱜ ᱫᱚ ᱠᱷᱚᱨᱚᱪᱚᱜ ᱠᱟᱱᱟ 25 ᱠᱷᱚᱱᱟᱜ ᱛᱤᱱᱟᱹᱜ? 1 ᱴᱟᱠᱟ ᱵᱟᱲᱦᱟᱜ ᱠᱟᱱᱟ, ᱢᱟᱱᱮ 25 ᱠᱷᱚᱱᱟᱜ 26 ᱦᱩᱭᱩᱜ ᱠᱟᱱᱟ᱾ ᱴᱷᱤᱠ ᱜᱮᱭᱟ, ᱛᱟᱦᱞᱮ ᱱᱚᱜᱼᱚ ᱱᱟ ᱫᱚ ᱠᱷᱚᱨᱚᱪ᱾ ᱠᱷᱚᱨᱚᱪ ᱛᱤᱱᱟᱹᱜ ᱦᱩᱭ ᱠᱟᱱᱟ? 25 ᱠᱷᱚᱱᱟᱜ 26 ᱦᱩᱭ ᱠᱟᱱᱟ᱾ ᱛᱟᱦᱚᱞᱮ ᱪᱮᱫ ᱢᱮᱱ ᱠᱟᱫᱟ ᱡᱮ ᱯᱚᱨᱤᱢᱟᱱ ᱢᱟᱱᱮ ᱵᱮᱵᱚᱦᱟᱨ, পরিবার কেরোসিনের ব্যবহার কি হারে কমানো, ᱢᱟᱱᱮ ᱛᱤᱱᱟᱹᱜ ᱯᱚᱨᱤᱢᱟᱱ ᱠᱚ ᱠᱚᱢᱟᱣ ᱟᱠᱟᱫᱟ ᱠᱚ᱾ ᱛᱟᱦᱞᱮ ᱠᱷᱚᱨᱚᱪ ᱦᱩᱭ ᱠᱟᱱᱟ 25 ᱠᱷᱚᱱᱟᱜ 26 ᱡᱩᱫᱤ ᱦᱩᱭ ᱠᱟᱱᱟ, ᱛᱟᱦᱞᱮ ᱪᱮᱫ ᱢᱮᱱᱫᱟᱭ ᱡᱮ ᱫᱟᱢ ᱛᱤᱱᱟᱹᱜ ᱦᱩᱭ ᱠᱟᱱᱟ? 30% ᱵᱨᱤᱫᱽᱫᱷᱤ, ᱢᱟᱱᱮ 10 ᱠᱷᱚᱱᱟᱜ 3 ᱵᱟᱲᱦᱟᱣ ᱟᱠᱟᱱᱟ᱾ ᱛᱟᱦᱞᱮ 10 ᱠᱷᱚᱱᱟᱜ 3 ᱵᱟᱲᱦᱟᱣ ᱟᱠᱟᱱᱟ, ᱢᱟᱱᱮ 10 ᱠᱷᱚᱱᱟᱜ ᱛᱤᱱᱟᱹᱜ ᱦᱩᱭ ᱠᱟᱱᱟ? 3 ᱵᱟᱲᱦᱟᱣ ᱠᱟᱛᱮ 13 ᱦᱩᱭ ᱠᱟᱱᱟ᱾ ᱱᱚᱣᱟ ᱫᱚ ᱦᱩᱭᱩᱜ ᱠᱟᱱᱟ ᱪᱮᱫ? ᱱᱚᱣᱟ ᱫᱚ ᱦᱩᱭᱩᱜ ᱠᱟᱱᱟ ᱫᱟᱢ᱾ ᱛᱟᱦᱞᱮ ᱯᱚᱨᱤᱢᱟᱱ ᱫᱚ ᱪᱤᱠᱟᱹ ᱠᱟᱛᱮ ᱵᱚᱱ ᱩᱰᱩᱠᱟ ᱞᱟᱹᱭ ᱢᱮᱥᱮ? ᱡᱮ ᱱᱚᱣᱟ ᱨᱮᱱᱟᱜ ᱠᱷᱚᱨᱚᱪ ᱡᱟᱦᱟᱸ ᱦᱩᱭᱩᱜ ᱠᱟᱱ ᱛᱟᱦᱮᱱᱟ, ᱠᱷᱚᱨᱚᱪ ᱟᱨ ᱫᱟᱢ ᱫᱚ ᱡᱩᱫᱤ ᱵᱚᱱ ᱵᱷᱟᱜᱽ ᱟᱵᱚᱱ, ᱛᱟᱦᱞᱮ ᱠᱷᱟᱱ ᱫᱚ ᱪᱮᱫ ᱩᱰᱩᱠᱚᱜᱼᱟ? ᱢᱚᱱᱮ ᱠᱚᱨᱚ ᱡᱮ ᱡᱩᱫᱤ ᱥᱟᱵ ᱠᱟᱜ ᱢᱮ ᱱᱤᱛᱚᱜ ᱠᱷᱚᱨᱚᱪ ᱦᱩᱭᱩᱜ ᱠᱟᱱᱟ 60 ᱴᱟᱠᱟ ᱨᱮᱱᱟᱜ, ᱢᱟᱱᱮ ᱛᱟᱦᱞᱮ ᱡᱮ ᱠᱳᱱᱳ ᱡᱤᱱᱤᱥ ᱨᱮᱱᱟᱜ ᱫᱟᱢ ᱥᱟᱵ ᱠᱟᱜ ᱢᱮ ᱡᱮ 30 ᱴᱟᱠᱟ ᱠᱤᱞᱳ ᱢᱮᱱᱟᱜ ᱟᱠᱟᱫᱟ, 30 ᱴᱟᱠᱟ ᱠᱤᱞᱳ, ᱛᱟᱦᱞᱮ ᱚᱱᱟ 60 ᱴᱟᱠᱟ ᱛᱮ ᱛᱤᱱᱟᱹᱜ ᱠᱤᱞᱳᱢ ᱧᱟᱢᱟ? ᱛᱟᱦᱞᱮ ᱚᱱᱟ ᱡᱟᱦᱟᱸ ᱠᱷᱚᱨᱚᱪ ᱦᱩᱭᱩᱜ ᱠᱟᱱᱟ, ᱚᱱᱟ 60 ᱴᱟᱠᱟ, ᱛᱟᱦᱞᱮ 60, ᱚᱱᱟ 30 ᱫᱤᱭᱮ ᱡᱩᱫᱤᱢ ᱵᱷᱟᱜᱟ, ᱛᱟᱦᱞᱮ ᱪᱮᱫ ᱦᱩᱭᱩᱜ ᱠᱟᱱᱟ? ᱪᱮᱫ ᱧᱟᱢᱚᱜᱼᱟ ᱟᱵᱚ? ᱡᱮ ᱯᱚᱨᱤᱢᱟᱱ ᱧᱟᱢᱚᱜᱼᱟ, ᱛᱟᱦᱞᱮ 2 ᱠᱮᱡᱤ ᱧᱟᱢᱚᱜᱼᱟ᱾ ᱛᱟᱦᱞᱮ ᱚᱱᱟ ᱜᱮᱵᱚᱱ ᱪᱤᱠᱟᱹ ᱠᱮᱫᱟ ᱡᱮ ᱚᱱᱟ 25 ᱴᱟᱠᱟ ᱡᱩᱫᱤ ᱠᱷᱚᱨᱚᱪ ᱦᱩᱭᱩᱜ ᱠᱟᱱ ᱛᱟᱦᱮᱱᱟ, ᱯᱚᱨᱮᱛᱮ ᱠᱷᱚᱨᱚᱪ ᱦᱩᱭᱩᱜ ᱠᱟᱱᱟ 26 ᱴᱟᱠᱟ, ᱵᱟᱲᱦᱟᱣ ᱟᱠᱟᱱᱟ᱾ ᱛᱟᱦᱞᱮ ᱫᱟᱢ 10 ᱠᱷᱚᱱᱟᱜ 13 ᱦᱩᱭ ᱟᱠᱟᱱᱟ᱾ ᱛᱟᱦᱞᱮ ᱛᱤᱱᱟᱹᱜ ᱦᱩᱭᱩᱜ ᱠᱟᱱᱟ? ᱩᱰᱩᱠ ᱞᱟᱹᱜᱤᱫ ᱫᱚ ᱪᱤᱠᱟᱹᱭᱟᱵᱚᱱ? ᱠᱷᱚᱨᱚᱪᱴᱟᱜ ᱵᱚᱱ ᱵᱷᱟᱜᱟ ᱫᱟᱢ ᱫᱤᱭᱮ, ᱛᱟᱦᱞᱮ ᱯᱚᱨᱤᱢᱟᱱ ᱩᱰᱩᱠᱚᱜᱼᱟ᱾ ᱛᱟᱦᱞᱮ ᱛᱤᱱᱟᱹᱜ ᱦᱩᱭᱩᱜ ᱠᱟᱱᱟ ᱡᱮ 2, ᱚᱱᱟ 25 ᱵᱟᱭ 10, ᱢᱟᱱᱮ ᱛᱤᱱᱟᱹᱜ ᱦᱩᱭᱩᱜᱼᱟ? ᱵᱷᱟᱜᱽ ᱞᱮᱠᱷᱟᱱ ᱵᱚᱱ ᱱᱚᱣᱟ ᱡᱮ 1 ᱯᱚᱨᱮ ᱮᱠᱴᱟ 0, ᱢᱟᱱᱮ ᱨᱟᱭᱤᱴ ᱥᱟᱭᱤᱰ ᱠᱷᱚᱱᱟᱜ 1 ᱜᱷᱚᱨ ᱯᱚᱨᱮ ᱫᱚᱥᱚᱢᱤᱠ, ᱢᱟᱱᱮ 2.5᱾ ᱟᱨ ᱱᱚᱣᱟ ᱫᱚ ᱦᱩᱭᱩᱜ ᱠᱟᱱᱟ 13, 13 ᱫᱤᱭᱮ ᱡᱩᱫᱤ ᱵᱚᱱ ᱠᱟᱴᱟᱣ ᱟᱵᱚᱱ, 13 ᱫᱩᱜᱩᱱᱮ 26, ᱛᱟᱦᱚᱞᱮ ᱦᱩᱭᱩᱜ ᱠᱟᱱᱟ 2᱾ ᱛᱟᱦᱞᱮ ᱯᱚᱨᱤᱢᱟᱱ ᱫᱚ ᱛᱤᱱᱟᱹᱜ ᱦᱩᱭᱩᱜ ᱠᱟᱱᱟ? ᱡᱮ ᱞᱟᱦᱟᱛᱮ ᱡᱩᱫᱤ ᱠᱮᱨᱳᱥᱤᱱ ᱨᱮᱱᱟᱜ ᱡᱩᱫᱤ 2.5 ᱞᱤᱴᱟᱨ ᱠᱚ ᱵᱮᱵᱚᱦᱟᱨᱮᱫ ᱛᱟᱦᱮᱱᱟ, ᱱᱤᱛᱚᱜ ᱫᱚᱠᱚ ᱵᱮᱵᱚᱦᱟᱨ ᱮᱫᱟ ᱛᱤᱱᱟᱹᱜ? 2 ᱞᱤᱴᱟᱨ᱾ ᱟᱪᱪᱷᱟ, ᱵᱩᱡᱽ ᱫᱟᱲᱮ ᱠᱟᱫᱟ ᱵᱚᱱ ᱥᱮ? ᱢᱤᱫᱴᱟᱝ ᱥᱮ ᱵᱚᱱ ᱨᱮᱥᱯᱚᱱᱥ ᱢᱟᱥᱮ᱾ ᱠᱟᱹᱴᱤᱡ ᱫᱚᱥᱨᱟ ᱨᱮ ᱵᱮᱡ ᱵᱤᱱ᱾ ᱱᱚᱣᱟ ᱡᱮ ᱯᱚᱨᱤᱢᱟᱱ, ᱢᱟᱱᱮ ᱡᱟᱦᱟᱸ ᱠᱷᱚᱨᱚᱪ ᱢᱮᱱᱟᱜ ᱟᱠᱟᱫᱟ, ᱠᱷᱚᱨᱚᱪ ᱫᱚ ᱫᱟᱢ ᱫᱤᱭᱮ ᱡᱩᱫᱤ ᱵᱚᱱ ᱵᱷᱟᱜᱽ ᱟᱵᱚᱱ, ᱛᱟᱦᱞᱮ ᱠᱷᱟᱱ ᱪᱮᱫ ᱵᱚᱱ ᱧᱟᱢᱟ? ᱯᱚᱨᱤᱢᱟᱱ᱾ ᱛᱟᱦᱞᱮ ᱱᱚᱣᱟ ᱠᱷᱚᱨᱚᱪ ᱛᱤᱱᱟᱹᱜ ᱦᱩᱭ ᱠᱟᱱᱟ? 25 ᱠᱷᱚᱱᱟᱜ 26 ᱦᱩᱭ ᱠᱟᱱᱟ᱾ ᱟᱨ ᱫᱟᱢ ᱫᱚ ᱪᱮᱫ ᱢᱮᱱ ᱠᱟᱫᱟ? 10% ᱵᱨᱤᱫᱽᱫᱷᱤ, ᱢᱟᱱᱮ 10 ᱠᱷᱚᱱᱟᱜ 13 ᱦᱩᱭ ᱠᱟᱱᱟ᱾ ᱫᱟᱢ 30% ᱵᱨᱤᱫᱽᱫᱷᱤ, ᱢᱟᱱᱮ 10 ᱠᱷᱚᱱᱟᱜ ᱛᱤᱱᱟᱹᱜ ᱦᱩᱭ ᱠᱟᱱᱟ? 13 ᱦᱩᱭ ᱠᱟᱱᱟ᱾ ᱛᱟᱦᱞᱮ ᱯᱚᱨᱤᱢᱟᱱ ᱫᱚ ᱱᱚᱰᱮ ᱚᱱᱟ 25 ᱵᱟᱭ 10, ᱢᱟᱱᱮ ᱛᱤᱱᱟᱹᱜ ᱦᱩᱭᱱᱟ? ᱡᱩᱫᱤ 2.5 ᱞᱤᱴᱟᱨ ᱠᱚ ᱵᱮᱵᱚᱦᱟᱨᱮᱫ ᱛᱟᱦᱮᱱᱟ, ᱛᱟᱦᱞᱮ ᱱᱤᱛᱚᱜ ᱫᱚ ᱛᱤᱱᱟᱹᱜ ᱠᱚ ᱵᱮᱵᱚᱦᱟᱨ ᱮᱫᱟ? 2 ᱞᱤᱴᱟᱨ᱾ ᱛᱟᱦᱞᱮ 2.5 ᱠᱷᱚᱱᱟᱜ 2 ᱞᱤᱴᱟᱨ, ᱢᱟᱱᱮ ᱛᱤᱱᱟᱹᱜ ᱠᱚ ᱠᱚᱢ ᱠᱟᱫᱟ ᱠᱚ? ᱵᱮᱵᱚᱦᱟᱨ ᱛᱤᱱᱟᱹᱜ ᱠᱚ ᱠᱚᱢ ᱠᱟᱫᱟ ᱠᱚ? ᱛᱤᱱᱟᱹᱜ ᱠᱚ ᱠᱚᱢ ᱠᱟᱫᱟ ᱠᱚ? ᱡᱮ 2.5 ᱞᱤᱴᱟᱨ ᱵᱮᱵᱚᱦᱟᱨᱮᱫ ᱛᱟᱦᱮᱱᱟ, ᱱᱤᱛᱚᱜ ᱠᱚ 2 ᱞᱤᱴᱟᱨ, ᱢᱟᱱᱮ 0.5 ᱞᱤᱴᱟᱨ ᱠᱚ ᱠᱚᱢ ᱠᱟᱫᱟ ᱠᱚ ᱵᱮᱵᱚᱦᱟᱨ᱾ ᱛᱟᱦᱚᱞᱮ ᱵᱮᱵᱚᱦᱟᱨ ᱠᱚᱢ ᱠᱟᱫᱟ ᱠᱚ 0.5 ᱞᱤᱴᱟᱨ᱾ ᱛᱤᱱᱟᱹᱜ ᱨᱮ? ᱡᱮ 2.5 ᱞᱤᱴᱟᱨ ᱠᱷᱚᱱᱟᱜ ᱵᱮᱵᱚᱦᱟᱨ 0.5 ᱠᱚ ᱠᱚᱢ ᱠᱟᱫᱟ ᱠᱚ, ᱛᱟᱦᱚᱞᱮ ᱯᱟᱨᱥᱮᱱᱴᱮᱡᱽ ᱢᱟᱱᱮ ᱟᱨᱚ 100 ᱫᱤᱭᱮ ᱜᱩᱱ ᱞᱟᱜᱟᱜᱼᱟ᱾ ᱮᱠ ᱜᱷᱚᱨ ᱯᱚᱨ ᱫᱚᱥᱚᱢᱤᱠ ᱱᱚᱰᱮ ᱦᱚᱸ ᱢᱮᱱᱟᱜᱼᱟ, ᱱᱚᱰᱮ ᱦᱚᱸ, ᱛᱟᱦᱞᱮ ᱠᱟᱴᱟ ᱠᱟᱴᱤ ᱚᱪᱚᱜ ᱠᱟᱜ ᱜᱮᱭᱟ᱾ ᱚᱱᱟ 5 ᱮᱠᱮ 5, 5 ᱯᱟᱸᱪᱮ 25, 5 ᱠᱩᱲᱤ 100, ᱢᱟᱱᱮ ᱦᱩᱭᱩᱜ ᱠᱟᱱᱟ 20%᱾ ᱛᱟᱦᱞᱮ ᱯᱚᱨᱤᱢᱟᱱ ᱛᱤᱱᱟᱹᱜ ᱠᱚ ᱠᱚᱢ ᱠᱟᱫᱟ ᱠᱚ? 20% ᱠᱚ ᱠᱚᱢ ᱠᱟᱫᱟ ᱠᱚ᱾ ᱟᱪᱪᱷᱟ, ᱟᱨ ᱢᱤᱫᱴᱮᱱ ᱦᱟᱸᱜ ᱦᱚᱭᱛᱳ ᱤᱱᱠᱟᱹ ᱜᱮ ᱢᱮᱱᱟᱜ ᱟᱠᱟᱫᱟ, 9 ᱞᱟᱠᱷ᱾ ᱪᱮᱫ ᱢᱮᱱᱫᱟ ᱡᱮ বেশি সংখ্যক দর্শককে আকৃষ্ট করার জন্য প্রদর্শনী কর্তৃপক্ষ মাথাপিছু প্রবেশ মূল্য 25 পয়সা শতকরা 20 ভাগ কমিয়ে দেন। এর ফলে কর্তৃপক্ষের টিকিটের বিক্রি বাবদ দৈনিক আয় শতকরা 28 ভাগ বৃদ্ধি পায়। তাহলে শতকরা কি হারে দর্শক সংখ্যা বৃদ্ধি পেয়েছে? ᱛᱟᱦᱞᱮ ᱥᱚᱛᱠᱚᱨᱟ ᱛᱤᱱᱟᱹᱜ ᱢᱮᱱ ᱠᱟᱫᱟᱭ? 20%᱾ ᱟᱨ ᱛᱤᱱᱟᱹᱜ ᱢᱮᱱᱟᱜ ᱟᱠᱟᱫᱟ? ᱡᱮ 28%᱾ ᱛᱟᱦᱞᱮ 20% ᱢᱟᱱᱮ ᱛᱤᱱᱟᱹᱜ ᱦᱩᱭᱩᱜᱼᱟ? 1/5᱾ ᱟᱨ 28% ᱢᱟᱱᱮ ᱛᱤᱱᱟᱹᱜ ᱦᱩᱭᱩᱜᱼᱟ? 4% ᱦᱩᱭᱩᱜ ᱠᱟᱱᱟ 1/25᱾ ᱛᱟᱦᱞᱮ 28% ᱢᱟᱱᱮ 4 ᱥᱟᱛᱮ 28, 28% ᱢᱟᱱᱮ ᱦᱩᱭᱩᱜᱼᱟ ᱛᱤᱱᱟᱹᱜ? ᱱᱚᱛᱮ ᱦᱚᱸ 7 ᱫᱤᱭᱮ ᱜᱩᱱ ᱠᱟᱱᱟ, ᱛᱟᱦᱞᱮ ᱱᱚᱛᱮ ᱦᱚᱸ 7 ᱫᱤᱭᱮ ᱜᱩᱱᱚᱜᱼᱟ, ᱢᱟᱱᱮ 7/25 ᱦᱩᱭᱩᱜᱼᱟ᱾ ᱛᱟᱦᱞᱮ 28% ᱦᱩᱭᱩᱜᱼᱟ 7/25᱾ ᱪᱮᱫ ᱢᱮᱱ ᱠᱟᱫᱟᱭ? ᱡᱮ ᱟᱭ ᱯᱨᱚᱵᱮᱥ ᱢᱩᱞᱞᱚ, ᱱᱚᱜᱼᱚᱭ ᱞᱟᱝ ᱡᱮ ᱡᱚᱠᱷᱚᱱ ᱜᱮ ᱯᱟᱨᱥᱮᱱᱴᱮᱡᱽ ᱩᱰᱩᱠ ᱮ ᱢᱮᱱᱟ, ᱯᱟᱨᱥᱮᱱᱴᱮᱡᱽ, ᱯᱷᱨᱮᱠᱥᱮᱱ, ᱢᱟᱱᱮ ᱵᱷᱚᱜᱽᱱᱟᱝᱥᱚ ᱠᱤᱝᱵᱟ ᱚᱱᱩᱯᱟᱛ, ᱛᱟᱦᱞᱮ ᱱᱚᱜᱼᱚᱭ ᱞᱟᱝ ᱡᱮ ᱱᱚᱣᱟ ᱨᱤᱭᱮᱞ ᱵᱷᱮᱞᱩ, ᱚᱱᱟ ᱨᱤᱭᱮᱞ ᱵᱷᱮᱞᱩ ᱵᱟᱝ ᱤᱭᱩᱡᱽ ᱠᱟᱛᱮ ᱦᱚᱸ ᱟᱵᱚ ᱫᱚᱵᱚ ᱥᱚᱴᱷᱤᱠ ᱮᱱᱥᱟᱨ ᱵᱚᱱ ᱩᱰᱩᱠ ᱫᱟᱲᱮᱭᱟᱜᱼᱟ ᱟᱨᱠᱤ᱾ ᱛᱟᱦᱚᱞᱮ 20% ᱫᱚ ᱪᱮᱫ ᱠᱚ ᱠᱚᱢ ᱠᱟᱫᱟ ᱠᱚ? ᱢᱟᱛᱷᱟ ᱯᱤᱪᱷᱩ ᱠᱷᱚᱨᱚᱪ, ᱢᱟᱱᱮ ᱴᱤᱠᱤᱴ ᱨᱮᱱᱟᱜ, ᱛᱟᱦᱞᱮ ᱯᱨᱚᱛᱛᱮᱠᱴᱟ ᱴᱤᱠᱤᱴ ᱨᱮᱱᱟᱜ ᱫᱟᱢ ᱡᱩᱫᱤ 5 ᱴᱟᱠᱟ, 5 ᱴᱟᱠᱟ ᱠᱷᱚᱱᱟᱜ ᱛᱤᱱᱟᱹᱜ ᱦᱩᱭ ᱠᱟᱱᱟ? 1 ᱴᱟᱠᱟ ᱠᱚᱢᱚᱜᱼᱟ, ᱢᱟᱱᱮ 5 ᱴᱟᱠᱟ ᱠᱷᱚᱱᱟᱜ 4 ᱴᱟᱠᱟ ᱦᱩᱭ ᱠᱟᱱᱟ᱾ ᱛᱟᱦᱚᱞᱮ ᱱᱚᱣᱟ ᱫᱚ ᱦᱩᱭᱩᱜ ᱠᱟᱱᱟ ᱨᱮᱴ, ᱦᱮᱸ ᱥᱮ ᱵᱟᱝ? ᱛᱟᱦᱞᱮ ᱨᱮᱴ 5 ᱴᱟᱠᱟ ᱠᱷᱚᱱᱟᱜ 4 ᱴᱟᱠᱟ ᱦᱩᱭ ᱠᱟᱱᱟ᱾ ᱛᱟᱦᱞᱮ ᱫᱚᱨᱥᱚᱠ ᱥᱚᱝᱠᱷᱟ ᱫᱚ ᱵᱟᱲᱟᱭ ᱵᱟᱹᱱᱩᱜ ᱟᱠᱟᱫᱟ, ᱠᱤᱱᱛᱩ ᱪᱮᱫ ᱢᱮᱱ ᱠᱟᱫᱟᱭ ᱡᱮ ᱫᱚᱭᱱᱤᱠ ᱟᱭ 28%, ᱢᱟᱱᱮ ᱡᱩᱫᱤ ᱞᱟᱦᱟᱛᱮ 25 ᱴᱟᱠᱟ ᱠᱷᱚᱨᱚᱪ, ᱢᱟᱱᱮ 25 ᱴᱟᱠᱟ ᱡᱩᱫᱤ ᱟᱭ ᱦᱩᱭᱩᱜ ᱠᱟᱱ ᱛᱟᱦᱮᱱᱟ, ᱱᱤᱛᱚᱜ ᱫᱚ ᱟᱭ ᱦᱩᱭᱩᱜ ᱠᱟᱱᱟ ᱚᱱᱟ ᱨᱮᱱᱟᱜ 28% ᱵᱮᱥᱤ, ᱢᱟᱱᱮ ᱛᱤᱱᱟᱹᱜ ᱦᱩᱭᱩᱜ ᱠᱟᱱᱟ? 25 ᱨᱮᱱᱟᱜ 28% ᱢᱟᱱᱮ 7 ᱵᱮᱥᱤ, 25 ᱯᱞᱟᱥ 7 ᱢᱟᱱᱮ ᱦᱩᱭᱩᱜ ᱠᱟᱱᱟ 32᱾ ᱛᱟᱦᱚᱞᱮ ᱱᱚᱣᱟ ᱫᱚ ᱨᱮᱴ ᱦᱩᱭᱩᱜ ᱠᱟᱱᱟ ᱡᱮ 5 ᱠᱷᱚᱱᱟᱜ 4 ᱦᱩᱭ ᱠᱟᱱᱟ, ᱛᱟᱦᱞᱮ ᱫᱚᱨᱥᱚᱠ ᱠᱚ ᱪᱤᱠᱟᱹᱭᱮᱱᱟ ᱠᱚ? ᱫᱚᱨᱥᱚᱠ ᱛᱤᱱᱟᱹᱜ ᱠᱚ ᱵᱟᱲᱦᱟᱣ ᱟᱠᱟᱱᱟ, ᱚᱱᱟᱜᱮ ᱛᱤᱱᱟᱹᱜ ᱯᱟᱨᱥᱮᱱᱴ ᱠᱚ ᱵᱟᱲᱦᱟᱣ ᱟᱠᱟᱱᱟ, ᱚᱱᱟ ᱩᱫᱩᱜ ᱡᱩᱫᱤ ᱢᱮᱱᱟᱭ, ᱛᱟᱦᱞᱮ ᱠᱷᱟᱱ ᱫᱚ ᱞᱟᱦᱟᱛᱮ ᱛᱤᱱᱟᱹᱜ ᱟᱭ ᱦᱩᱭᱩᱜ ᱠᱟᱱ ᱛᱟᱦᱮᱱᱟ? 25 ᱴᱟᱠᱟ᱾ ᱱᱤᱛᱚᱜ ᱛᱤᱱᱟᱹᱜ ᱟᱭ ᱦᱩᱭᱩᱜ ᱠᱟᱱᱟ? 32 ᱴᱟᱠᱟ᱾ ᱛᱟᱦᱞᱮ ᱛᱤᱱᱟᱹᱜ ᱫᱚᱨᱥᱚᱠ ᱠᱚ ᱦᱤᱡᱩᱜ ᱠᱟᱱᱟ? ᱱᱚᱣᱟ ᱫᱚ ᱪᱤᱠᱟᱹ ᱛᱮᱵᱚᱱ ᱩᱰᱩᱠᱟ? ᱛᱟᱦᱞᱮ ᱚᱱᱟ 25 ᱵᱟᱭ 5, ᱮᱱᱟᱝ ᱞᱮᱠᱟᱜᱮ ᱚᱱᱠᱟ ᱦᱚᱸ ᱥᱚᱦᱚᱡ ᱛᱮ ᱠᱚᱨᱟᱣ ᱜᱟᱱ ᱠᱚᱜ ᱠᱮᱭᱟ᱾ ᱟᱨ ᱱᱚᱣᱟ ᱫᱚ ᱛᱤᱱᱟᱹᱜ ᱦᱩᱭᱩᱜ ᱠᱟᱱᱟ? 32 ᱵᱟᱭ 4, ᱢᱟᱱᱮ 5 5ᱮ 25 ᱟᱨ 4 8ᱮ 32᱾ ᱢᱟᱱᱮ 5 ᱠᱷᱚᱱᱟᱜ ᱞᱟᱦᱟᱛᱮ ᱡᱩᱫᱤ 5 ᱡᱚᱱᱟ ᱠᱚ ᱦᱤᱡᱩᱜ ᱠᱟᱱ ᱛᱟᱦᱮᱱᱟ, ᱛᱟᱦᱞᱮ ᱱᱤᱛᱚᱜ ᱫᱚᱠᱚ ᱦᱤᱡᱩᱜ ᱠᱟᱱᱟ ᱠᱚ 8 ᱡᱚᱱᱟ᱾ ᱛᱟᱦᱞᱮ ᱛᱤᱱᱟᱹᱜ ᱠᱚ ᱵᱟᱲᱦᱟᱣ ᱟᱠᱟᱱᱟ ᱠᱚ? 5 ᱠᱷᱚᱱᱟᱜ 8, ᱢᱟᱱᱮ ᱛᱤᱱᱟᱹᱜ ᱫᱚᱨᱥᱚᱠ ᱠᱚ ᱵᱟᱲᱦᱟᱣ ᱟᱠᱟᱱᱟ ᱠᱚ? 3 ᱡᱚᱱᱟ ᱠᱚ ᱵᱟᱲᱦᱟᱣ ᱟᱠᱟᱱᱟ᱾ ᱛᱟᱦᱞᱮ 3 ᱡᱚᱱᱟ ᱠᱚ ᱵᱟᱲᱦᱟᱣ ᱟᱠᱟᱱᱟ ᱛᱤᱱᱟᱹᱜ ᱨᱮ? 5 ᱨᱮ᱾ ᱛᱟᱦᱞᱮ 100 ᱨᱮ ᱛᱤᱱᱟᱹᱜ? ᱛᱟᱦᱞᱮ 5 20 100, ᱢᱟᱱᱮ ᱛᱤᱱᱟᱹᱜ ᱯᱟᱨᱥᱮᱱᱴ ᱫᱚᱨᱥᱚᱠ ᱠᱚ ᱵᱟᱲᱦᱟᱣ ᱟᱠᱟᱱᱟ ᱠᱚ? 60%᱾ ᱛᱟᱦᱞᱮ দর্শক সংখ্যা শতকরা কত বৃদ্ধি পেয়েছে? ᱛᱟᱦᱞᱮ ᱠᱷᱟᱱ ᱫᱚ 60% ᱠᱚ ᱵᱟᱲᱦᱟᱣ ᱟᱠᱟᱱᱟ ᱠᱚ᱾ ᱴᱷᱤᱠ ᱜᱮᱭᱟ, ᱵᱩᱡᱽ ᱫᱟᱲᱮ ᱠᱟᱫᱟ ᱵᱚᱱ? ᱟᱪᱪᱷᱟ, ᱛᱟᱦᱞᱮ ᱪᱚᱞᱚ ᱱᱮᱠᱥᱴ ᱠᱚᱥᱪᱮᱱ ᱵᱚᱱ ᱧᱮᱞ ᱞᱮᱜᱮ᱾ ᱟᱪᱪᱷᱟ, ᱱᱚᱜᱼᱚ ᱱᱟ ᱢᱤᱫᱴᱮᱱ ᱥᱮ ᱞᱟᱦᱟ ᱛᱮᱱᱟᱜ ᱞᱮᱠᱟ ᱜᱮ ᱢᱮᱱᱟᱜ ᱟᱠᱟᱫᱟ, ᱱᱚᱣᱟ ᱱᱟᱥᱮᱱᱟᱜ ᱵᱚᱱ ᱠᱚᱨᱟᱣ ᱢᱟ᱾ এক ব্যক্তি তার আয়ের 10% সঞ্চয় করে, তার আয় 10% কমলেও যদি সঞ্চয়ের পরিমাণ একই থাকে, তবে তার শতকরা খরচ কত কমবে? 10% ᱥᱚᱧᱪᱚᱭ ᱠᱚᱨᱮᱱ, ᱢᱟᱱᱮ ᱟᱭ ᱚᱱᱟ 10%, 10% ᱢᱟᱱᱮ ᱦᱩᱭᱩᱜ ᱠᱟᱱᱟ 1/10᱾ ᱛᱟᱦᱞᱮ ᱟᱭ ᱢᱟᱭᱱᱟᱥ ᱠᱷᱚᱨᱚᱪ ᱥᱚᱢᱟᱱ ᱪᱮᱫ ᱦᱩᱭᱩᱜᱼᱟ? ᱥᱚᱧᱪᱚᱭ᱾ ᱛᱟᱦᱚᱞᱮ ᱟᱭ ᱡᱩᱫᱤ 10 ᱛᱟᱦᱮᱸ ᱠᱟᱱ ᱛᱟᱭᱟ, ᱛᱟᱦᱞᱮ ᱚᱱᱟ ᱨᱮᱱᱟᱜ 10% ᱮ ᱥᱚᱧᱪᱚᱭᱮᱫᱟ, ᱢᱟᱱᱮ 1 ᱮ ᱥᱚᱧᱪᱚᱭᱮᱫᱟ, ᱛᱟᱦᱞᱮ ᱠᱷᱚᱨᱚᱪ ᱡᱮ ᱛᱤᱱᱟᱹᱜ? ᱱᱤᱥᱪᱚᱭ 9 ᱮ ᱠᱷᱚᱨᱚᱪ ᱮᱫᱟ, ᱛᱚᱵᱮ ᱛᱚ 1 ᱥᱟᱨᱮᱡᱚᱜ ᱠᱟᱱᱟ᱾ ᱛᱟᱦᱞᱮ ᱱᱚᱣᱟ ᱦᱚᱸ ᱦᱤᱥᱟᱹᱵ ᱨᱮᱱᱟᱜ ᱥᱩᱵᱤᱫᱷᱟ ᱛᱮ ᱪᱤᱠᱟᱹᱭᱟᱵᱚᱱ? ᱱᱚᱛᱮ ᱦᱚᱸ ᱱᱚᱣᱟ 1 ᱡᱟᱭᱜᱟ ᱨᱮ 100, ᱱᱚᱣᱟ ᱫᱚ ᱦᱩᱭᱩᱜ ᱠᱟᱱᱟ 900, ᱟᱨ ᱱᱚᱣᱟ ᱫᱚ ᱦᱩᱭᱩᱜ ᱠᱟᱱᱟ 10, 100 ᱫᱤᱭᱮ ᱡᱩᱫᱤ ᱵᱚᱱ ᱜᱩᱱᱟ, ᱛᱟᱦᱞᱮ ᱠᱷᱟᱱ ᱱᱚᱣᱟ ᱫᱚ 1000 ᱦᱩᱭᱩᱜᱼᱟ᱾ ᱦᱮᱸ, ᱛᱟᱦᱞᱮ 1000 ᱴᱟᱠᱟ ᱨᱮᱱᱟᱜ ᱡᱩᱫᱤ ᱟᱭ ᱦᱩᱭᱩᱜ ᱠᱟᱱ ᱛᱟᱭᱟ, ᱚᱱᱟ ᱢᱚᱫᱽᱫᱷᱮ ᱨᱮ 900 ᱴᱟᱠᱟᱭ ᱠᱷᱚᱨᱚᱪ ᱮᱫᱟ, ᱥᱚᱧᱪᱚᱭᱚᱜ ᱠᱟᱱ ᱛᱟᱭᱟ 100 ᱴᱟᱠᱟ᱾ ᱪᱮᱫ ᱢᱮᱱ ᱠᱟᱫᱟᱭ? ᱡᱮ ᱟᱭ ᱡᱩᱫᱤ 10% ᱠᱚᱢᱮ, 10% ᱠᱚᱢᱮ, ᱛᱟᱦᱞᱮ 1000 ᱴᱟᱠᱟ ᱨᱮᱱᱟᱜ, 1000 ᱴᱟᱠᱟ ᱠᱷᱚᱱᱟᱜ ᱛᱤᱱᱟᱹᱜ ᱠᱚᱢᱚᱜᱼᱟ? 10% ᱡᱩᱫᱤ ᱠᱚᱢᱚᱜᱼᱟ, ᱛᱟᱦᱞᱮ 100 ᱴᱟᱠᱟ ᱠᱚᱢᱚᱜ ᱠᱟᱱᱟ᱾ ᱛᱟᱦᱞᱮ ᱞᱟᱦᱟᱛᱮ 1000 ᱴᱟᱠᱟ ᱟᱭ ᱛᱟᱦᱮᱸ ᱠᱟᱱᱟ, ᱚᱱᱟ ᱨᱮᱱᱟᱜ 10% ᱠᱚᱢᱚᱜᱼᱟ, ᱢᱟᱱᱮ 100 ᱴᱟᱠᱟ ᱠᱚᱢᱚᱜᱼᱟ, ᱢᱟᱱᱮ ᱱᱤᱛᱚᱜ ᱫᱚ ᱟᱭ ᱦᱩᱭᱩᱜ ᱠᱟᱱ ᱛᱟᱭᱟ ᱛᱤᱱᱟᱹᱜ? 900᱾ ᱪᱮᱫ ᱢᱮᱱ ᱠᱟᱫᱟᱭ? ᱡᱮ ᱥᱚᱧᱪᱚᱭ ᱡᱩᱫᱤ ᱮᱠᱤ, ᱞᱟᱦᱟ ᱡᱟᱦᱟᱸ ᱛᱤᱱᱟᱹᱜ ᱥᱚᱧᱪᱚᱭᱮᱫ ᱛᱟᱦᱮᱱᱟ, ᱛᱤᱱᱟᱹᱜ ᱥᱚᱧᱪᱚᱭᱮᱫ ᱛᱟᱦᱮᱱᱟ? 100 ᱴᱟᱠᱟ᱾ ᱱᱤᱛᱚᱜ ᱦᱚᱸ ᱪᱮᱫ ᱢᱮᱱᱫᱟᱭ? ᱡᱮ 100 ᱴᱟᱠᱟ ᱜᱮ ᱡᱩᱫᱤ ᱥᱚᱧᱪᱚᱭᱟᱭ, ᱛᱟᱦᱚᱞᱮ ᱠᱷᱚᱨᱚᱪ ᱛᱤᱱᱟᱹᱜ ᱦᱩᱭᱩᱜ ᱠᱟᱱᱟ? ᱟᱭ ᱫᱟᱭ 100 ᱴᱟᱠᱟ, ᱥᱚᱧᱪᱚᱭ ᱫᱟᱭ, ᱵᱟᱝ, ᱟᱭ ᱫᱟᱭ ᱮᱠᱪᱩᱭᱮᱞᱤ 900 ᱴᱟᱠᱟ ᱟᱨ ᱥᱚᱧᱪᱚᱭ ᱫᱟᱭ 100 ᱴᱟᱠᱟ, ᱛᱟᱦᱞᱮ ᱠᱷᱚᱨᱚᱪ ᱮᱫᱟᱭ ᱛᱤᱱᱟᱹᱜ? ᱱᱤᱥᱪᱚᱭ 800 ᱴᱟᱠᱟᱭ ᱠᱷᱚᱨᱚᱪ ᱮᱫᱟ᱾ ᱛᱟᱦᱞᱮ ᱞᱟᱦᱟᱛᱮ ᱠᱷᱚᱨᱚᱪᱮᱫ ᱛᱟᱦᱮᱱᱟᱭ 900 ᱴᱟᱠᱟ, ᱱᱤᱛᱚᱜ ᱮ ᱠᱷᱚᱨᱚᱪ ᱮᱫᱟ 800 ᱴᱟᱠᱟ᱾ ᱛᱟᱦᱚᱞᱮ ᱛᱤᱱᱟᱹᱜ ᱢᱮᱱ ᱠᱟᱫᱟᱭ? ᱡᱮ ᱠᱷᱚᱨᱚᱪ ᱥᱚᱛᱠᱚᱨᱟ ᱠᱚᱛᱚ ᱠᱚᱢᱟᱵᱮ, ᱠᱚᱢᱵᱮ, ᱢᱟᱱᱮ 900 ᱠᱷᱚᱱᱟᱜ 800 ᱦᱩᱭ ᱠᱟᱱᱟ, ᱢᱟᱱᱮ ᱛᱤᱱᱟᱹᱜ ᱠᱚᱢ ᱠᱟᱫᱟ ᱠᱷᱚᱨᱚᱪ? 100 ᱴᱟᱠᱟᱭ ᱠᱚᱢ ᱠᱟᱫᱟ᱾ ᱛᱟᱦᱞᱮ 100 ᱴᱟᱠᱟᱭ ᱠᱚᱢ ᱠᱟᱫᱟ ᱛᱤᱱᱟᱹᱜ ᱨᱮ? 900 ᱨᱮ᱾ ᱛᱟᱦᱞᱮ ᱯᱟᱨᱥᱮᱱᱴᱮᱡᱽ ᱡᱩᱫᱤ ᱵᱚᱱ ᱠᱚᱨᱟᱣᱟ, ᱛᱟᱦᱞᱮ ᱟᱨᱚ 100 ᱫᱤᱭᱮ ᱜᱩᱱ ᱞᱟᱜᱟᱜᱼᱟ᱾ ᱛᱟᱦᱞᱮ ᱠᱮᱱᱥᱮᱞ, 0 0, 100/9, ᱢᱟᱱᱮ 11.1/9%᱾ ᱛᱟᱦᱚᱞᱮ ᱠᱷᱚᱨᱚᱪ ᱛᱤᱱᱟᱹᱜ ᱮ ᱠᱚᱢ ᱠᱟᱫᱟ? 11.1/9% ᱮ ᱠᱚᱢ ᱟᱠᱟᱫᱟ᱾ ᱴᱷᱤᱠ ᱜᱮᱭᱟ, ᱵᱟᱝ ᱧᱮᱞᱚᱜ ᱠᱟᱱᱟ ᱡᱮ ᱱᱚᱰᱮ ᱫᱚ ᱱᱚᱝᱠᱟ ᱢᱮᱱᱟᱜ ᱟᱠᱟᱫᱟ, A ᱮᱵᱚᱝ B ᱮᱨ ᱢᱳᱴ ᱵᱮᱛᱚᱱ 42,000 ᱴᱟᱠᱟ, A O B তাদের আয়, তাদের বেতনের যথাক্রমে 95% এবং 90% খরচ করেন, তাদের সঞ্চয় সমান হলে A এর বেতন কত? ᱪᱮᱫ ᱢᱮᱱ ᱮᱫᱟ ᱡᱮ ᱵᱟᱱᱟᱨ ᱜᱮ ᱢᱤᱫᱴᱮᱱ A ᱡᱩᱫᱤ 95% ᱮ ᱠᱷᱚᱨᱚᱪᱟ ᱟᱨ B ᱠᱷᱚᱨᱚᱪ ᱮᱫᱟᱭ 90%, ᱠᱤᱱᱛᱩ ᱪᱮᱫ ᱢᱮᱱᱫᱟᱭ ᱡᱮ ᱥᱚᱧᱪᱚᱭ ᱵᱟᱱᱟ ᱦᱚᱲᱟᱜ ᱜᱮ ᱥᱚᱢᱟᱱ ᱜᱮᱭᱟ᱾ ᱛᱟᱦᱚᱞᱮ 95% ᱮ ᱠᱷᱚᱨᱚᱪ ᱮᱫᱟ, ᱛᱟᱦᱚᱞᱮ ᱥᱚᱧᱪᱚᱭ ᱮᱫᱟᱭ ᱛᱤᱱᱟᱹᱜ? ᱢᱟᱱᱮ A ᱨᱮᱱᱟᱜ ᱟᱭ ᱡᱩᱫᱤ A ᱴᱟᱠᱟ ᱵᱚᱱ ᱥᱟᱵᱟ, ᱛᱟᱦᱚᱞᱮ A ᱨᱮᱱᱟᱜ 95 ᱛᱮ ᱠᱷᱚᱨᱚᱪ ᱮᱫᱟ, ᱛᱟᱦᱚᱞᱮ ᱡᱩᱫᱤ ᱴᱳᱴᱟᱞ ᱡᱩᱫᱤ 100% ᱢᱮᱱᱟᱜ ᱟᱠᱟᱫ ᱛᱟᱭᱟ ᱟᱭ, ᱛᱟᱦᱚᱞᱮ ᱚᱱᱟ ᱨᱮᱱᱟᱜ 95% ᱠᱷᱚᱨᱚᱪ ᱮᱫᱟᱭ, ᱢᱟᱱᱮ ᱥᱟᱨᱮᱡᱚᱜ ᱠᱟᱱ ᱛᱟᱭᱟ ᱛᱤᱱᱟᱹᱜ? 5%᱾ ᱛᱟᱦᱚᱞᱮ 5% ᱡᱟᱦᱟᱸ ᱚᱱᱟ ᱫᱚ ᱥᱚᱧᱪᱚᱭ ᱦᱩᱭᱩᱜ ᱛᱟᱭᱟ᱾ ᱟᱨ ᱪᱮᱫ ᱢᱮᱱ ᱠᱟᱫᱟᱭ ᱡᱮ ᱵᱟᱱᱟ ᱦᱚᱲᱟᱜ ᱡᱟᱦᱟᱸ ᱥᱚᱧᱪᱚᱭ ᱨᱮ ᱚᱱᱟ ᱫᱚ ᱥᱚᱢᱟᱱ ᱜᱮ ᱛᱟᱹᱠᱤᱱᱟ᱾ ᱛᱟᱦᱚᱞᱮ ᱱᱩᱭ ᱦᱚᱸ B ᱨᱮᱱᱟᱜ ᱡᱩᱫᱤ 100 ᱦᱩᱭᱩᱜᱼᱟ, 100 ᱢᱚᱫᱽᱫᱷᱮ ᱨᱮ 90 ᱴᱟᱠᱟ ᱫᱚ, 90% ᱮ ᱠᱷᱚᱨᱚᱪ ᱮᱫᱟᱭ, ᱛᱟᱦᱚᱞᱮ ᱥᱟᱨᱮᱡᱚᱜ ᱠᱟᱱ ᱛᱟᱭᱟ ᱛᱤᱱᱟᱹᱜ? ᱛᱟᱦᱚᱞᱮ B ᱨᱮᱱᱟᱜ ᱴᱟᱠᱟ, ᱢᱟᱱᱮ B ᱴᱟᱠᱟ ᱡᱩᱫᱤ ᱵᱚᱱ ᱥᱟᱵᱟ, B ᱨᱮᱱᱟᱜ ᱟᱭ B ᱴᱟᱠᱟ, ᱛᱟᱦᱚᱞᱮ ᱚᱱᱟ ᱨᱮᱱᱟᱜ 10% ᱫᱚᱭ ᱥᱚᱧᱪᱚᱭᱮᱫᱟ᱾ ᱛᱟᱦᱚᱞᱮ A ᱨᱮᱱᱟᱜ ᱟᱭ ᱡᱩᱫᱤ A ᱴᱟᱠᱟ ᱵᱚᱱ ᱥᱟᱵᱟ, ᱛᱟᱦᱚᱞᱮ ᱚᱱᱟ ᱨᱮᱱᱟᱜ 5% ᱥᱚᱧᱪᱚᱭ ᱟᱨ B ᱨᱮᱱᱟᱜ 10% ᱥᱚᱧᱪᱚᱭ, ᱱᱚᱣᱟ ᱨᱮᱱᱟᱜ ᱥᱚᱧᱪᱚᱭ ᱫᱚ ᱪᱤᱠᱟᱹᱭᱮᱫᱟᱭ? ᱢᱮᱱᱫᱟᱭ ᱡᱮ ᱥᱚᱧᱪᱚᱭ ᱵᱟᱱᱟᱨ ᱥᱚᱢᱟᱱ ᱜᱮᱭᱟ᱾ ᱛᱟᱦᱚᱞᱮ A ᱨᱮᱱᱟᱜ 5% ᱟᱨ B ᱨᱮᱱᱟᱜ 10%, ᱛᱟᱦᱚᱞᱮ ᱚᱱᱟ ᱯᱟᱨᱥᱮᱱᱴᱮᱡᱽ ᱫᱤᱭᱮ ᱯᱟᱨᱥᱮᱱᱴᱮᱡᱽ ᱠᱟᱴᱟᱜᱼᱟ, 5 ᱫᱤᱭᱮ 5 ᱫᱩᱜᱩᱱᱮ 10, ᱛᱟᱦᱚᱞᱮ A ᱥᱚᱢᱟᱱ 2B, ᱠᱤᱝᱵᱟ A by B ᱡᱩᱫᱤ ᱵᱚᱱ ᱩᱰᱩᱠᱟ, A by B ᱢᱟᱱᱮ ᱦᱩᱭᱩᱜ ᱠᱟᱱᱟ ᱛᱤᱱᱟᱹᱜ? 2᱾ ᱱᱚᱰᱮ ᱪᱮᱫ ᱦᱚᱸ ᱵᱟᱹᱱᱩᱜᱼᱟ, ᱢᱟᱱᱮ ᱚᱱᱟ B ᱴᱟᱜ ᱫᱚ ᱱᱚᱛᱮᱢ ᱟᱹᱜᱩᱭᱟ, ᱮᱠᱪᱩᱭᱮᱞᱤ ᱡᱟᱦᱟᱸ, ᱛᱟᱦᱞᱮ A ᱮ ᱥᱟᱶ ᱛᱤᱱᱟᱹᱜ ᱜᱩᱱ ᱢᱮᱱᱟᱜ ᱟᱠᱟᱫᱟ? ᱮ ᱥᱟᱶ ᱪᱮᱫ ᱦᱚᱸ ᱜᱩᱱ ᱵᱟᱹᱱᱩᱜ, ᱢᱟᱱᱮ 1 ᱜᱩᱱ ᱢᱮᱱᱟᱜ ᱟᱠᱟᱫᱟ, ᱟᱨ ᱵᱤ ᱥᱟᱶ ᱜᱩᱱ ᱢᱮᱱᱟᱜ ᱟᱠᱟᱫᱟ 2᱾ ᱛᱟᱦᱚᱞᱮ ᱠᱞᱟᱥ ᱨᱮᱱᱟᱜ ᱯᱨᱚᱛᱷᱚᱢ ᱫᱤᱱ ᱨᱮᱜᱮ ᱵᱚᱱ ᱪᱮᱫ ᱞᱮᱫᱟ ᱡᱮ ᱮ ᱥᱚᱸᱜᱮ ᱡᱟᱦᱟᱸᱭ ᱢᱮᱱᱟᱭ ᱠᱟᱫᱮ ᱩᱱᱤ ᱫᱚ ᱦᱩᱭᱩᱜ ᱠᱟᱱᱟ ᱵᱤ ᱨᱮᱱ, ᱟᱨ ᱵᱤ ᱥᱚᱸᱜᱮ ᱡᱟᱦᱟᱸᱭ ᱢᱮᱱᱟᱭ ᱠᱟᱫᱮ ᱩᱱᱤ ᱫᱚ ᱦᱩᱭᱩᱜ ᱠᱟᱱᱟ ᱮ ᱨᱮᱱᱟᱜ᱾ ᱠᱤᱝᱵᱟ ᱚᱱᱟ ᱡᱩᱫᱤ ᱵᱟᱵᱚᱱ ᱵᱩᱡᱟ, ᱛᱟᱦᱚᱞᱮ ᱮ ᱵᱟᱭ ᱡᱩᱫᱤ ᱵᱤ ᱵᱚᱱ ᱠᱚᱨᱟᱣᱟ, ᱮ ᱵᱟᱭ ᱵᱤ ᱢᱟᱱᱮ ᱥᱟᱨᱮᱡᱚᱜ ᱠᱟᱱᱟ ᱛᱤᱱᱟᱹᱜ ᱱᱚᱰᱮ? ᱚᱱᱟ ᱵᱤ ᱴᱟᱜ ᱫᱚ ᱱᱚᱛᱮ ᱦᱮᱡ ᱞᱮᱱᱠᱷᱟᱱ ᱜᱩᱱ ᱵᱷᱟᱜᱚᱜᱼᱟ, ᱛᱟᱦᱚᱞᱮ ᱱᱚᱣᱟ ᱥᱟᱨᱮᱡᱚᱜ ᱠᱟᱱᱟ 2, ᱱᱚᱣᱟ ᱡᱟᱦᱟᱸ ᱜᱩᱱ ᱢᱮᱱᱟᱜ ᱟᱠᱟᱫᱟ ᱚᱱᱟ ᱫᱚ ᱱᱚᱛᱮ ᱥᱮᱱ ᱠᱟᱛᱮ ᱵᱷᱟᱜᱚᱜᱼᱟ᱾ ᱛᱟᱦᱚᱞᱮ ᱵᱟᱱᱟ ᱦᱚᱲ ᱮ ᱨᱮᱱᱟᱜ ᱟᱭ ᱡᱩᱫᱤ 2 ᱦᱩᱭᱩᱜᱼᱟ, ᱛᱟᱦᱚᱞᱮ ᱵᱤ ᱨᱮᱱᱟᱜ ᱦᱩᱭᱩᱜ ᱠᱟᱱᱟ 1, ᱛᱟᱦᱚᱞᱮ ᱴᱳᱴᱟᱞ ᱢᱮᱥᱟ ᱠᱟᱛᱮ ᱛᱤᱱᱟᱹᱜ ᱦᱩᱭᱩᱜ ᱠᱟᱱᱟ? 3᱾ ᱟᱨ 3 ᱨᱮᱱᱟᱜ ᱡᱟᱭᱜᱟ ᱨᱮ ᱛᱤᱱᱟᱹᱜ ᱮ ᱢᱮᱱ ᱟᱠᱟᱫᱟ? 42,000 ᱴᱟᱠᱟ᱾ ᱛᱟᱦᱚᱞᱮ 3 ᱤᱭᱩᱱᱤᱴ ᱦᱩᱭᱩᱜ ᱠᱟᱱᱟ 42,000 ᱴᱟᱠᱟ᱾ ᱛᱟᱦᱚᱞᱮ ᱚᱠᱟᱴᱟᱜ ᱨᱮᱱᱟᱜ ᱠᱷᱚᱡ ᱠᱟᱱᱟ? ᱮᱨ ᱵᱮᱛᱚᱱ ᱠᱚᱛᱚ? ᱛᱟᱦᱚᱞᱮ ᱮ ᱨᱮᱱᱟᱜ ᱵᱮᱛᱚᱱ ᱦᱩᱭᱩᱜ ᱠᱟᱱᱟ 3 ᱤᱭᱩᱱᱤᱴ ᱦᱩᱭᱩᱜ ᱡᱩᱫᱤ 42,000, ᱛᱟᱦᱚᱞᱮ 1 ᱤᱭᱩᱱᱤᱴ ᱦᱩᱭᱩᱜᱼᱟ 42,000 ᱵᱟᱭ 3, ᱛᱟᱦᱚᱞᱮ ᱮ ᱨᱮᱱᱟᱜ ᱦᱩᱭᱩᱜ ᱠᱟᱱᱟ 2 ᱤᱭᱩᱱᱤᱴ, ᱛᱟᱦᱚᱞᱮ 42,000 ᱵᱟᱭ 3 ᱜᱩণᱤᱛᱚ 2, ᱢᱟᱱᱮ 3 14 42, ᱛᱟᱦᱚᱞᱮ ᱦᱩᱭᱱᱟ ᱛᱤᱱᱟᱹᱜ? 14 ᱫᱩᱜᱩᱱᱟ 28, ᱢᱟᱱᱮ ᱮ ᱨᱮᱱᱟᱜ ᱵᱮᱛᱚᱱ ᱫᱚ ᱛᱤᱱᱟᱹᱜ ᱦᱩᱭᱩᱜᱼᱟ? 28,000 ᱴᱟᱠᱟ᱾ ᱴᱷᱤᱠ ᱜᱮᱭᱟ? ᱦᱮᱸ, ᱦᱮᱸ᱾ ᱟᱪᱪᱷᱟ, ᱱᱚᱣᱟ ᱵᱚᱱ ᱠᱚᱨᱟᱣ ᱢᱟ᱾ ᱱᱚᱝᱠᱟ ᱡᱩᱫᱤ ᱛᱟᱦᱮᱱᱟ, একটি ছাত্র কোনো একটি সংখ্যাকে 5 বাই 3 এর পরিবর্তে 4 বাই 3 দিয়ে গুণ করলে তার ভুলের শতকরা কত? ᱛᱟᱦᱚᱞᱮ ᱠᱳᱱᱳ ᱥᱚᱝᱠᱷᱟ ᱡᱩᱫᱤ, ᱚᱱᱟ ᱫᱚ ᱪᱮᱫ ᱛᱮ ᱜᱩᱱ ᱢᱮᱛᱟᱫᱮ ᱛᱟᱦᱮᱱᱟ? ᱡᱮ 5 ᱵᱟᱭ 3, ᱠᱤᱱᱛᱩ ᱜᱩᱱ ᱠᱟᱫᱟ 4 ᱵᱟᱭ 3 ᱫᱤᱭᱮ, ᱛᱟᱦᱚᱞᱮ ᱵᱷᱩᱞ ᱨᱮᱱᱟᱜ ᱥᱚᱛᱠᱚᱨᱟ ᱛᱤᱱᱟᱹᱜ ᱦᱩᱭᱩᱜᱼᱟ? ᱚᱱᱟ ᱞᱟᱛᱟᱨ ᱡᱟᱦᱟᱸ ᱥᱚᱝᱠᱷᱟ ᱠᱚ ᱢᱮᱱᱟᱜ ᱟᱠᱟᱫᱟ, ᱚᱱᱮ ᱚᱱᱟ ᱵᱚᱱ ᱜᱩᱱ ᱠᱟᱜ ᱞᱮᱜᱮ᱾ ᱵᱟᱝᱠᱷᱟᱱ ᱫᱚ ᱚᱱᱟ ᱮᱠᱪᱩᱭᱮᱞᱤ ᱡᱟᱦᱟᱸ ᱥᱚᱝᱠᱷᱟ ᱵᱚᱱ ᱥᱟᱵᱟ, ᱚᱱᱟ ᱫᱚ 3 ᱟᱨ 3 ᱨᱮᱱᱟᱜ ᱚᱱᱟ ᱞᱚᱥᱟᱜᱩ ᱡᱩᱫᱤ ᱵᱚᱱ ᱥᱟᱵᱟ, ᱛᱟᱦᱚᱞᱮ ᱥᱚᱝᱠᱷᱟᱴᱟ ᱡᱩᱫᱤ 3 ᱵᱚᱱ ᱥᱟᱵᱟ, ᱚᱱᱟ 3 ᱟᱨ 3 ᱨᱮᱱᱟᱜ ᱡᱩᱫᱤ ᱵᱚᱱ ᱞᱚᱥᱟᱜᱩᱭᱟ, ᱛᱟᱦᱚᱞᱮ 3 ᱜᱮ ᱦᱩᱭᱩᱜᱼᱟ᱾ ᱛᱟᱦᱚᱞᱮ ᱥᱚᱝᱠᱷᱟᱴᱟ ᱡᱩᱫᱤ 3 ᱦᱩᱭᱩᱜᱼᱟ, ᱛᱟᱦᱚᱞᱮ 3 ᱮᱠᱪᱩᱭᱮᱞᱤ ᱜᱩᱱ ᱨᱮᱱᱟᱜ ᱠᱟᱛᱷᱟ ᱛᱟᱦᱮᱸ ᱠᱟᱱᱟ 5 ᱵᱟᱭ 3 ᱫᱤᱭᱮ, 5 ᱵᱟᱭ 3 ᱫᱤᱭᱮ᱾ ᱛᱟᱦᱚᱞᱮ ᱦᱩᱭ ᱠᱚᱜ ᱠᱮᱭᱟ ᱛᱤᱱᱟᱹᱜ? 5 ᱵᱟᱭ 3 ᱛᱮ ᱜᱩᱱ ᱞᱮᱠᱷᱟᱱ ᱠᱟᱴᱟᱠᱟᱴᱤ ᱦᱩᱭ ᱠᱚᱜ ᱠᱮᱭᱟ, ᱢᱟᱱᱮ ᱥᱟᱨᱮᱡ ᱦᱩᱭ ᱠᱚᱜ ᱠᱮᱭᱟ 5᱾ ᱠᱤᱱᱛᱩ ᱮᱠᱪᱩᱭᱮᱞᱤ ᱫᱚ ᱪᱤᱠᱟᱹᱣ ᱠᱟᱫᱟᱭ, 5 ᱵᱟᱭ 3 ᱫᱤᱭᱮ ᱵᱟᱝ ᱜᱩᱱ ᱠᱟᱛᱮ ᱥᱚᱝᱠᱷᱟ ᱫᱚ ᱛᱤᱱᱟᱹᱜ ᱵᱚᱱ ᱥᱟᱵ ᱟᱠᱟᱫᱟ ᱵᱚᱱ? ᱥᱚᱝᱠᱷᱟ ᱡᱩᱫᱤ 3 ᱵᱚᱱ ᱥᱟᱵᱚ, ᱛᱟᱦᱚᱞᱮ ᱚᱱᱟ ᱫᱚ ᱜᱩᱱ ᱠᱟᱫᱟ ᱛᱤᱱᱟᱹᱜ ᱫᱤᱭᱮ? 4 ᱵᱟᱭ 3 ᱫᱤᱭᱮ᱾ ᱛᱟᱦᱚᱞᱮ ᱱᱤᱛᱚᱜ ᱫᱚ ᱮᱱᱥᱟᱨ ᱛᱤᱱᱟᱹᱜ ᱦᱩᱭᱩᱜ ᱠᱟᱱ ᱛᱟᱭᱟ? ᱮᱱᱥᱟᱨ ᱦᱩᱭᱩᱜ ᱠᱟᱱ ᱛᱟᱭᱟ 4᱾ ᱛᱟᱦᱚᱞᱮ ᱮᱠᱪᱩᱭᱮᱞᱤ ᱮᱱᱥᱟᱨ ᱦᱩᱭ ᱨᱮᱱᱟᱜ ᱠᱟᱛᱷᱟ ᱛᱟᱦᱮᱸ ᱠᱟᱱᱟ 5, ᱦᱩᱭᱩᱜ ᱠᱟᱱ ᱛᱟᱭᱟ 4᱾ ᱛᱟᱦᱚᱞᱮ ᱪᱮᱫ ᱢᱮᱱ ᱠᱟᱫᱟ? ভুলের শতকরা কত? ᱛᱟᱦᱚᱞᱮ ᱛᱤᱱᱟᱹᱜ ᱜᱟᱱ ᱵᱷᱩᱞ ᱦᱩᱭᱩᱜ ᱠᱟᱱᱟ? 1 ᱨᱮᱱᱟᱜ ᱵᱷᱩᱞ ᱦᱩᱭᱩᱜ ᱠᱟᱱᱟ᱾ ᱛᱤᱱᱟᱹᱜ ᱨᱮ? 5 ᱨᱮ᱾ ᱛᱟᱦᱚᱞᱮ ᱯᱟᱨᱥᱮᱱᱴᱮᱡᱽ ᱢᱟᱱᱮ ᱪᱤᱠᱟᱹᱭᱟᱵᱚᱱ? 100 ᱫᱤᱭᱮ ᱵᱚᱱ ᱜᱩᱱᱟ᱾ ᱛᱟᱦᱚᱞᱮ 1 5 ᱢᱟᱱᱮ ᱛᱤᱱᱟᱹᱜ ᱦᱩᱭᱩᱜᱼᱟ? 20%᱾ ᱛᱟᱦᱚᱞᱮ ᱵᱷᱩᱞ ᱨᱮᱱᱟᱜ ᱥᱚᱛᱠᱚᱨᱟ ᱯᱟᱨᱥᱮᱱᱴᱮᱡᱽ, ᱢᱟᱱᱮ ᱛᱟᱨ ᱵᱷᱩᱞᱮᱨ ᱥᱚᱛᱠᱚᱨᱟ ᱛᱤᱱᱟᱹᱜ ᱦᱩᱭᱩᱜ ᱠᱟᱱᱟ? 20%᱾ ᱛᱟᱦᱚᱞᱮ 20% ᱮ ᱵᱷᱩᱞ ᱮᱫᱟ᱾ এ বি এর 10, যদি এ বি এর 10% কম এবং বি 900 এর চেয়ে 10% বেশি হয়, তবে এ এর মান কত? ᱛᱟᱦᱚᱞᱮ ᱱᱚᱰᱮ ᱚᱠᱚᱭ ᱠᱚ ᱢᱮᱱᱟᱜ ᱠᱤᱱᱟ? ᱮ ᱟᱨ ᱵᱤ᱾ ᱪᱮᱫ ᱢᱮᱱ ᱠᱟᱫᱟᱭ? ᱡᱮ ᱚᱱᱟ 10%, ᱛᱟᱦᱚᱞᱮ 10% ᱢᱟᱱᱮ ᱦᱩᱭᱩᱜ ᱠᱟᱱᱟ 1 ᱵᱟᱭ 10᱾ ᱛᱟᱦᱚᱞᱮ ᱪᱮᱫ ᱢᱮᱱ ᱠᱟᱫᱟ? ᱡᱮ ᱮ ᱵᱤ এর থেকে 10% কম, ᱛᱟᱦᱚᱞᱮ ᱵᱤ ᱡᱩᱫᱤ 10 ᱦᱩᱭᱩᱜᱼᱟ, ᱛᱟᱦᱚᱞᱮ ᱮ ᱛᱤᱱᱟᱹᱜ ᱦᱩᱭᱩᱜᱼᱟ? ᱚᱱᱟ ᱨᱮᱱᱟᱜ 10% ᱠᱚᱢᱚᱜᱼᱟ, ᱢᱟᱱᱮ 1 ᱠᱚᱢᱚᱜᱼᱟ, ᱢᱟᱱᱮ ᱦᱩᱭᱩᱜ ᱠᱟᱱᱟ 9᱾ ᱟᱨ ᱪᱮᱫ ᱢᱮᱱ ᱠᱟᱫᱟ? ᱡᱮ ᱵᱤ 900 থেকে 10% ᱵᱮᱥᱤ, ᱛᱟᱦᱚᱞᱮ ᱵᱤ ᱨᱮᱱᱟᱜ ᱢᱟᱱ ᱫᱚ ᱛᱤᱱᱟᱹᱜ ᱦᱩᱭᱩᱜ ᱠᱟᱱᱟ? 900 ᱠᱷᱚᱱᱟᱜ, 900, ᱚᱱᱟ ᱨᱮᱱᱟᱜ 10% ᱵᱮᱥᱤ, ᱢᱟᱱᱮ ᱪᱤᱠᱟᱹᱜᱼᱟ? 900, 10% ᱵᱮᱥᱤ ᱢᱟᱱᱮ 10 ᱠᱷᱚᱱᱟᱜ ᱪᱤᱠᱟᱹᱜᱼᱟ? 10 ᱠᱷᱚᱱᱟᱜ ᱦᱩᱭᱩᱜᱼᱟ ᱛᱤᱱᱟᱹᱜ? 10% ᱵᱮᱥᱤ ᱢᱟᱱᱮ 1 ᱵᱮᱥᱤ, ᱢᱟᱱᱮ ᱦᱩᱭᱩᱜ ᱠᱟᱱᱟ 10 ᱠᱷᱚᱱᱟᱜ 11᱾ ᱛᱟᱦᱚᱞᱮ ᱠᱟᱴᱟᱠᱟᱴᱤ ᱡᱩᱫᱤ ᱵᱚᱱ ᱠᱟᱴᱟᱠᱟᱴᱤᱭᱟ, ᱛᱟᱦᱚᱞᱮ 9 11 99, ᱢᱟᱱᱮ ᱵᱤ ᱨᱮᱱᱟᱜ ᱵᱷᱮᱞᱩ ᱫᱚ ᱦᱩᱭᱩᱜ ᱠᱟᱱᱟ ᱛᱤᱱᱟᱹᱜ? 990᱾ ᱛᱟᱦᱚᱞᱮ ᱵᱤ ᱨᱮᱱᱟᱜ ᱵᱷᱮᱞᱩ ᱦᱩᱭᱩᱜ ᱠᱟᱱᱟ 10 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱟᱠᱟᱫᱟ? 990᱾ ᱛᱟᱦᱚᱞᱮ ᱮ ᱨᱮᱱᱟᱜ ᱢᱟᱱ ᱫᱚ ᱛᱤᱱᱟᱹᱜ ᱦᱩᱭᱩᱜᱼᱟ? ᱛᱟᱦᱚᱞᱮ ᱚᱱᱟ ᱵᱤ ᱚᱱᱟ 10 ᱤᱭᱩᱱᱤᱴ ᱡᱟᱭᱜᱟ ᱨᱮ ᱛᱤᱱᱟᱹᱜ ᱦᱩᱭᱩᱜ ᱠᱟᱱᱟ? 990᱾ ᱢᱟᱱᱮ ᱛᱤᱱᱟᱹᱜ ᱫᱤᱭᱮ ᱵᱚᱱ ᱜᱩᱱ ᱞᱮᱠᱷᱟᱱ 990 ᱦᱩᱭᱩᱜᱼᱟ? ᱱᱤᱥᱪᱚᱭ 99 ᱜᱩᱱᱤᱛᱚ 10 ᱢᱟᱱᱮ 990᱾ ᱛᱟᱦᱞᱮ ᱱᱚᱣᱟ ᱦᱚᱸ ᱛᱤᱱᱟᱹᱜ ᱫᱤᱭᱮ ᱜᱩᱱᱚᱜᱼᱟ? 99 ᱫᱤᱭᱮ ᱜᱩᱱᱚᱜᱼᱟ᱾ ᱛᱟᱦᱞᱮ ᱛᱤᱱᱟᱹᱜ ᱦᱩᱭᱩᱜᱼᱟ? 9 9 ᱱᱟᱢᱮ 81, 9 ᱱᱟᱢᱮ 81 ᱟᱨ ᱱᱚᱣᱟ ᱦᱩᱭᱩᱜ ᱠᱟᱱᱟ 89᱾ ᱛᱟᱦᱞᱮ A ᱨᱮᱱᱟᱜ ᱢᱟᱱ ᱫᱚ ᱛᱤᱱᱟᱹᱜ ᱦᱩᱭᱩᱜ ᱠᱟᱱᱟ? A ᱨᱮᱱᱟᱜ ᱢᱟᱱ ᱦᱩᱭᱩᱜ ᱠᱟᱱᱟ 891᱾ ᱵᱩᱡᱽ ᱫᱟᱲᱮ ᱠᱟᱫᱟ ᱵᱚᱱ? ᱜᱮ ᱫᱚᱥᱨᱟ ᱨᱤᱵᱷᱟᱭ ᱵᱤᱱ᱾ ᱜᱚᱢᱠᱮ, ᱚᱯᱥᱮᱱ ᱢᱟ ᱵᱟᱹᱪᱩᱜ ᱟᱱ᱾ ᱟᱪᱪᱷᱟ, ᱚᱯᱥᱮᱱ ᱱᱟᱥᱮᱱᱟᱜ ᱚᱱᱟ ᱵᱷᱩᱞ ᱜᱮᱭᱟ ᱚᱯᱥᱮᱱ᱾ ᱱᱚᱜᱼᱚᱭ ᱱᱚᱣᱟᱴᱟᱜ ᱫᱚ ᱦᱩᱭ ᱠᱚᱜ ᱠᱮᱭᱟ 891 ᱨᱮ 881 ᱦᱩᱭ ᱠᱟᱱᱟ, ᱦᱮᱸ᱾ ᱛᱟᱦᱚᱞᱮ ᱪᱮᱫ ᱢᱮᱱ ᱠᱟᱫᱟᱭ ᱯᱨᱚᱛᱷᱚᱢ ᱨᱮ, ᱡᱮ ᱱᱚᱣᱟ ᱫᱚᱵᱚᱱ ᱵᱩᱡᱽ ᱠᱟᱫᱟ ᱡᱮ B ᱨᱮᱱᱟᱜ ᱡᱩᱫᱤ 10 ᱦᱩᱭᱩᱜᱼᱟ, ᱛᱟᱦᱚᱞᱮ A ᱦᱩᱭᱩᱜ ᱠᱟᱱᱟ 9᱾ ᱟᱨ ᱪᱮᱫ ᱢᱮᱱ ᱠᱟᱫᱟᱭ ᱡᱮ B ᱮᱨ ᱢᱟᱱ 900 ᱮᱨ ᱪᱮᱭᱮ 10% ᱵᱮᱥᱤ, ᱛᱟᱦᱚᱞᱮ B ᱨᱮᱱᱟᱜ ᱢᱟᱱ ᱦᱩᱭᱩᱜ ᱠᱟᱱᱟ, ᱛᱟᱦᱚᱞᱮ 900 ᱨᱮᱱᱟᱜ 10% ᱵᱮᱥᱤ, ᱢᱟᱱᱮ 10 ᱠᱷᱚᱱᱟᱜ ᱪᱤᱠᱟᱹᱜᱼᱟ? 10 ᱠᱷᱚᱱᱟᱜ ᱛᱤᱱᱟᱹᱜ ᱦᱩᱭᱩᱜᱼᱟ? 10 ᱠᱷᱚᱱᱟᱜ 11 ᱦᱩᱭᱩᱜ ᱠᱟᱱᱟ᱾ ᱢᱟᱱᱮ B ᱨᱮᱱᱟᱜ ᱢᱟᱱ 900 ᱠᱷᱚᱱᱟᱜ 10% ᱵᱮᱥᱤᱜ ᱠᱟᱱᱟ᱾ ᱛᱟᱦᱞᱮ 900 ᱨᱮᱱᱟᱜ, ᱢᱟᱱᱮ 100 ᱡᱩᱫᱤ ᱦᱩᱭ ᱠᱚᱜ ᱠᱮᱭᱟ, ᱛᱟᱦᱞᱮ 100 ᱠᱷᱚᱱᱟᱜ 110 ᱦᱩᱭᱩᱜ ᱠᱟᱱᱟ᱾ ᱛᱟᱦᱞᱮ ᱠᱟᱴᱟᱠᱟᱴᱤ ᱞᱮᱠᱷᱟᱱ ᱫᱚ ᱛᱤᱱᱟᱹᱜ ᱦᱩᱭᱩᱜ ᱠᱟᱱᱟ? ᱠᱟᱴᱟᱠᱟᱴᱤ ᱞᱮᱠᱷᱟᱱ ᱵᱚᱱ ᱦᱩᱭᱱᱟ 990᱾ ᱛᱟᱦᱞᱮ B ᱨᱮᱱᱟᱜ ᱢᱟᱱ ᱦᱩᱭᱩᱜ ᱠᱟᱱᱟ 990᱾ B ᱨᱮᱱᱟᱜ ᱢᱟᱱ ᱦᱩᱭᱩᱜ ᱠᱟᱱᱟ 990, ᱢᱟᱱᱮ 10 ᱨᱮᱱᱟᱜ ᱡᱟᱭᱜᱟ ᱨᱮ ᱛᱤᱱᱟᱹᱜ ᱢᱮᱱᱟᱜ ᱟᱠᱟᱫᱟ? 990᱾ ᱛᱟᱦᱞᱮ 9 ᱨᱮᱱᱟᱜ ᱡᱟᱭᱜᱟ ᱨᱮ ᱛᱤᱱᱟᱹᱜ ᱦᱩᱭᱩᱜᱼᱟ? ᱡᱮ 10 ᱡᱩᱫᱤ 99 ᱛᱮᱵᱚᱱ ᱜᱩᱱ ᱞᱮᱠᱷᱟᱱ ᱦᱩᱭᱩᱜ ᱠᱟᱱᱟ 990, ᱛᱟᱦᱞᱮ 9 ᱦᱚᱸ ᱛᱤᱱᱟᱹᱜ ᱛᱮ ᱜᱩᱱ ᱞᱟᱜᱟᱜᱼᱟ? 99 ᱛᱮ ᱜᱩᱱ ᱞᱟᱜᱟᱜᱼᱟ᱾ ᱛᱟᱦᱞᱮ ᱦᱩᱭᱱᱟ 891᱾ ᱴᱷᱤᱠ ᱜᱮᱭᱟ? ᱦᱮᱸ᱾ ᱯᱚᱨᱮ ᱠᱚᱥᱪᱮᱱ ᱵᱚᱱ ᱧᱮᱞ ᱢᱟ᱾ ᱪᱮᱫ ᱢᱮᱱᱫᱟᱭ? যে কোনো একটি নির্বাচনে দুটি প্রার্থীর মধ্যে একজন মোট বৈধ ভোটের 60% পান, ওই নির্বাচনে একের ছয় অংশ ভোট বাতিল হিসেবে গণ্য হয়। যদি মোট ভোটারের সংখ্যা 900 হয়, তবে অন্য প্রার্থী মোট কতগুলি বৈধ ভোট পেয়েছিল? ᱛᱟᱦᱞᱮ ᱱᱚᱰᱮ ᱫᱚ ᱪᱮᱫ ᱮᱢ ᱢᱮᱱᱟᱜ ᱟᱠᱟᱫᱟ? ᱡᱮ ᱵᱷᱳᱴ ᱮᱢ ᱜᱮ ᱢᱮᱱᱟᱜ ᱟᱠᱟᱫᱟ, ᱛᱤᱱᱟᱹᱜ? ᱡᱮ ᱴᱳᱴᱟᱞ ᱵᱷᱳᱴ ᱦᱩᱭᱩᱜ ᱠᱟᱱᱟ, ᱴᱳᱴᱟᱞ ᱵᱷᱳᱴ, ᱴᱳᱴᱟᱞ ᱵᱷᱳᱴ ᱡᱩᱫᱤ 600 ᱦᱩᱭᱩᱜᱼᱟ, ᱛᱟᱦᱞᱮ 600 ᱨᱮᱱᱟᱜ ᱪᱮᱫ ᱢᱮᱱ ᱠᱟᱫᱟᱭ? ᱡᱮ ᱮᱠᱮ ᱪᱷᱚᱭ ᱚᱝᱥᱚ ᱵᱟᱹᱛᱤᱞ ᱟᱠᱟᱱᱟ᱾ ᱛᱟᱦᱞᱮ 600 ᱨᱮᱱᱟᱜ ᱮᱠᱮ ᱪᱷᱚᱭ ᱚᱝᱥᱚ ᱵᱟᱹᱛᱤᱞ ᱟᱠᱟᱱᱟ, ᱢᱟᱱᱮ 100ᱴᱟ ᱵᱷᱳᱴ ᱵᱟᱹᱛᱤᱞ ᱟᱠᱟᱱᱟ᱾ ᱛᱟᱦᱞᱮ 600 ᱡᱩᱫᱤ ᱵᱷᱳᱴ ᱛᱟᱦᱮᱸ ᱠᱟᱱᱟ, ᱚᱱᱟᱨᱮ 100 ᱵᱷᱳᱴ ᱵᱟᱹᱛᱤᱞ ᱟᱠᱟᱱᱟ, ᱛᱟᱦᱞᱮ ᱵᱳᱭᱫᱷᱚ ᱵᱷᱳᱴ, ᱛᱟᱦᱞᱮ ᱥᱟᱨᱮᱡᱚᱜ ᱠᱟᱱᱟ ᱛᱤᱱᱟᱹᱜ? ᱱᱤᱥᱪᱚᱭ 500 ᱵᱷᱳᱴ, ᱢᱟᱱᱮ ᱫᱚ 500 ᱵᱷᱳᱴ ᱫᱚ ᱦᱩᱭᱩᱜ ᱠᱟᱱᱟ ᱵᱷᱮᱞᱤᱰ ᱵᱷᱳᱴ᱾ ᱛᱟᱦᱞᱮ ᱵᱷᱮᱞᱤᱰ ᱵᱷᱳᱴ ᱨᱮᱱᱟᱜ ᱪᱮᱫ ᱢᱮᱱᱫᱟᱭ? ᱡᱮ ᱵᱳᱭᱫᱷᱚ ᱵᱷᱳᱴᱮᱨ 60%, ᱛᱟᱦᱞᱮ ᱱᱚᱣᱟ ᱨᱮᱱᱟᱜ 60% ᱢᱤᱫ ᱦᱚᱲᱮ ᱧᱟᱢ ᱠᱟᱫᱟ ᱛᱤᱱᱟᱹᱜ? 60% ᱡᱩᱫᱤ ᱵᱷᱳᱴ ᱮ ᱧᱟᱢᱟ, ᱛᱟᱦᱞᱮ ᱟᱨ ᱢᱤᱫ ᱦᱚᱲ ᱫᱚ ᱛᱤᱱᱟᱹᱜ ᱮ ᱧᱟᱢᱟ? 40% ᱱᱤᱥᱪᱚᱭ᱾ ᱴᱳᱴᱟᱞ ᱛᱚ 100%, ᱛᱟᱦᱞᱮ 100% ᱨᱮ ᱡᱩᱫᱤ ᱡᱟᱦᱟᱸᱭ ᱡᱤᱛᱟᱹᱣ ᱟᱠᱟᱱᱟ ᱩᱱᱤ ᱛᱤᱱᱟᱹᱜ ᱮ ᱧᱟᱢ ᱮᱫᱟ? 60%᱾ ᱛᱟᱦᱞᱮ ᱡᱟᱦᱟᱸᱭ ᱱᱤᱥᱪᱚᱭ ᱦᱟᱨᱟᱣ ᱟᱠᱟᱱᱟ ᱩᱱᱤ ᱫᱚ, ᱛᱚᱵᱮ ᱛᱚ 100% ᱦᱩᱭᱩᱜᱼᱟ᱾ ᱛᱟᱦᱚᱞᱮ 500 ᱨᱮᱱᱟᱜ, ᱛᱟᱦᱚᱞᱮ ᱪᱮᱫ ᱢᱮᱱ ᱠᱟᱫᱟ ᱡᱮ অন্য প্রার্থী বৈধ ভোটের কত পার্সেন্ট, মানে কত ভোট পেয়েছে? তাহলে টোটাল ভ্যালিড ভোট ᱦᱩᱭᱱᱟ ᱛᱤᱱᱟᱹᱜ? 500᱾ 500 ᱢᱚᱫᱽᱫᱷᱮ ᱨᱮ 40%, ᱛᱟᱦᱞᱮ ᱚᱱᱱᱚ ᱯᱨᱟᱨᱛᱷᱤ ᱫᱚ ᱛᱤᱱᱟᱹᱜ ᱮ ᱧᱟᱢᱟ? ᱡᱩᱫᱤ ᱢᱤᱫ ᱣᱤᱱᱟᱨ ᱠᱮᱱᱰᱤᱰᱮᱴ ᱡᱩᱫᱤ 60% ᱮ ᱧᱟᱢᱟ, ᱛᱟᱦᱞᱮ ᱡᱟᱦᱟᱸᱭ ᱦᱟᱨᱟᱣ ᱟᱠᱟᱱᱟ ᱩᱱᱤ ᱫᱚ ᱱᱤᱥᱪᱚᱭ 40%, ᱛᱚᱵᱮ ᱛᱚ 100% ᱦᱩᱭᱩᱜᱼᱟ᱾ ᱛᱟᱦᱞᱮ 40% ᱢᱟᱱᱮ ᱛᱤᱱᱟᱹᱜ ᱦᱩᱭᱩᱜ ᱠᱟᱱᱟ? 2/5᱾ ᱛᱟᱦᱞᱮ ᱱᱚᱣᱟ 500 ᱨᱮᱱᱟᱜ 2/5 ᱢᱟᱱᱮ ᱛᱤᱱᱟᱹᱜ ᱦᱩᱭᱩᱜᱼᱟ? 100, ᱢᱟᱱᱮ 100 ᱤᱱᱴᱩ 2 ᱢᱟᱱᱮ ᱦᱩᱭᱩᱜ ᱠᱟᱱᱟ 200᱾ ᱛᱟᱦᱞᱮ ᱚᱱᱱᱚ ᱯᱨᱟᱨᱛᱷᱤ ᱛᱤᱱᱟᱹᱜ ᱵᱷᱳᱴ ᱮ ᱧᱟᱢ ᱠᱟᱫᱟ? ᱚᱱᱱᱚ ᱯᱨᱟᱨᱛᱷᱤ ᱵᱷᱳᱴ ᱮ ᱧᱟᱢ ᱠᱟᱫᱟ 200 ᱴᱟ᱾ ᱱᱚᱰᱮ ᱪᱮᱫ ᱢᱮᱱᱫᱟᱭ ᱡᱮ এক ফল বিক্রেতা কিছু আপেল ছিল, সে 40% আপেল বিক্রি করার পর 30টি আপেল তার কাছে অবশিষ্ট থাকলে প্রথমে তার কাছে কতগুলি আপেল ছিল? ᱢᱟᱱᱮ ᱠᱤᱪᱷᱩ ᱟᱯᱮᱞ ᱛᱟᱦᱮᱸ ᱠᱟᱱ ᱛᱟᱭᱟ, ᱛᱟᱨ ᱢᱚᱫᱽᱫᱷᱮ ᱪᱮᱫ ᱢᱮᱱᱫᱟᱭ ᱡᱮ 40% আপেল বিক্রি করার পর, 40% আপেল বিক্রি করার পর 30টি আপেল অবশিষ্ট আছে। ᱢᱟᱱᱮ 40% ᱟᱯᱮᱞ ᱡᱩᱫᱤ ᱵᱤᱠᱨᱤ ᱠᱟᱫᱟᱭ, ᱛᱟᱦᱞᱮ 40% ᱡᱩᱫᱤ ᱵᱚᱱ ᱩᱰᱩᱠᱟᱵᱚᱱ, 40% ᱢᱟᱱᱮ ᱛᱤᱱᱟᱹᱜ ᱦᱩᱭᱩᱜ ᱠᱟᱱᱟ? 2/5᱾ ᱛᱟᱦᱚᱞᱮ ᱡᱩᱫᱤ ᱞᱟᱦᱟᱛᱮ ᱯᱟᱸᱪᱴᱟ ᱟᱯᱮᱞ ᱛᱟᱦᱮᱸ ᱠᱟᱱᱟ, ᱠᱤᱝᱵᱟ 5 ᱤᱭᱩᱱᱤᱴ ᱡᱩᱫᱤ ᱟᱯᱮᱞ ᱛᱟᱦᱮᱸ ᱠᱟᱱᱟ, ᱚᱱᱟ ᱨᱮᱱᱟᱜ 40% ᱢᱟᱱᱮ ᱫᱩᱭᱴᱟ ᱪᱤᱠᱟᱹᱣ ᱠᱟᱫᱟᱭ? ᱟᱠᱷᱨᱤᱧ ᱠᱟᱫᱟᱭ᱾ ᱛᱟᱦᱞᱮ ᱥᱟᱨᱮᱡᱚᱜᱼᱟ ᱛᱤᱱᱟᱹᱜ? ᱞᱟᱦᱟᱛᱮ ᱡᱩᱫᱤ ᱯᱟᱸᱪᱴᱟ ᱛᱟᱦᱮᱸ ᱠᱟᱱᱟ, ᱯᱟᱸᱪ ᱢᱚᱫᱽᱫᱷᱮ ᱨᱮ ᱫᱩᱭ ᱡᱩᱫᱤᱢ ᱟᱠᱷᱨᱤᱧᱟ, ᱛᱟᱦᱞᱮ ᱥᱟᱨᱮᱡᱚᱜ ᱠᱟᱱᱟ 3᱾ ᱠᱤᱱᱛᱩ 3 ᱤᱭᱩᱱᱤᱴ ᱡᱟᱭᱜᱟ ᱨᱮ ᱛᱤᱱᱟᱹᱜ ᱥᱟᱨᱮᱡ ᱟᱠᱟᱱ ᱛᱟᱭ? 3 ᱤᱭᱩᱱᱤᱴ ᱡᱟᱭᱜᱟ ᱨᱮ ᱢᱮᱱᱟᱜ ᱟᱠᱟᱫᱟ 30ᱴᱟ ᱟᱯᱮᱞ᱾ ᱛᱟᱦᱚᱞᱮ ᱴᱳᱴᱟᱞ ᱞᱟᱦᱟ ᱛᱤᱱᱟᱹᱜ ᱛᱟᱦᱮᱸ ᱠᱟᱱ ᱛᱟᱭᱟ ᱟᱯᱮᱞ? ᱯᱟᱸᱪᱴᱟ᱾ ᱛᱟᱦᱞᱮ 1 ᱤᱭᱩᱱᱤᱴ ᱛᱤᱱᱟᱹᱜ ᱦᱩᱭᱩᱜ ᱠᱟᱱᱟ? 30/3, ᱢᱟᱱᱮ ᱦᱩᱭᱩᱜ ᱠᱟᱱᱟ, ᱠᱟᱴᱟᱠᱟᱴᱤ ᱞᱮᱠᱷᱟᱱ ᱵᱚᱱ 10 ᱦᱩᱭᱩᱜ ᱠᱟᱱᱟ᱾ ᱛᱟᱦᱞᱮ ᱢᱳᱴ ᱟᱯᱮᱞ ᱥᱚᱝᱠᱷᱟ ᱛᱤᱱᱟᱹᱜ ᱵᱚᱱ ᱥᱟᱵ ᱞᱮᱫᱟ? ᱡᱮ 5᱾ ᱛᱟᱦᱞᱮ 5 ᱤᱱᱴᱩ 10, ᱢᱟᱱᱮ ᱟᱯᱮᱞ ᱥᱚᱝᱠᱷᱟ ᱛᱤᱱᱟᱹᱜ ᱦᱩᱭ ᱠᱚᱜ ᱠᱮᱭᱟ? ᱛᱟᱦᱞᱮ ᱞᱟᱦᱟᱛᱮ ᱛᱤᱱᱟᱹᱜ ᱛᱟᱦᱮᱸ ᱠᱟᱱ ᱛᱟᱭᱟ? 50ᱴᱟ᱾ ᱴᱷᱤᱠ ᱜᱮᱭᱟ, ᱵᱩᱡᱽ ᱫᱟᱲᱮ ᱠᱟᱫᱟ ᱵᱚᱱ? ᱵᱟᱢ ᱵᱩᱡᱽ ᱠᱷᱟᱱ ᱨᱮᱥᱯᱚᱱᱥ ᱮᱢᱟ ᱵᱚᱱ ᱦᱟᱸᱜ᱾ ᱟᱪᱪᱷᱟ, ᱴᱷᱤᱠ ᱜᱮᱭᱟ ᱛᱟᱦᱞᱮ᱾ ᱚᱱᱟ ᱵᱚᱱ ᱠᱚᱨᱟᱣᱟ᱾ ᱪᱮᱫ ᱢᱮᱱᱫᱟᱭ? এ বি এর পাঁচ গুণ, বি হলো এ এর কত শতকরা কম? ᱢᱟᱱᱮ ᱱᱚᱰᱮ ᱫᱚ ᱚᱠᱚᱭ ᱢᱮᱱᱟᱜ ᱠᱤᱱᱟ? ᱮ ᱟᱨ ᱵᱤ ᱢᱮᱱᱟᱜ ᱠᱤᱱᱟ᱾ ᱢᱮᱱᱫᱟᱭ ᱮ ᱵᱤ ᱮᱨ ᱯᱟᱸᱪ ᱜᱩᱱ, ᱮ ᱢᱟᱱᱮ ᱵᱤ ᱡᱩᱫᱤ 1 ᱦᱩᱭᱩᱜᱼᱟ, ᱛᱟᱦᱞᱮ ᱮ ᱦᱩᱭᱩᱜ ᱠᱟᱱᱟ ᱚᱱᱟ ᱨᱮᱱᱟᱜ ᱯᱟᱸᱪ ᱜᱩᱱ, ᱢᱟᱱᱮ 5᱾ ᱛᱟᱦᱞᱮ ᱪᱮᱫ ᱢᱮᱱᱫᱟᱭ ᱡᱮ ᱵᱤ ᱦᱚᱞᱚ ᱮ ᱛᱷᱮᱠᱮ ᱠᱚᱛᱚ ᱯᱟᱨᱥᱮᱱᱴ ᱠᱚᱢ? ᱛᱟᱦᱞᱮ ᱮ ᱦᱩᱭᱩᱜ ᱠᱟᱱᱟ 5, ᱵᱤ ᱦᱩᱭᱩᱜ ᱠᱟᱱᱟ 1, ᱛᱟᱦᱞᱮ ᱛᱤᱱᱟᱹᱜ ᱠᱚᱢᱟᱭ? ᱵᱤ ᱫᱚ ᱛᱤᱱᱟᱹᱜ ᱮ ᱠᱚᱢᱟ? ᱱᱤᱥᱪᱚᱭ 4 ᱮ ᱠᱚᱢᱟ᱾ ᱛᱟᱦᱞᱮ 4 ᱮ ᱠᱚᱢᱟ ᱛᱤᱱᱟᱹᱜ ᱨᱮ? 5 ᱨᱮ᱾ ᱛᱟᱦᱞᱮ ᱪᱮᱫ ᱢᱮᱱ ᱠᱟᱫᱟ? ᱛᱤᱱᱟᱹᱜ ᱯᱟᱨᱥᱮᱱᱴ? ᱛᱟᱦᱞᱮ ᱚᱱᱟ ᱫᱚ 100 ᱫᱤᱭᱮ ᱵᱚᱱ ᱜᱩᱱ ᱞᱮᱠᱷᱟᱱ ᱯᱟᱨᱥᱮᱱᱴᱮᱡᱽ ᱩᱰᱩᱠᱚᱜᱼᱟ᱾ ᱛᱟᱦᱞᱮ 5 ᱫᱤᱭᱮ ᱵᱚᱱ ᱜᱩᱱ ᱞᱮᱠᱷᱟᱱ, ᱢᱟᱱᱮ ᱠᱟᱴᱟᱠᱟᱴᱤ ᱞᱮᱠᱷᱟᱱ ᱵᱚᱱ 5 ᱠᱩᱲᱤ 100, ᱢᱟᱱᱮ ᱛᱤᱱᱟᱹᱜ ᱯᱟᱨᱥᱮᱱᱴ ᱠᱚᱢᱟ? 80%᱾ ᱴᱷᱤᱠ ᱜᱮᱭᱟ, ᱵᱩᱡᱽ ᱫᱟᱲᱮ ᱠᱮᱫᱟ ᱵᱚᱱ? ᱳᱠᱮ᱾ ᱜᱚᱝᱠᱮ᱾ ᱟᱨ ᱢᱤᱫ ᱫᱷᱟᱣ᱾ ᱜᱚᱢᱠᱮ, ᱦᱮᱸ, ᱫᱚᱥᱨᱟ ᱠᱟᱹᱴᱤᱡ ᱨᱤᱵᱷᱤᱭᱩ ᱵᱤᱱ᱾ ᱟᱪᱪᱷᱟ, ᱟᱪᱪᱷᱟ, ᱴᱷᱤᱠ, ᱴᱷᱤᱠ᱾ ᱱᱚᱰᱮ ᱪᱮᱫ ᱢᱮᱱ ᱠᱟᱫᱟ ᱡᱮ A B ᱮᱨ 5 ᱜᱩᱱ᱾ ᱮᱠᱪᱩᱭᱮᱞᱤ ᱚᱠᱚᱭ ᱢᱮᱱᱟᱜ ᱠᱤᱱᱟ? A R B᱾ A B ᱮᱨ 5 ᱜᱩᱱ, ᱛᱟᱦᱞᱮ B ᱡᱩᱫᱤ 1 ᱦᱩᱭᱩᱜᱼᱟ, ᱛᱟᱦᱞᱮ A 1 ᱨᱮᱱᱟᱜ 5 ᱜᱩᱱ ᱢᱟᱱᱮ ᱛᱤᱱᱟᱹᱜ ᱦᱩᱭᱩᱜᱼᱟ? 1 5 ᱫᱤᱭᱮ ᱵᱚᱱ ᱜᱩᱱ ᱞᱮᱠᱷᱟᱱ 5 ᱜᱮ ᱦᱩᱭᱩᱜᱼᱟ᱾ ᱛᱟᱦᱞᱮ ᱪᱮᱫ ᱢᱮᱱ ᱠᱟᱫᱟ ᱡᱮ B ᱦᱚᱞᱚ A ᱛᱷᱮᱠᱮ ᱠᱚᱛᱚ ᱯᱟᱨᱥᱮᱱᱴ ᱠᱚᱢ? ᱛᱟᱦᱞᱮ A ᱦᱩᱭᱩᱜ ᱠᱟᱱᱟᱭ 5, B ᱦᱩᱭᱩᱜ ᱠᱟᱱᱟᱭ 1᱾ ᱛᱟᱦᱞᱮ ᱛᱤᱱᱟᱹᱜ ᱮ ᱠᱚᱢᱟ ᱱᱩᱭ ᱫᱚ? B ᱨᱮ ᱛᱤᱱᱟᱹᱜ ᱮ ᱠᱚᱢᱟ? ᱱᱩᱭ 5 ᱢᱮᱱᱟᱭ, ᱱᱩᱭ ᱫᱚ ᱦᱩᱭᱩᱜ ᱠᱟᱱᱟ 1᱾ ᱛᱟᱦᱞᱮ ᱱᱤᱥᱪᱚᱭ 4 ᱮ ᱠᱚᱢᱟ᱾ ᱢᱟᱱᱮ ᱛᱤᱱᱟᱹᱜ ᱮ ᱠᱚᱢᱟ? 5 ᱢᱟᱭᱱᱟᱥ 1 ᱢᱟᱱᱮ 4 ᱮ ᱠᱚᱢᱟ᱾ ᱛᱟᱦᱞᱮ 4 ᱮ ᱠᱚᱢᱟ ᱛᱤᱱᱟᱹᱜ ᱨᱮ? 5 ᱨᱮ᱾ ᱛᱟᱦᱞᱮ ᱯᱟᱨᱥᱮᱱᱴᱮᱡᱽ ᱢᱟᱱᱮ ᱟᱨᱚ 100 ᱫᱤᱭᱮ ᱜᱩᱱ, ᱢᱟᱱᱮ ᱵᱚᱱ ᱠᱟᱴᱟᱠᱟᱴᱤ ᱞᱮᱠᱷᱟᱱ ᱵᱚᱱ ᱛᱤᱱᱟᱹᱜ ᱦᱩᱭᱩᱜ ᱠᱟᱱᱟ? 5 20 100, ᱢᱟᱱᱮ ᱛᱤᱱᱟᱹᱜ ᱯᱟᱨᱥᱮᱱᱴ ᱠᱚᱢ ᱠᱟᱱᱟ? 80% ᱮ ᱠᱚᱢ ᱜᱮᱭᱟ᱾ ᱴᱷᱤᱠ ᱜᱮᱭᱟ? ᱦᱮᱸ, ᱦᱮᱸ, ᱴᱷᱤᱠ ᱜᱮᱭᱟ᱾ ᱦᱩᱸ, ᱜᱚᱢᱠᱮ᱾ ᱟᱪᱪᱷᱟ, ᱯᱚᱨᱮᱨ ᱠᱚᱥᱪᱮᱱ ᱵᱚᱱ ᱧᱮᱞ ᱢᱟ᱾ ᱱᱚᱰᱮ ᱫᱚ ᱪᱮᱫ ᱢᱮᱱ ᱠᱟᱫᱟᱭ? ᱡᱮ A ᱮᱨ 2/3, B ᱮᱨ 75%, C ᱮᱨ 0.6 ᱦᱚᱞᱮ A ᱚᱱᱩᱯᱟᱛ B ᱚᱱᱩᱯᱟᱛ C ᱥᱚᱢᱟᱱ ᱠᱚᱛᱚ? ᱛᱟᱦᱚᱞᱮ ᱱᱚᱣᱟ ᱫᱚ ᱪᱮᱠᱟ ᱞᱮᱠᱟ ᱵᱚᱱ ᱠᱚᱨᱟᱣᱟ? ᱡᱮ A ᱮᱨ ᱢᱟᱱᱮ ᱜᱩণᱤᱛᱚ 2/3 ᱥᱚᱢᱟᱱ ᱪᱮᱫ ᱢᱮᱱ ᱠᱟᱫᱟᱭ? ᱚᱱᱟ B ᱮᱨ 75%, ᱢᱟᱱᱮ ᱱᱚᱣᱟ ᱫᱚ ᱡᱮᱢᱚᱱ 75/100 ᱵᱟᱝ ᱚᱞ ᱠᱟᱛᱮ ᱟᱵᱚ ᱫᱚ ᱪᱮᱫ ᱵᱚᱱ ᱵᱟᱲᱟᱭᱟᱵᱚᱱ? 75% ᱢᱟᱱᱮ 25% ᱡᱮᱦᱮᱛᱩ ᱵᱚᱱ ᱵᱟᱲᱟᱭᱟ ᱛᱤᱱᱟᱹᱜ? ᱡᱮ 1/4᱾ ᱛᱟᱦᱞᱮ 25 ᱨᱮᱱᱟᱜ 75% ᱢᱟᱱᱮ 25 ᱛᱤᱱᱟᱹᱜ ᱫᱤᱭᱮ ᱵᱚᱱ ᱜᱩᱱ ᱞᱮᱠᱷᱟᱱ? 3 ᱫᱤᱭᱮ᱾ ᱛᱟᱦᱞᱮ ᱱᱚᱛᱮ ᱦᱚᱸ 3 ᱫᱤᱭᱮ ᱜᱩᱱᱚᱜᱼᱟ, ᱢᱟᱱᱮ 3/4, ᱢᱟᱱᱮ ᱰᱟᱭᱨᱮᱠᱴ ᱡᱟᱛᱮ ᱚᱱᱟ 75% ᱢᱟᱱᱮ 3/4 ᱡᱟᱛᱮ ᱵᱚᱱ ᱚᱞ ᱫᱟᱲᱮᱭᱟᱜ ᱢᱟ, ᱦᱮᱸ᱾ ᱛᱟᱦᱞᱮ C ᱮᱨ ᱪᱮᱫ ᱢᱮᱱ ᱠᱟᱫᱟᱭ? 0.6, 0.6᱾ ᱟᱨ ᱚᱱᱟ ᱫᱚᱥᱚᱢᱤᱠ ᱵᱚᱱ ᱛᱩᱞᱟᱹᱣ ᱞᱮᱠᱷᱟᱱ ᱵᱚᱱ ᱪᱤᱠᱟᱹᱭ ᱛᱟᱦᱮᱱᱟ? ᱞᱟᱛᱟᱨ ᱨᱮ 1 ᱯᱚᱨᱮ ᱡᱟᱦᱟᱸ ᱛᱤᱱᱟᱹᱜ ᱜᱷᱚᱨ ᱛᱟᱦᱮᱱ ᱠᱟᱱ ᱚᱱᱟ ᱯᱚᱨᱮ ᱤᱱᱟᱹᱜ ᱴᱟ 0 ᱦᱩᱭᱩᱜᱼᱟ᱾ ᱛᱟᱦᱞᱮ ᱡᱩᱫᱤ ᱵᱚᱱ ᱠᱟᱴᱟᱠᱟᱴᱤᱭᱟᱵᱚᱱ, ᱱᱚᱣᱟᱴᱟᱜ ᱛᱤᱱᱟᱹᱜ ᱦᱩᱭᱩᱜ ᱠᱟᱱᱟ? 2 ᱫᱤᱭᱮ 3/5᱾ ᱛᱟᱦᱞᱮ A ᱚᱱᱩᱯᱟᱛ B ᱚᱱᱩᱯᱟᱛ C ᱡᱚᱠᱷᱚᱱ ᱜᱮᱵᱚᱱ ᱠᱚᱨᱟᱣᱟ, ᱱᱚᱜᱼᱚ ᱱᱚᱣᱟ ᱡᱮᱦᱮᱛᱩ ᱚᱱᱩᱯᱟᱛ ᱨᱮᱱᱟᱜ ᱚᱝᱠᱚ ᱠᱟᱱᱟ ᱟᱨ ᱱᱚᱣᱟ ᱫᱚ ᱡᱮᱦᱮᱛᱩ ᱯᱟᱨᱥᱮᱱᱴᱮᱡᱽ ᱨᱮ ᱱᱟᱥᱮᱱᱟᱜ ᱢᱮᱱᱟᱜ ᱟᱠᱟᱫᱟ, ᱛᱟᱦᱞᱮ ᱠᱷᱟᱱ ᱫᱚ ᱱᱤᱛᱚᱜ ᱫᱚ ᱱᱤᱱᱟᱹᱜ ᱜᱟᱱ ᱜᱮᱵᱚᱱ ᱵᱟᱲᱟᱭ ᱢᱟ ᱵᱚᱱ᱾ ᱟᱨ ᱚᱱᱟ ᱯᱟᱨᱥᱮᱱᱴᱮᱡᱽ ᱨᱮ ᱟᱞᱚ, ᱟᱨ ᱢᱟᱱᱮ ᱱᱚᱣᱟ ᱚᱱᱩᱯᱟᱛ ᱡᱚᱠᱷᱚᱱ ᱵᱚᱱ ᱠᱚᱨᱟᱣᱟ ᱩᱱ ᱫᱚ ᱟᱨᱚ ᱰᱤᱴᱮᱞᱥ ᱵᱚᱱ ᱵᱟᱲᱟᱭᱟᱵᱚᱱ ᱦᱟᱸᱜ᱾ ᱛᱟᱦᱞᱮ ᱱᱤᱛᱚᱜ ᱫᱚ ᱱᱟᱥᱮᱱᱟᱜ ᱤᱧ ᱡᱮ A ᱚᱱᱩᱯᱟᱛ B ᱚᱱᱩᱯᱟᱛ C ᱡᱩᱫᱤ ᱵᱚᱱ ᱠᱚᱨᱟᱣᱟ, ᱛᱟᱦᱞᱮ ᱱᱚᱜᱼᱚ ᱱᱚᱣᱟ ᱨᱮᱱᱟᱜ ᱩᱞᱴᱟ ᱥᱚᱵ ᱥᱚᱢᱚᱭ ᱦᱩᱭᱩᱜᱼᱟ᱾ ᱚᱠᱟᱴᱟᱜ? ᱡᱮ 2/3 ᱢᱮᱱᱟᱜ ᱟᱠᱟᱫᱟ, 3/4 ᱟᱨ 3/5᱾ ᱛᱟᱦᱞᱮ A ᱚᱱᱩᱯᱟᱛ B ᱚᱱᱩᱯᱟᱛ C ᱡᱚᱠᱷᱚᱱ ᱵᱚᱱ ᱠᱚᱨᱟᱣᱟ, ᱛᱟᱦᱞᱮ ᱱᱚᱣᱟ ᱨᱮᱱᱟᱜ ᱩᱞᱴᱟ ᱦᱩᱭᱩᱜᱼᱟ᱾ ᱛᱟᱦᱞᱮ A ᱫᱚ ᱛᱤᱱᱟᱹᱜ ᱦᱩᱭᱩᱜᱼᱟ? 3/2᱾ A ᱫᱚ ᱦᱩᱭᱩᱜᱼᱟ 3/2 ᱚᱱᱩᱯᱟᱛ B ᱫᱚ ᱚᱱᱟ 3/4 ᱢᱮᱱᱟᱜ ᱟᱠᱟᱫᱟ, ᱢᱟᱱᱮ ᱚᱱᱟ ᱨᱮᱱᱟᱜ ᱩᱞᱴᱟ ᱦᱩᱭᱩᱜᱼᱟ 4/3᱾ C ᱛᱤᱱᱟᱹᱜ ᱦᱩᱭ ᱠᱟᱱᱟ? 3/5, ᱱᱚᱣᱟ ᱨᱮᱱᱟᱜ ᱩᱞᱴᱟ ᱦᱩᱭᱩᱜᱼᱟ 5/3᱾ ᱛᱟᱦᱚᱞᱮ ᱱᱚᱣᱟ ᱫᱚ ᱡᱚᱠᱷᱚᱱ ᱜᱮ ᱢᱟᱱᱮ 2 ᱢᱮᱱᱟᱜᱼᱟ, ᱞᱟᱛᱟᱨ ᱨᱮ 3 ᱢᱮᱱᱟᱜ ᱟᱠᱟᱫᱟ, ᱱᱚᱣᱟ 3, ᱱᱚᱣᱟ ᱵᱚᱱ ᱪᱤᱠᱟᱹᱭᱟᱵᱚᱱ ᱡᱮ ᱱᱚᱣᱟ 2 ᱟᱨ 3 ᱟᱨ 3 ᱨᱮᱱᱟᱜ ᱡᱩᱫᱤ ᱵᱚᱱ ᱞᱚᱥᱟᱜᱩᱭᱟᱵᱚᱱ, ᱛᱟᱦᱚᱞᱮ ᱠᱷᱟᱱ ᱫᱚ ᱛᱤᱱᱟᱹᱜ ᱦᱩᱭᱩᱜᱼᱟ? 2, 3 ᱟᱨ 3 ᱨᱮᱱᱟᱜ ᱡᱩᱫᱤ ᱵᱚᱱ ᱞᱚᱥᱟᱜᱩᱭᱟᱵᱚᱱ, ᱛᱟᱦᱚᱞᱮ ᱦᱩᱭᱩᱜᱼᱟ, ᱚᱱᱟ 3 ᱫᱤᱭᱮ ᱫᱚ ᱵᱷᱟᱜᱽ ᱪᱟᱞᱟᱜ ᱠᱟᱱ ᱜᱮᱭᱟ, 2, 1 ᱟᱨ 1, ᱛᱟᱦᱚᱞᱮ 3 ᱫᱩᱜᱩᱱᱮ 6᱾ ᱛᱟᱦᱚᱞᱮ ᱱᱚᱜᱼᱚ ᱱᱟ ᱫᱚ ᱥᱟᱱᱟᱢ ᱜᱮ ᱛᱤᱱᱟᱹᱜ ᱫᱤᱭᱮ ᱵᱚᱱ ᱜᱩᱱ ᱟᱵᱚᱱ? ᱱᱚᱣᱟ ᱫᱚ ᱦᱚᱸ 6 ᱫᱤᱭᱮ ᱵᱚᱱ ᱜᱩᱱᱟ, ᱱᱚᱣᱟ ᱦᱚᱸ 6 ᱫᱤᱭᱮ ᱵᱚᱱ ᱜᱩᱱᱟ, ᱟᱨ ᱱᱚᱣᱟ ᱦᱚᱸ 6 ᱫᱤᱭᱮ ᱵᱚᱱ ᱜᱩᱱᱟ᱾ ᱢᱟᱱᱮ 2 ᱫᱤᱭᱮ, 2 ᱛᱤᱱᱮ 6, 3 ᱫᱩᱜᱩᱱᱮ 6, ᱟᱨ 3, ᱛᱟᱦᱚᱞᱮ ᱛᱤᱱᱟᱹᱜ ᱦᱩᱭᱩᱜ ᱠᱟᱱᱟ? 3 ᱛᱤᱨᱤᱠᱷᱮ 9, ᱚᱱᱩᱯᱟᱛ 4 ᱫᱩᱜᱩᱱᱮ 8, ᱚᱱᱩᱯᱟᱛ 10᱾ ᱛᱟᱦᱚᱞᱮ ABC ᱨᱮᱱᱟᱜ ᱚᱱᱩᱯᱟᱛ ᱫᱚ ᱛᱤᱱᱟᱹᱜ ᱦᱩᱭᱩᱜᱼᱟ? ᱡᱮ 9 ᱚᱱᱩᱯᱟᱛ 8 ᱚᱱᱩᱯᱟᱛ 10᱾ ᱱᱚᱣᱟ ᱫᱚ ᱚᱱᱟ ᱚᱱᱩᱯᱟᱛ ᱪᱮᱯᱴᱟᱨ ᱡᱚᱠᱷᱚᱱ ᱵᱚᱱ ᱠᱚᱨᱟᱣᱟ, ᱚᱱᱩᱯᱟᱛ ᱥᱚᱢᱟᱱᱩᱯᱟᱛ, ᱚᱱᱟ ᱨᱮ ᱟᱨᱚ ᱵᱷᱟᱞᱮ ᱠᱷᱚᱱ ᱛᱮᱵᱚᱱ ᱪᱮᱠ ᱟᱵᱚᱱ ᱡᱮ ᱱᱚᱣᱟ ᱫᱚ ᱪᱮᱫᱟᱜ ᱵᱚᱱ ᱚᱱᱟ ᱩᱞᱴᱟ ᱠᱟᱜ ᱠᱟᱱᱟ ᱵᱚᱱ, ᱪᱮᱫᱟᱜ? ᱱᱚᱣᱟ ᱫᱚ ᱚᱱᱩᱯᱟᱛ ᱥᱚᱢᱟᱱᱩᱯᱟᱛ ᱨᱮ ᱟᱨᱚ ᱵᱷᱟᱜᱤ ᱠᱷᱚᱱ ᱛᱮᱵᱚᱱ ᱪᱮᱠ ᱟᱵᱚᱱ᱾ ᱛᱟᱦᱚᱞᱮ ᱱᱚᱰᱮ ᱫᱚ ᱱᱤᱱᱟᱹᱜ ᱜᱮᱵᱚᱱ ᱫᱤᱥᱟᱹ ᱠᱟᱜ ᱢᱟ ᱡᱮ ᱡᱟᱦᱟᱸ ᱜᱮ ᱦᱩᱭᱩᱜᱼᱟ ᱚᱱᱟ ᱨᱮᱱᱟᱜ ᱵᱚᱱ ᱩᱞᱴᱟ ᱠᱟᱜᱼᱟ, ᱡᱮ A, B R C ᱨᱮᱱᱟᱜ ᱡᱟᱦᱟᱸ ᱚᱱᱩᱯᱟᱛ ᱦᱩᱭᱩᱜᱼᱟ, ᱛᱟᱦᱚᱞᱮ ᱠᱷᱟᱱ ᱫᱚ ᱚᱱᱟ ᱨᱮᱱᱟᱜ ᱩᱞᱴᱟ ᱦᱩᱭᱩᱜᱼᱟ 3/2, ᱱᱚᱣᱟ ᱫᱚ ᱦᱩᱭᱱᱟ 4/3, ᱟᱨ ᱱᱚᱣᱟ ᱫᱚ ᱦᱩᱭᱩᱜ ᱠᱟᱱᱟ 5/3᱾ ᱦᱮᱸ᱾ ᱜᱚᱝᱠᱮ, ᱞᱤᱧ ᱞᱟᱹᱭᱮᱫ ᱛᱟᱦᱮᱱᱟ ᱚᱱᱟ ᱞᱟᱦᱟ ᱨᱮᱭᱟᱜ ᱜᱮ, ᱚᱱᱟ ᱚᱠᱟᱴᱟᱜ? ᱡᱮᱢᱚᱱ 75, ᱦᱳᱭ, ᱱᱚᱣᱟ ᱜᱮ, ᱠᱤᱱᱛᱩ 75% ᱡᱮᱢᱚᱱ ᱡᱮ 75 ᱟᱪᱪᱷᱟ, ᱯᱟᱨᱥᱮᱱᱴ ᱵᱩᱡᱽ ᱠᱤᱫᱟᱹᱧ, ᱵᱩᱡᱽ ᱠᱤᱫᱟᱹᱧ᱾ ᱵᱚᱱ ᱩᱰᱩᱠᱟ, 3 ᱵᱟᱭ 4, ᱚᱱᱟ ᱫᱚ ᱪᱤᱠᱟᱹᱛᱮ ᱩᱰᱩᱠᱚᱜᱼᱟ, ᱚᱱᱟᱴᱟᱜ ᱠᱟᱹᱴᱤᱡ ᱞᱟᱹᱭ ᱵᱤᱱ ᱥᱮ᱾ ᱟᱪᱪᱷᱟ᱾ ᱱᱚᱣᱟ ᱫᱚ ᱚᱵᱚᱥᱥᱚ ᱡᱟᱦᱟᱸ ᱜᱮ ᱱᱚᱜᱼᱚ ᱱᱟ ᱡᱟᱦᱟᱸ ᱵᱚᱱ ᱠᱚᱨᱟᱣ ᱮᱫᱟ, ᱚᱱᱟ ᱫᱚ ᱯᱟᱨᱥᱮᱱᱴᱮᱡᱽ ᱨᱮᱱᱟᱜ ᱯᱨᱚᱛᱷᱚᱢ ᱪᱮᱯᱴᱟᱨ ᱥᱮᱱ ᱜᱮ, ᱢᱟᱱᱮ ᱯᱨᱚᱛᱷᱚᱢ ᱠᱞᱟᱥ ᱥᱮᱱ ᱵᱷᱟᱞᱤ ᱠᱷᱚᱱ ᱫᱚ ᱟᱨᱚ ᱰᱤᱴᱮᱞᱥ ᱟᱞᱳᱪᱚᱱᱟ ᱦᱩᱭ ᱟᱠᱟᱱ ᱜᱮᱭᱟ᱾ ᱛᱚᱵᱩ ᱟᱨᱚ ᱱᱟᱥᱮᱱᱟᱜ ᱡᱩᱫᱤ ᱵᱚᱱ ᱢᱮᱱᱮᱫ ᱠᱷᱟᱱ ᱫᱚ ᱪᱮᱫ, ᱢᱟᱱᱮ ᱡᱮ 25%, 25% ᱢᱟᱱᱮ ᱛᱤᱱᱟᱹᱜ? ᱚᱱᱟ 25% ᱠᱷᱚᱱᱟᱜ ᱡᱚᱠᱷᱚᱱ ᱵᱷᱚᱜᱽᱱᱟᱝᱥᱚ ᱨᱮᱵᱚᱱ ᱟᱹᱜᱩᱭᱟᱵᱚᱱ, ᱛᱟᱦᱞᱮ ᱚᱱᱟ 25 ᱵᱟᱭ ᱛᱤᱱᱟᱹᱜ ᱦᱩᱭᱩᱜ ᱠᱟᱱᱟ? ᱯᱟᱨᱥᱮᱱᱴᱮᱡᱽ ᱢᱟᱱᱮ 100 ᱦᱩᱭᱩᱜᱼᱟ᱾ ᱟᱵᱚ ᱡᱩᱫᱤ ᱵᱚᱱ ᱠᱟᱴᱟᱠᱟᱴᱤᱭᱟᱵᱚᱱ, ᱛᱟᱦᱚᱞᱮ ᱛᱤᱱᱟᱹᱜ ᱦᱩᱭᱮᱱ ᱜᱮ? 25 ᱮᱠᱮ 25, 4 25ᱮ 100, ᱢᱟᱱᱮ 25% ᱢᱟᱱᱮ ᱛᱤᱱᱟᱹᱜ ᱦᱩᱭᱩᱜ ᱠᱟᱱᱟ? 1 ᱵᱟᱭ 4᱾ 4᱾ 25% ᱦᱩᱭᱩᱜ ᱠᱟᱱᱟ 1 ᱵᱟᱭ 4᱾ ᱛᱟᱦᱞᱮ ᱛᱟᱦᱞᱮ ᱱᱚᱣᱟ 25% ᱛᱤᱱᱟᱹᱜ ᱦᱩᱭᱱᱟ? 25% 1 ᱵᱟᱭ 4 ᱦᱩᱭᱱᱟ, ᱱᱚᱣᱟ ᱫᱚ ᱵᱩᱡᱽ ᱫᱟᱲᱮ ᱠᱟᱫᱟ᱾ ᱛᱟᱦᱞᱮ 25% 1 ᱵᱟᱭ 4, ᱛᱟᱦᱞᱮ ᱥᱚᱢᱟᱱ ᱨᱮᱱᱟᱜ ᱞᱮᱸᱜᱟ ᱥᱮᱱ ᱡᱟᱦᱟᱸ ᱛᱤᱱᱟᱹᱜ ᱫᱤᱭᱮ ᱡᱳᱜᱽ ᱦᱩᱭᱩᱜᱼᱟ, ᱠᱤᱝᱵᱟ ᱡᱟᱦᱟᱸ ᱛᱤᱱᱟᱹᱜ ᱮᱢ ᱡᱳᱜᱟ, ᱟᱨ ᱡᱚᱡᱚᱢ ᱥᱮᱱ ᱦᱚᱸ ᱤᱱᱟᱹᱜ ᱛᱮᱜᱮ ᱡᱳᱜᱽ ᱦᱩᱭᱩᱜᱼᱟ, ᱛᱚᱵᱮ ᱠᱷᱟᱱ ᱛᱚ ᱥᱚᱢᱟᱱ ᱥᱚᱢᱟᱱ ᱦᱩᱭᱩᱜᱼᱟ᱾ ᱛᱟᱦᱚᱞᱮ ᱠᱷᱟᱱ ᱫᱚ ᱡᱟᱦᱟᱸ ᱛᱤᱱᱟᱹᱜ ᱫᱤᱭᱮᱢ ᱜᱩᱱᱟ, ᱛᱟᱦᱞᱮ ᱚᱱᱛᱮ, ᱢᱟᱱᱮ ᱞᱮᱸᱜᱟ ᱥᱮᱫ ᱡᱟᱦᱟᱸ ᱛᱤᱱᱟᱹᱜ ᱫᱤᱭᱮᱢ ᱜᱩᱱᱟ, ᱡᱚᱡᱚᱢ ᱥᱮᱫ ᱦᱚᱸ ᱤᱱᱟᱹᱜ ᱫᱤᱭᱮ ᱜᱩᱱ ᱞᱟᱜᱟᱣ ᱟᱢᱟ, ᱡᱟᱦᱟᱸ ᱛᱤᱱᱟᱹᱜ ᱫᱤᱭᱮᱢ ᱵᱷᱟᱜᱟ, ᱛᱟᱦᱞᱮ ᱡᱚᱡᱚᱢ ᱥᱮᱫ ᱦᱚᱸ ᱤᱱᱟᱹᱜ ᱫᱤᱭᱮ ᱵᱷᱟᱜᱟ, ᱛᱚᱵᱮ ᱛᱚ ᱥᱚᱢᱟᱱ ᱥᱚᱢᱟᱱ ᱛᱟᱦᱮᱱᱟ᱾ ᱛᱟᱦᱚᱞᱮ ᱡᱮ ᱚᱱᱟ 25, ᱛᱟᱦᱞᱮ 25 ᱠᱷᱚᱱᱟᱜ 75 ᱦᱤᱡᱩᱜ ᱛᱮᱫᱚ, 25 ᱠᱷᱚᱱᱟᱜ 75%, ᱢᱟᱱᱮ ᱚᱱᱟ 25 ᱡᱩᱫᱤ ᱟᱵᱚ 3 ᱫᱤᱭᱮ ᱵᱚᱱ ᱜᱩᱱ ᱟᱵᱚᱱ, ᱛᱚᱵᱮ ᱛᱚ 75 ᱦᱤᱡᱩᱜ ᱠᱟᱱᱟ᱾ 25 ᱠᱷᱚᱱ 75 ᱢᱟᱱᱮ 25 ᱛᱤᱱᱟᱹᱜ ᱫᱤᱭᱮ ᱜᱩᱱ ᱠᱟᱛᱮ? 3 ᱫᱤᱭᱮ᱾ ᱛᱟᱦᱞᱮ ᱱᱚᱜᱼᱚᱭ ᱱᱚᱣᱟ 3, 1 ᱵᱟᱭ 4 ᱦᱚᱸ 3 ᱫᱤᱭᱮ ᱡᱩᱫᱤ ᱵᱚᱱ ᱜᱩᱱᱟ, ᱛᱟᱦᱞᱮ 1 ᱵᱟᱭ 4, ᱚᱱᱟ ᱦᱚᱸ ᱡᱩᱫᱤ 3 ᱫᱤᱭᱮ ᱵᱚᱱ ᱜᱩᱱᱟ, ᱢᱟᱱᱮ ᱛᱤᱱᱟᱹᱜ ᱦᱩᱭᱩᱜᱼᱟ? 3 ᱵᱟᱭ 4᱾ ᱛᱟᱦᱞᱮ ᱚᱱᱟ ᱠᱟᱹᱦᱤᱛᱮ ᱱᱚᱣᱟ ᱫᱚ ᱛᱤᱱᱟᱹᱜ ᱦᱩᱭᱩᱜ ᱠᱟᱱᱟ? 3 ᱵᱟᱭ 4 ᱦᱩᱭᱩᱜ ᱠᱟᱱᱟ᱾ ᱦᱮᱸ, ᱦᱮᱸ, ᱴᱷᱤᱠ ᱜᱮᱭᱟ᱾ ᱟᱪᱪᱷᱟ, ᱯᱚᱨᱮᱨ ᱠᱚᱥᱪᱮᱱ ᱵᱚᱱ ᱧᱮᱞ ᱢᱟᱵᱚᱱ᱾ ᱪᱮᱫ ᱢᱮᱱᱫᱟᱭ? ᱡᱮ একটি আয়তঘনকের দৈর্ঘ্য, প্রস্থ এবং উচ্চতা যথাক্রমে 10%, 20% এবং 50% বৃদ্ধি পেলে আয়তন শতকরা কত বৃদ্ধি পাবে? ᱡᱮ ᱠᱳᱱᱳ ᱟᱭᱚᱛᱚ ᱜᱷᱚᱱᱚᱠ ᱢᱮᱱᱛᱮ ᱫᱚ ᱚᱠᱟᱴᱟᱜ ᱵᱚᱱ ᱵᱩᱡᱷᱟᱹᱜᱼᱟ? ᱡᱮᱢᱚᱱ ᱡᱟᱦᱟᱸ ᱨᱮᱱᱟᱜ ᱫᱚ ᱫᱳᱭᱨᱜᱷᱚ, ᱯᱨᱚᱥᱛᱷᱚ ᱟᱨ ᱩᱪᱪᱚᱛᱟ ᱛᱟᱦᱮᱱᱟ, ᱡᱮᱢᱚᱱ ᱡᱩᱫᱤ দৈর্ঘ্য, প্রস্থ আর উচ্চতা ᱢᱟᱱᱮ ᱡᱮᱢᱚᱱ ᱡᱩᱫᱤ ᱡᱟᱦᱟᱸ ᱤᱴᱟ ᱡᱩᱫᱤ ᱵᱚᱱ ᱥᱟᱵᱟ, ᱚᱱᱟ ᱫᱚᱭᱨᱜᱷᱚ ᱢᱮᱱᱟᱜ ᱟᱠᱟᱫᱟ, ᱚᱱᱟ ᱯᱨᱚᱥᱛᱷᱚ ᱡᱩᱫᱤ ᱦᱩᱭᱩᱜᱼᱟ, ᱚᱱᱟ ᱫᱚ ᱩᱪᱪᱚᱛᱟ᱾ ᱢᱟᱱᱮ ᱟᱭᱚᱛᱚ ᱜᱷᱚᱱᱚᱠ ᱨᱮᱱᱟᱜ ᱫᱚ ᱡᱟᱦᱟᱸ ᱟᱭᱚᱛᱚᱱ ᱡᱩᱫᱤ ᱵᱚᱱ ᱩᱰᱩᱠᱟ, ᱛᱟᱦᱚᱞᱮ ᱠᱷᱟᱱ ᱟᱭᱚᱛᱚᱱ ᱢᱟᱱᱮ ᱫᱚᱭᱨᱜᱷᱚ ᱜᱩণᱤᱛᱚ ᱯᱨᱚᱥᱛᱷᱚ ᱜᱩণᱤᱛᱚ ᱩᱪᱪᱚᱛᱟ ᱦᱩᱭᱩᱜᱼᱟ᱾ ᱛᱟᱦᱚᱞᱮ ᱱᱚᱰᱮ ᱪᱮᱫ ᱪᱮᱫ ᱢᱮᱱᱟᱜ ᱟᱠᱟᱫᱟ? 10%, ᱛᱟᱦᱚᱞᱮ 10%, 10% ᱢᱟᱱᱮ ᱛᱤᱱᱟᱹᱜ ᱦᱩᱭᱩᱜ ᱠᱟᱱᱟ? 1/10᱾ 20%, 20% ᱢᱟᱱᱮ ᱛᱤᱱᱟᱹᱜ ᱦᱩᱭᱩᱜ ᱠᱟᱱᱟ? 1/5᱾ ᱟᱨ 50% ᱢᱟᱱᱮ ᱛᱤᱱᱟᱹᱜ ᱦᱩᱭᱩᱜᱼᱟ? 1/2᱾ ᱛᱟᱦᱚᱞᱮ ᱪᱮᱫ ᱢᱮᱱᱫᱟ ᱡᱮ ᱟᱭᱚᱛ, ᱫᱚᱭᱨᱜᱷᱚ, ᱯᱨᱚᱥᱛᱷᱚ ᱟᱨ ᱩᱪᱪᱚᱛᱟ 10%, 20% ᱟᱨ 50% ᱵᱨᱤᱫᱽᱫᱷᱤ ᱟᱠᱟᱱᱟ᱾ ᱛᱟᱦᱚᱞᱮ ᱫᱚᱭᱨᱜᱷᱚ ᱵᱨᱤᱫᱽᱫᱷᱤ ᱟᱠᱟᱱᱟ ᱛᱤᱱᱟᱹᱜ? 10%, ᱢᱟᱱᱮ 10 ᱠᱷᱚᱱᱟᱜ ᱛᱤᱱᱟᱹᱜ ᱦᱩᱭ ᱠᱟᱱᱟ? 11᱾ ᱯᱨᱚᱥᱛᱷᱚ ᱵᱨᱤᱫᱽᱫᱷᱤ ᱟᱠᱟᱱᱟ 20%, ᱢᱟᱱᱮ ᱯᱨᱚᱥᱛᱷᱚ 5 ᱠᱷᱚᱱᱟᱜ ᱛᱤᱱᱟᱹᱜ ᱦᱩᱭ ᱠᱟᱱᱟ? 6᱾ ᱟᱨ ᱩᱪᱪᱚᱛᱟ 2 ᱠᱷᱚᱱᱟᱜ 50% ᱵᱨᱤᱫᱽᱫᱷᱤ ᱟᱠᱟᱱᱟ, ᱢᱟᱱᱮ 2 ᱠᱷᱚᱱᱟᱜ 3 ᱦᱩᱭ ᱠᱟᱱᱟ᱾ ᱛᱟᱦᱚᱞᱮ ᱫᱚᱭᱨᱜᱷᱚ ᱜᱩণᱤᱛᱚ ᱯᱨᱚᱥᱛᱷᱚ ᱜᱩণᱤᱛᱚ ᱩᱪᱪᱚᱛᱟ, ᱡᱮ ᱠᱳᱱᱳ ᱟᱭᱚᱛᱚ ᱜᱷᱚᱱᱚᱠ ᱨᱮᱱᱟᱜ ᱡᱩᱫᱤ ᱟᱭᱚᱛᱚᱱ ᱵᱚᱱ ᱩᱰᱩᱠᱟ, ᱢᱟᱱᱮ ᱪᱮᱫ ᱦᱩᱭᱩᱜ ᱠᱟᱱᱟ? ᱫᱚᱭᱨᱜᱷᱚ ᱜᱩণᱤᱛᱚ ᱯᱨᱚᱥᱛᱷᱚ ᱜᱩণᱤᱛᱚ ᱩᱪᱪᱚᱛᱟ, ᱛᱟᱦᱚᱞᱮ ᱟᱭᱚᱛᱚᱱ ᱩᱰᱩᱠᱚᱜᱼᱟ᱾ ᱛᱟᱦᱚᱞᱮ ᱜᱩᱱ ᱞᱮᱠᱷᱟᱱ ᱛᱤᱱᱟᱹᱜ ᱦᱩᱭᱩᱜᱼᱟ? 10 10-ᱮ 100᱾ ᱟᱨ ᱱᱚᱣᱟ ᱦᱚᱸ ᱡᱩᱫᱤ ᱵᱚᱱ ᱜᱩᱱ ᱟᱵᱚᱱ, ᱛᱟᱦᱚᱞᱮ ᱠᱷᱟᱱ ᱛᱤᱱᱟᱹᱜ ᱦᱩᱭᱩᱜ ᱠᱟᱱᱟ? 3 ᱪᱷᱚᱠ 18 ᱜᱩণᱤᱛᱚ 11, ᱢᱟᱱᱮ ᱛᱤᱱᱟᱹᱜ ᱦᱩᱭᱩᱜᱼᱟ? ᱡᱮ ᱠᱳᱱᱳ ᱥᱚᱝᱠᱷᱟ ᱜᱮ, ᱱᱚᱜᱼᱚᱭ ᱡᱮᱢᱚᱱ 3 ᱪᱷᱚᱠ 18, 18 ᱢᱟᱱᱮ 11 ᱛᱮ ᱡᱩᱫᱤ ᱵᱚᱱ ᱜᱩᱱ ᱟᱵᱚᱱ, ᱱᱚᱣᱟ ᱫᱚ ᱪᱮᱫ ᱞᱮᱠᱟ ᱵᱚᱱ ᱜᱩᱱᱟ? ᱡᱮ ᱟᱹᱰᱤ ᱥᱚᱦᱚᱡ ᱜᱮᱭᱟ᱾ ᱯᱨᱚᱛᱷᱚᱢ ᱨᱮ ᱚᱱᱟ 8 ᱵᱚᱱ ᱥᱟᱵ ᱠᱮᱫ ᱜᱮ, ᱛᱟᱦᱞᱮ 8, ᱛᱟᱨᱯᱚᱨᱮ ᱥᱚᱝᱠᱷᱟ ᱡᱟᱦᱟᱸ ᱢᱮᱱᱟᱜ ᱟᱠᱟᱫᱟ 8 ᱟᱨ 1 9, ᱢᱟᱱᱮ ᱚᱱᱟ ᱵᱚᱱ ᱡᱳᱜᱽ ᱤᱫᱤᱭᱟᱵᱚᱱ, ᱢᱟᱱᱮ 8 ᱟᱨ 1 9 ᱦᱩᱭᱱᱟ, ᱚᱱᱟ ᱥᱟᱨᱮᱡᱚᱜ ᱠᱟᱱᱟ ᱡᱟᱦᱟᱸ, ᱚᱱᱟ ᱫᱚ ᱚᱱᱟ ᱜᱮ ᱛᱟᱦᱮᱱᱟ᱾ ᱛᱟᱦᱞᱮ 198᱾ ᱟᱨ ᱢᱤᱫᱴᱮᱱ ᱡᱮᱢᱚᱱ ᱮᱠᱡᱟᱢᱯᱮᱞ ᱡᱩᱫᱤᱧ ᱦᱟᱛᱟᱣᱟ, ᱡᱮᱢᱚᱱ 1, 2, 3, 5, ᱱᱚᱣᱟ ᱡᱩᱫᱤ 11 ᱛᱮᱵᱚᱱ ᱜᱩᱱ ᱟᱵᱚᱱ, ᱛᱟᱦᱚᱞᱮ ᱱᱚᱣᱟ ᱫᱚ ᱮᱠᱪᱩᱭᱮᱞᱤ ᱱᱚᱣᱟ ᱫᱚ ᱦᱩᱭ ᱠᱟᱱ ᱜᱮᱭᱟ᱾ 11 ᱛᱮ ᱪᱮᱫ ᱞᱮᱠᱟ ᱵᱚᱱ ᱜᱩᱱᱟ, ᱟᱹᱰᱤ ᱥᱚᱦᱚᱡ ᱛᱮ ᱚᱱᱟᱧ ᱱᱟᱥᱮᱱᱟᱜ ᱤᱧ ᱞᱟᱹᱭ ᱟᱵᱚᱱ ᱠᱟᱱᱟ᱾ ᱛᱟᱦᱚᱞᱮ 11 ᱛᱮ ᱡᱩᱫᱤ ᱵᱚᱱ ᱜᱩᱱᱟ, ᱛᱟᱦᱚᱞᱮ ᱠᱷᱟᱱ ᱯᱨᱚᱛᱷᱚᱢ ᱨᱮ 5, ᱛᱟᱨᱯᱚᱨᱮ 5 ᱟᱨ 3 ᱵᱚᱱ ᱡᱳᱜᱽ ᱞᱮᱠᱷᱟᱱ ᱛᱤᱱᱟᱹᱜ ᱦᱩᱭᱩᱜᱼᱟ? 8᱾ ᱛᱟᱨᱯᱚᱨᱮ 3 ᱟᱨ 2 ᱵᱚᱱ ᱡᱳᱜᱟ, ᱛᱤᱱᱟᱹᱜ ᱦᱩᱭᱩᱜ ᱠᱟᱱᱟ? 5᱾ ᱛᱟᱨᱯᱚᱨᱮ 2 ᱟᱨ 1 ᱵᱚᱱ ᱡᱳᱜᱽ ᱞᱮᱠᱷᱟᱱ ᱛᱤᱱᱟᱹᱜ ᱦᱩᱭᱩᱜᱼᱟ? 3᱾ ᱟᱨ ᱚᱱᱟ 1 ᱡᱟᱦᱟᱸ ᱛᱟᱦᱮᱱ ᱠᱟᱱᱟ, ᱚᱱᱟ ᱫᱚ 1 ᱫᱚ ᱱᱤᱝᱠᱟᱹ ᱜᱮ ᱦᱩᱭᱩᱜᱼᱟ᱾ ᱛᱟᱦᱚᱞᱮ ᱱᱚᱜᱼᱚ ᱱᱚᱝᱠᱟ 11 ᱛᱮᱱᱟᱜ ᱜᱩᱱ ᱫᱚ ᱱᱚᱜᱼᱚ ᱱᱤᱝᱠᱟᱹ ᱟᱹᱰᱤ ᱥᱚᱦᱚᱡ ᱛᱮᱵᱚᱱ ᱜᱩᱱ ᱫᱟᱲᱮᱭᱟᱜᱼᱟ ᱵᱚᱱ᱾ ᱟᱪᱪᱷᱟ, ᱠᱚᱥᱪᱮᱱ ᱨᱮᱵᱚᱱ ᱦᱤᱡᱩᱜ ᱢᱟ᱾ ᱛᱟᱦᱚᱞᱮ ᱛᱤᱱᱟᱹᱜ ᱦᱩᱭᱱᱟ? ᱡᱮ ᱟᱭᱚᱛᱚᱱ ᱡᱩᱫᱤ ᱞᱟᱦᱟᱛᱮ 100 ᱛᱟᱦᱮᱸ ᱠᱟᱱᱟ, ᱟᱭᱚᱛᱚᱱ ᱡᱩᱫᱤ ᱞᱟᱦᱟᱛᱮ 100 ᱛᱟᱦᱮᱸ ᱠᱟᱱᱟ, ᱛᱟᱦᱚᱞᱮ ᱱᱤᱛᱚᱜ ᱦᱩᱭᱩᱜ ᱠᱟᱱᱟ ᱛᱤᱱᱟᱹᱜ? 198᱾ ᱛᱟᱦᱚᱞᱮ ᱛᱤᱱᱟᱹᱜ ᱵᱟᱲᱦᱟᱣ ᱟᱠᱟᱱᱟ? 100 ᱠᱷᱚᱱᱟᱜ 198, ᱢᱟᱱᱮ 98 ᱵᱟᱲᱦᱟᱣ ᱟᱠᱟᱱᱟ᱾ ᱛᱟᱦᱚᱞᱮ 98 ᱵᱟᱲᱦᱟᱣ ᱟᱠᱟᱱᱟ ᱛᱤᱱᱟᱹᱜ ᱨᱮ? 100 ᱨᱮ᱾ ᱟᱨ 100 ᱨᱮ ᱛᱤᱱᱟᱹᱜ ᱵᱟᱲᱦᱟᱣ ᱟᱠᱟᱱᱟ ᱠᱤᱝᱵᱟ ᱠᱚᱢ ᱟᱠᱟᱱᱟ, ᱚᱱᱟ ᱜᱮᱛᱚ ᱵᱚᱱ ᱯᱟᱨᱥᱮᱱᱴᱮᱡᱽ ᱵᱚᱱ ᱢᱮᱛᱟᱜ ᱠᱟᱱᱟ᱾ 100 ᱨᱮ ᱛᱤᱱᱟᱹᱜ ᱵᱟᱲᱦᱟᱜ ᱠᱟᱱᱟ ᱠᱤᱝᱵᱟ ᱠᱚᱢᱚᱜ ᱠᱟᱱᱟ, ᱚᱱᱟᱜᱮ ᱯᱟᱨᱥᱮᱱᱴᱮᱡᱽ᱾ ᱛᱟᱦᱚᱞᱮ ᱱᱚᱰᱮ ᱫᱚ ᱟᱭᱚᱛᱚᱱ ᱛᱤᱱᱟᱹᱜ ᱵᱟᱲᱦᱟᱣ ᱟᱠᱟᱱᱟ? 98%᱾ ᱛᱟᱦᱚᱞᱮ ᱟᱭᱚᱛᱚᱱ ᱛᱤᱱᱟᱹᱜ ᱵᱨᱤᱫᱽᱫᱷᱤ ᱦᱩᱭ ᱟᱠᱟᱱᱟ? 98%᱾ ᱴᱷᱤᱠ ᱜᱮᱭᱟ? ᱦᱮᱸ᱾